ᱥᱟᱱᱟᱢ ᱠᱚ ᱡᱚᱦᱟᱨ᱾ ᱟᱥᱚᱜ ᱠᱟᱹᱱᱟᱹᱧ ᱥᱟᱱᱟᱢ ᱠᱚᱜᱮ ᱱᱟᱯᱟᱭ ᱜᱮ ᱢᱮᱱᱟᱜ ᱟᱠᱟᱫ ᱯᱮᱭᱟ᱾ ᱛᱤᱦᱤᱧᱟᱜ ᱵᱷᱤᱰᱤᱭᱳ ᱫᱚ ᱨᱮᱵᱷᱟᱨᱮᱱᱰ ᱯᱤ ᱳ ᱵᱳᱰᱤᱝᱟᱜ 155ᱟᱜ ᱡᱟᱱᱟᱢ ᱢᱟᱦᱟ ᱩᱭᱦᱟᱹᱨ ᱛᱮ ᱥᱟᱸᱫᱮᱥ ᱥᱟᱶᱦᱮᱫ ᱥᱟᱠᱟᱢ ᱦᱚᱛᱮᱛᱮ ᱥᱟᱯᱲᱟᱣ ᱞᱮᱱ ᱤᱱᱴᱟᱨᱱᱮᱥᱱᱟᱞ ᱣᱮᱵᱤᱱᱟᱨ ᱨᱮᱭᱟᱜ ᱫᱚᱥᱟᱨ ᱦᱟᱹᱴᱤᱧ ᱠᱟᱱᱟ᱾ ᱯᱟᱹᱦᱤᱞ ᱦᱟᱹᱴᱤᱧ ᱫᱚ 17 ᱱᱚᱵᱷᱮᱢᱵᱚᱨ 2020 ᱛᱟᱹᱨᱤᱠᱷ ᱨᱮ ᱤᱭᱩᱴᱤᱭᱩᱵᱽ ᱟᱨ ᱯᱷᱮᱥᱵᱩᱠ ᱯᱮᱡᱽ ᱨᱮ ᱥᱚᱫᱚᱨ ᱟᱠᱟᱱᱟ᱾ ᱟᱥᱚᱜ ᱠᱟᱹᱱᱟᱹᱧ ᱥᱟᱱᱟᱢ ᱠᱚᱵᱚᱱ ᱧᱮᱞ ᱟᱠᱟᱫᱟ᱾ ᱟᱫᱚ ᱡᱟᱦᱟᱸᱭ ᱠᱚ ᱱᱤᱛ ᱦᱟᱹᱵᱤᱡ ᱯᱟᱹᱦᱤᱞ ᱦᱟᱹᱴᱤᱧ ᱵᱟᱯᱮ ᱧᱮᱞ ᱟᱠᱟᱫ ᱠᱷᱟᱱ, ᱟᱞᱮᱭᱟᱜ ᱤᱭᱩᱴᱤᱭᱩᱵᱽ ᱪᱮᱱᱮᱞ ᱥᱟᱸᱫᱮᱥ ᱥᱟᱶᱦᱮᱫ ᱥᱟᱠᱟᱢ ᱟᱨ ᱯᱷᱮᱥᱵᱩᱠ ᱯᱮᱡᱽ ᱥᱟᱸᱫᱮᱥ ᱥᱟᱶᱦᱮᱫ ᱥᱟᱠᱟᱢ ᱨᱮᱯᱮ ᱧᱮᱞ ᱫᱟᱲᱮᱭᱟᱜᱼᱟ᱾ ᱫᱮᱞᱟ ᱛᱚᱵᱮ, ᱫᱚᱥᱟᱨ ᱦᱟᱹᱴᱤᱧ ᱵᱚᱱ ᱮᱛᱚᱦᱚᱵ ᱠᱟᱜ ᱜᱮ᱾ ᱱᱤᱛᱚᱜ ᱫᱚᱧ ᱱᱮᱦᱚᱨᱟᱭ ᱠᱟᱱᱟ ᱢᱟᱱᱚᱛᱟᱱ ᱢᱚᱦᱮᱱᱫᱨᱚ ᱵᱮᱥᱨᱟ, ᱱᱤᱛᱚᱜ ᱱᱤᱭᱟᱹ ᱛᱟᱭᱚᱢ ᱜᱟᱞᱢᱟᱨᱟᱣ ᱞᱟᱹᱜᱤᱫ᱾ ᱟᱫᱚ ᱢᱟᱱᱚᱛᱟᱱ ᱢᱚᱦᱮᱱᱫᱨᱚ ᱵᱮᱥᱨᱟ, ᱢᱟ ᱡᱚᱦᱟᱨ᱾ ᱦᱮᱸ, ᱡᱚᱦᱟᱨ ᱜᱮ᱾ ᱦᱮᱸ, ᱟᱫᱚ ᱢᱟᱱᱚᱛᱟᱱ ᱢᱚᱦᱮᱱᱫᱨᱚ ᱵᱮᱥᱨᱟ ᱫᱚ ᱱᱤᱭᱟᱹ ᱦᱟᱹᱞᱤ ᱯᱟᱹᱠᱩᱲ ᱨᱮ ᱩᱱᱤ ᱫᱚ ᱢᱚᱦᱤᱞᱟ ᱠᱚᱞᱮᱡᱽ ᱨᱮ ᱥᱟᱱᱛᱟᱞᱤ ᱰᱤᱯᱟᱨᱴᱢᱮᱱᱴ ᱨᱮ ᱮᱥᱤᱥᱴᱮᱱᱴ ᱯᱨᱚᱯᱷᱮᱥᱚᱨ ᱦᱤᱥᱟᱹᱵ ᱛᱮ ᱠᱟᱹᱢᱤᱭᱮᱫ ᱠᱟᱱᱟ᱾ ᱟᱨ ᱠᱷᱟᱹᱞᱤ ᱚᱱᱟ ᱢᱚᱛᱚᱡ ᱫᱚ ᱵᱟᱝ, ᱚᱱᱟ ᱥᱟᱶ ᱥᱟᱶᱛᱮ ᱡᱟᱣᱜᱮ ᱟᱹᱰᱤ ᱧᱩᱛᱩᱢᱟᱱ ᱚᱱᱚᱞᱤᱭᱟᱹ ᱦᱚᱸ ᱠᱟᱱᱟᱭ᱾ ᱡᱟᱣᱜᱮ ᱟᱭᱟᱜ ᱚᱱᱚᱞ ᱚᱠᱟ ᱥᱮ ᱚᱞ ᱵᱟᱲᱟᱭᱮᱫ ᱠᱟᱱ, ᱚᱱᱟ ᱟᱭᱢᱟ ᱯᱚᱛᱨᱤᱠᱟ ᱠᱚᱨᱮ ᱥᱚᱫᱚᱨᱚᱜ ᱠᱟᱱ ᱛᱟᱭᱟ ᱥᱮ ᱯᱷᱮᱥᱵᱩᱠ ᱠᱚᱨᱮ ᱦᱚᱸᱵᱚᱱ ᱧᱮᱞ ᱛᱟᱭᱟ᱾ ᱢᱟᱱᱚᱛᱟᱱ ᱢᱚᱦᱮᱱᱫᱨᱚ ᱵᱮᱥᱨᱟ ᱫᱚ ᱟᱹᱰᱤ ᱵᱷᱟᱹᱜᱤ ᱵᱷᱟᱹᱜᱤ ᱠᱟᱛᱷᱟ ᱠᱚᱭ ᱚᱞ ᱨᱟᱠᱟᱵᱟ᱾ ᱟᱨ ᱚᱱᱟ ᱤᱭᱟᱹᱛᱮ ᱥᱟᱨᱦᱟᱣ ᱞᱮᱠ ᱤᱭᱟᱹ ᱠᱟᱱ ᱜᱮᱭᱟ, ᱚᱱᱟᱛᱮ ᱥᱟᱨᱦᱟᱣ ᱵᱚᱱ ᱮᱢᱟᱣᱟᱭᱟ᱾ ᱟᱨ ᱩᱱᱤ ᱫᱚ ᱰᱷᱮᱨ ᱠᱟᱭᱛᱮ ᱵᱮᱯᱟᱨᱤ ᱧᱩᱛᱩᱢ ᱛᱮᱦᱚᱸᱭ ᱚᱞᱟ, ᱟᱭᱟᱜ ᱧᱩᱛᱩᱢ ᱤᱭᱟᱹᱛᱮ ᱵᱮᱯᱟᱨᱤ ᱦᱚᱸᱭ ᱚᱞᱟ᱾ ᱟᱫᱚ ᱯᱟᱹᱦᱤᱞ ᱨᱮᱜᱮ ᱟᱵᱚᱨᱮᱱ ᱯᱤᱴᱟᱨ ᱥᱚᱯᱚᱱ ᱴᱩᱰᱩᱭ ᱞᱟᱹᱭ ᱠᱮᱫ ᱞᱮᱠᱟ, ᱥᱟᱱᱛᱟᱞᱤ ᱯᱟᱹᱨᱥᱤ ᱛᱮ ᱯᱟᱹᱦᱤᱞ ᱢᱮᱜᱟᱡᱤᱱ ᱫᱚ ᱦᱩᱭᱩᱜ ᱠᱟᱱᱟ ᱦᱚᱲ ᱦᱚᱯᱚᱱ ᱨᱮᱱ ᱯᱮᱲᱟ, ᱡᱟᱦᱟᱸ ᱫᱚ ᱛᱟᱭᱚᱢ ᱛᱮ ᱯᱮᱲᱟ ᱦᱚᱲ ᱧᱩᱛᱩᱢ ᱛᱮ ᱥᱚᱫᱚᱨᱚᱜ ᱠᱟᱱ ᱛᱟᱦᱮᱸ ᱠᱟᱱᱟ᱾ ᱟᱫᱚ ᱢᱟᱱᱚᱛᱟᱱ ᱢᱚᱦᱮᱱᱫᱨᱚ ᱵᱮᱥᱨᱟ ᱢᱟᱦᱟᱥᱚᱭ ᱱᱮᱦᱚᱨᱟᱭᱟ, ᱢᱟ ᱱᱚᱣᱟ ᱥᱟᱱᱛᱟᱞᱤ ᱯᱟᱹᱨᱥᱤ ᱨᱮᱭᱟᱜ ᱯᱟᱹᱦᱤᱞ ᱚᱠᱟ ᱢᱮᱜᱟᱡᱤᱱ ᱢᱮᱱᱟᱜ ᱟᱠᱟᱫ, ᱡᱟᱦᱟᱸ ᱫᱚ ᱦᱚᱲ ᱦᱚᱯᱚᱱ ᱨᱮᱱ ᱯᱮᱲᱟ ᱥᱮ ᱚᱱᱟᱜᱮ ᱛᱟᱭᱚᱢ ᱫᱟᱨᱟᱢ ᱚᱠᱟ ᱫᱚ ᱯᱤ ᱳ ᱵᱳᱰᱤᱝ ᱰᱷᱮᱨᱮ ᱠᱟᱹᱢᱤ ᱟᱠᱟᱫᱟ, ᱯᱮᱲᱟ ᱦᱚᱲ ᱧᱩᱛᱩᱢ ᱛᱮ ᱚᱠᱟ ᱯᱚᱛᱨᱤᱠᱟ ᱩᱰᱩᱠ ᱟᱠᱟᱱᱟ ᱚᱱᱟ ᱵᱟᱵᱚᱛ, ᱚᱱᱟ ᱪᱮᱛᱟᱱ ᱨᱮ᱾ ᱟᱫᱚ ᱱᱚᱣᱟ ᱠᱤᱱ ᱵᱟᱱᱟᱨ ᱯᱚᱛᱨᱤᱠᱟ ᱵᱟᱵᱚᱛ ᱜᱮ ᱞᱟᱹᱭ ᱟᱵᱚᱱ ᱢᱮ, ᱪᱮᱫ ᱞᱮᱠᱟ, ᱪᱮᱫ ᱚᱵᱚᱥᱛᱷᱟ ᱨᱮ ᱩᱱ ᱡᱚᱠᱷᱮᱡ ᱚᱱᱟ ᱠᱚ ᱥᱚᱫᱚᱨ ᱫᱟᱲᱮᱭᱟᱜ ᱠᱟᱱ ᱛᱟᱦᱮᱸᱜᱼᱟ, ᱪᱮᱫ ᱠᱚ ᱚᱱᱟ ᱨᱮᱭᱟᱜ ᱚᱞ ᱨᱮᱭᱟᱜ ᱡᱚᱥ ᱛᱮᱫ ᱛᱟᱦᱮᱸ ᱠᱟᱱᱟ ᱥᱮ ᱥᱚᱫᱚᱨ ᱨᱮᱭᱟᱜ ᱡᱚᱥ ᱛᱮᱫ ᱪᱮᱫ ᱠᱚ ᱛᱟᱦᱮᱸ ᱠᱟᱱᱟ, ᱚᱱᱟ ᱵᱟᱵᱚᱛ ᱞᱟᱹᱭ ᱟᱵᱚᱱ ᱢᱮ᱾ ᱟᱭᱢᱟ ᱥᱟᱨᱦᱟᱣ, ᱡᱚᱛᱚ ᱠᱚ ᱡᱚᱦᱟᱨ᱾ ᱥᱟᱸᱫᱮᱥ ᱢᱮᱜᱟᱡᱤᱱ ᱦᱚᱛᱮᱛᱮ ᱛᱮᱦᱮᱧᱟᱜ ᱱᱚᱣᱟ ᱤᱱᱴᱟᱨᱱᱮᱥᱱᱟᱞ ᱣᱮᱵᱤᱱᱟᱨ ᱚᱨᱟᱢ ᱟᱠᱟᱱ ᱡᱚᱛᱚ ᱢᱟᱱᱚᱛᱟᱱ ᱯᱮᱲᱟ ᱠᱚ, ᱚᱠᱚᱭ ᱠᱚ ᱛᱮᱦᱮᱧᱟᱜ ᱱᱚᱣᱟ ᱣᱮᱵᱤᱱᱟᱨ ᱨᱮᱯᱮ ᱥᱮᱞᱮᱫ ᱟᱠᱟᱱ ᱛᱟᱵᱚᱱ, ᱟᱨ ᱫᱷᱟᱹᱨᱛᱤ ᱡᱟᱠᱟᱛ ᱨᱮ ᱛᱤᱱᱟᱹᱜ ᱥᱟᱱᱛᱟᱞ ᱠᱚ ᱢᱮᱱᱟᱜ ᱠᱚ, ᱡᱟᱦᱟᱸ ᱠᱷᱚᱡ ᱜᱮ ᱛᱮᱦᱮᱧᱟᱜ ᱱᱚᱣᱟ ᱟᱠᱷᱲᱟ ᱠᱚ ᱟᱸᱡᱚᱢᱮᱫ ᱠᱟᱱ, ᱟᱯᱮ ᱡᱚᱛᱚ ᱠᱚ ᱤᱧ ᱥᱮᱫ ᱠᱷᱚᱡ ᱟᱹᱰᱤ ᱟᱹᱰᱤ ᱢᱟᱱᱚᱛ ᱡᱚᱦᱟᱨ᱾ ᱵᱟᱰᱟᱭ ᱜᱮᱭᱟᱵᱚᱱ ᱡᱮ ᱯᱤ ᱳ ᱵᱳᱰᱤᱝ ᱛᱤᱨᱮ ᱯᱟᱹᱦᱤᱞ ᱫᱷᱟᱣ ᱱᱩᱭ ᱫᱚ ᱟᱭᱟᱜ ᱫᱤᱥᱚᱢ ᱠᱷᱚᱱ ᱟᱵᱚ ᱵᱷᱟᱨᱚᱛ ᱫᱤᱥᱚᱢ ᱛᱮ ᱥᱮᱴᱮᱨ ᱞᱮᱱ᱾ ᱩᱱᱤ ᱫᱚ 16 ᱡᱟᱱᱩᱣᱟᱨᱤ, ᱤᱠᱟᱹᱧ ᱠᱷᱚᱡᱚᱜᱼᱟ, 1890 ᱨᱮ ᱯᱟᱹᱦᱤᱞ ᱫᱷᱟᱣ ᱵᱮᱱᱟᱜᱟᱹᱰᱤᱭᱟᱹ ᱨᱮᱭᱟᱜ ᱠᱩᱲᱤ ᱥᱠᱩᱞ ᱥᱟᱢᱟᱝ ᱨᱮ ᱥᱮᱴᱮᱨ ᱞᱮᱱᱟ, ᱚᱱᱟ ᱦᱚᱸ ᱥᱟᱜᱟᱲ ᱜᱟᱹᱰᱤ ᱛᱮ᱾ ᱮᱱᱛᱮ ᱩᱱ ᱡᱚᱠᱷᱮᱡ ᱨᱟᱢᱯᱩᱨ ᱦᱟᱴ ᱠᱷᱚᱡ ᱦᱤᱡᱩᱜ ᱞᱟᱹᱜᱤᱫ ᱥᱮ ᱪᱟᱞᱟᱜ ᱞᱟᱹᱜᱤᱫ ᱡᱟᱦᱟᱱ ᱚᱱᱠᱟᱱ ᱱᱤᱛᱚᱜ ᱟᱜ ᱥᱚᱢᱚᱭ ᱞᱮᱠᱟ ᱵᱮᱵᱚᱥᱛᱷᱟ ᱵᱟᱝ ᱛᱟᱦᱮᱸ ᱠᱟᱱᱟ᱾ ᱚᱱᱟᱛᱮ ᱩᱱᱤ ᱫᱚ ᱨᱟᱢᱯᱩᱨ ᱦᱟᱴ ᱥᱴᱮᱥᱚᱱ ᱠᱷᱚᱡ ᱥᱟᱜᱟᱲ ᱜᱟᱹᱰᱤ ᱛᱮ ᱵᱮᱱᱟᱜᱟᱹᱰᱤᱭᱟᱹ ᱦᱟᱹᱵᱤᱡ ᱮ ᱥᱮᱴᱮᱨ ᱞᱮᱱᱟ᱾ ᱯᱤ ᱳ ᱵᱳᱰᱤᱝ ᱥᱮᱴᱮᱨᱚᱜ 4 ᱢᱟᱹᱦᱱᱟᱹ ᱛᱟᱭᱚᱢ ᱜᱮ ᱵᱮᱱᱟᱜᱟᱹᱰᱤᱭᱟᱹ ᱠᱷᱚᱡ ᱯᱟᱹᱦᱤᱞ ᱥᱟᱱᱛᱟᱞᱤ ᱢᱮᱜᱟᱡᱤᱱ, ᱚᱠᱟ ᱫᱚ ᱟᱵᱚ ᱢᱮᱛᱟᱣᱟᱜ ᱠᱟᱱᱟ ᱦᱚᱲ ᱦᱚᱯᱚᱱ ᱨᱮᱱ ᱯᱮᱲᱟ, ᱱᱚᱣᱟ ᱫᱚ ᱪᱷᱟᱯᱟ ᱥᱚᱫᱚᱨᱚᱜ ᱮᱦᱚᱵ ᱞᱮᱱᱟ᱾ ᱱᱚᱣᱟ ᱫᱚ ᱢᱮ ᱪᱟᱸᱫᱳ ᱠᱷᱚᱱ ᱪᱷᱟᱯᱟ ᱥᱚᱫᱚᱨᱚᱜ ᱮᱦᱚᱵ ᱞᱮᱱᱟ᱾ ᱤᱱᱟᱹ ᱥᱮᱨᱢᱟ ᱜᱮ 1890 ᱨᱮ ᱟᱵᱚ ᱵᱟᱰᱟᱭᱟ ᱡᱮ ᱮᱱᱰᱨᱩ ᱠᱮᱢᱯᱵᱮᱞ ᱦᱚᱸ ᱢᱤᱫᱴᱮᱡ ᱢᱮᱜᱟᱡᱤᱱ ᱮ ᱪᱷᱟᱯᱟ ᱥᱚᱫᱚᱨ ᱮᱦᱚᱵ ᱞᱮᱫᱟ, ᱚᱠᱟ ᱫᱚ ᱰᱷᱟᱹᱨᱣᱟᱹᱜ ᱵᱚ ᱢᱮᱛᱟᱣᱟᱜ ᱠᱟᱱᱟ᱾ ᱢᱮᱱᱠᱷᱟᱱ ᱚᱱᱟ ᱨᱮᱭᱟᱜ ᱛᱟᱹᱨᱤᱠᱷ ᱥᱮ ᱢᱟᱹᱦᱱᱟᱹ, ᱪᱟᱸᱫᱚ, ᱚᱠᱟ ᱪᱟᱸᱫᱚ ᱠᱷᱚᱱ ᱪᱷᱟᱯᱟ ᱥᱚᱫᱚᱨ ᱞᱮᱱᱟ, ᱚᱱᱟ ᱨᱮᱭᱟᱜ ᱡᱟᱦᱟᱱ ᱱᱤᱛ ᱦᱟᱹᱵᱤᱡ ᱯᱨᱩᱯᱷ ᱵᱟᱝ ᱧᱟᱢ ᱟᱠᱟᱱᱟ᱾ ᱚᱱᱟᱛᱮ ᱯᱟᱹᱦᱤᱞ ᱢᱮᱜᱟᱡᱤᱱ ᱞᱮᱠᱟᱛᱮ ᱦᱚᱲ ᱦᱚᱯᱚᱱ ᱨᱮᱱ ᱯᱮᱲᱟ ᱵᱚ ᱢᱮᱱ ᱫᱟᱲᱮᱭᱟᱜᱼᱟ᱾ ᱱᱚᱣᱟ ᱨᱮᱱ ᱯᱟᱹᱦᱤᱞ ᱥᱟᱥᱟᱯᱲᱟᱣᱤᱡ ᱫᱚ ᱮᱞ ᱳ ᱥᱠᱨᱮᱯᱥᱨᱩᱰ ᱥᱮ ᱚᱠᱚᱭ ᱫᱚ ᱟᱵᱚ ᱠᱮᱨᱟᱵ ᱥᱟᱦᱮᱵ ᱧᱩᱛᱩᱢ ᱛᱮᱵᱚ ᱵᱟᱰᱟᱭᱮᱫᱮ ᱠᱟᱱᱟ᱾ ᱱᱚᱣᱟ ᱚᱠᱟ ᱠᱷᱚᱵᱚᱨ ᱠᱟᱜᱚᱡᱽ ᱥᱮ ᱟᱵᱚ ᱢᱮᱜᱟᱡᱤᱱ ᱵᱚ ᱢᱮᱛᱟᱣᱟᱜ ᱠᱟᱱ ᱦᱚᱲ ᱦᱚᱯᱚᱱ ᱨᱮᱱ ᱯᱮᱲᱟ, ᱱᱚᱣᱟ ᱛᱤᱨᱮ ᱪᱷᱟᱯᱟ ᱥᱚᱫᱚᱨ ᱮᱦᱚᱵ ᱮᱱᱟ᱾ ᱛᱚᱵᱮ ᱟᱥᱚᱠᱟᱭᱛᱮ ᱱᱚᱣᱟ ᱠᱷᱚᱵᱚᱨ ᱠᱟᱜᱚᱡᱽ ᱨᱮᱭᱟᱜ ᱚᱠᱟ ᱢᱩᱞ ᱥᱟᱸᱫᱮᱥ, ᱱᱚᱣᱟ ᱫᱚ ᱥᱟᱵᱷᱟᱵᱤᱠ ᱠᱟᱱᱟ, ᱵᱮᱫᱤᱜᱫᱷᱟᱹ ᱱᱚᱣᱟ ᱫᱚ ᱫᱷᱚᱨᱚᱢ ᱨᱮᱭᱟᱜ ᱜᱮ ᱢᱤᱫᱴᱮᱡ ᱯᱨᱚᱪᱟᱨ ᱨᱮᱭᱟᱜ ᱢᱤᱫᱴᱮᱡ ᱥᱟᱯᱟᱵ ᱛᱟᱦᱮᱸ ᱠᱟᱱᱟ᱾ ᱢᱮᱱᱠᱷᱟᱱ ᱮᱠᱮᱱ ᱱᱚᱣᱟ ᱨᱮᱫᱚ ᱫᱷᱚᱨᱚᱢ ᱨᱮᱭᱟᱜ ᱠᱟᱛᱷᱟ ᱫᱚ ᱵᱟᱝ, ᱵᱤᱪᱠᱚᱢ ᱱᱚᱣᱟ ᱥᱟᱶ ᱥᱟᱶᱛᱮ ᱢᱤᱫ ᱵᱟᱨ ᱠᱟᱹᱦᱱᱤ ᱠᱚᱦᱚᱸ ᱱᱚᱣᱟ ᱨᱮ ᱥᱮᱞᱮᱫ ᱛᱟᱦᱮᱸ ᱠᱟᱱᱟ᱾ ᱤᱱᱟᱹ ᱥᱟᱶ ᱥᱟᱶᱛᱮ ᱥᱟᱱᱛᱟᱞ ᱠᱚᱣᱟᱜ ᱡᱤᱭᱚᱱ, ᱪᱮᱫ ᱞᱮᱠᱟ ᱥᱟᱱᱛᱟᱞ ᱠᱚ ᱡᱤᱣᱮᱫᱚᱜ ᱠᱟᱱᱟ, ᱱᱚᱣᱟ ᱦᱚᱲ ᱦᱚᱯᱚᱱ ᱨᱮᱱ ᱯᱮᱲᱟ ᱦᱚᱲ ᱦᱚᱛᱮᱛᱮ ᱮᱞ ᱳ ᱥᱠᱨᱮᱯᱥᱨᱩᱰ ᱥᱮ ᱠᱮᱨᱟᱵ ᱥᱟᱦᱮᱵ ᱮ ᱠᱩᱨᱩᱢᱩᱴᱩ ᱞᱮᱫᱟ᱾ ᱡᱮᱢᱚᱱ ᱱᱚᱣᱟ ᱠᱷᱚᱵᱚᱨ ᱠᱟᱜᱚᱡᱽ ᱦᱚᱛᱮᱛᱮ ᱦᱚᱲ ᱠᱚᱣᱟᱜ ᱚᱠᱟ ᱡᱤᱵᱚᱱ ᱠᱟᱱ, ᱩᱱᱠᱩᱣᱟᱜ ᱚᱠᱟ ᱟᱨᱛᱷᱤᱠ ᱥᱛᱷᱤᱛᱤ, ᱥᱮ ᱟᱵᱚ ᱵᱚ ᱢᱮᱱ ᱫᱟᱲᱮᱭᱟᱜᱼᱟ ᱡᱮ ᱦᱚᱲ ᱦᱚᱯᱚᱱ ᱠᱚ ᱪᱮᱫ ᱞᱮᱠᱟ ᱠᱚ ᱡᱤᱣᱮᱫᱚᱜ ᱠᱟᱱᱟ, ᱱᱚᱣᱟ ᱠᱚ ᱱᱚᱣᱟ ᱢᱮᱜᱟᱡᱤᱱ ᱦᱚᱛᱮᱛᱮ ᱡᱮᱢᱚᱱ ᱩᱱᱠᱩ ᱠᱚ ᱵᱟᱰᱟᱭ ᱫᱟᱲᱮᱭᱟᱜ᱾ ᱩᱱ ᱡᱚᱠᱷᱮᱡ ᱱᱚᱣᱟ ᱠᱷᱚᱵᱚᱨ ᱠᱟᱜᱚᱡᱽ ᱪᱷᱟᱯᱟ ᱥᱚᱫᱚᱨ ᱡᱚᱠᱷᱮᱡ ᱢᱚᱴᱟᱢᱩᱴᱤ ᱯᱩᱨᱟᱹ ᱥᱟᱱᱛᱟᱞ ᱯᱟᱨᱜᱟᱱᱟ ᱨᱮ 100 ᱜᱚᱴᱮᱡ ᱜᱟᱱ ᱥᱠᱩᱞ ᱚᱠᱟ ᱨᱮᱫᱚ ᱥᱟᱱᱛᱟᱞᱤ ᱯᱟᱲᱦᱟᱣ ᱠᱚ ᱪᱟᱞᱟᱜ ᱠᱟᱱ ᱛᱟᱦᱮᱸ ᱠᱟᱱᱟ᱾ ᱱᱚᱣᱟ ᱢᱮᱜᱟᱡᱤᱱ ᱜᱚᱴᱟ ᱚᱱᱟ ᱯᱟᱥᱱᱟᱣᱚᱜ ᱠᱟᱱ ᱛᱟᱦᱮᱸ ᱠᱟᱱᱟ᱾ ᱱᱚᱣᱟ ᱢᱮᱜᱟᱡᱤᱱ ᱫᱚ 1809 ᱥᱮᱨᱢᱟ ᱠᱷᱚᱱ ᱮᱦᱚᱵ ᱠᱟᱛᱮ 1904 ᱥᱮᱨᱢᱟ ᱦᱟᱹᱵᱤᱡ ᱞᱟᱜᱟᱛᱟᱨ ᱪᱟᱞᱟᱣ ᱮᱱᱟ, ᱞᱟᱜᱟᱛᱟᱨ ᱪᱷᱟᱯᱟ ᱥᱚᱫᱚᱨ ᱮᱱᱟ᱾ ᱢᱮᱱᱠᱷᱟᱱ ᱤᱱᱟᱹ ᱛᱟᱭᱚᱢ ᱫᱚ ᱱᱚᱣᱟ ᱫᱚ ᱛᱷᱩᱠᱩᱢ ᱦᱟᱛᱟᱲ ᱮᱱᱟ᱾ ᱱᱚᱣᱟ ᱨᱮᱭᱟᱜ ᱟᱥᱚᱞ ᱢᱤᱫ ᱵᱟᱨ ᱠᱟᱨᱚᱱ ᱫᱚ ᱱᱚᱣᱟ ᱛᱟᱦᱮᱸ ᱠᱟᱱᱟ ᱡᱮ ᱩᱱ ᱡᱚᱠᱷᱮᱡ ᱠᱮᱨᱟᱯ ᱥᱟᱦᱮᱵᱟᱜ ᱩᱢᱮᱨ ᱦᱚᱸ ᱡᱟᱹᱥᱛᱤ ᱪᱟᱞᱟᱣ ᱟᱠᱟᱱ ᱛᱟᱦᱮᱸ ᱠᱟᱱᱟ, ᱟᱨ ᱦᱚᱲᱢᱚ ᱥᱮᱫ ᱛᱮ ᱚᱥᱩᱠ ᱢᱟᱪᱷᱟ ᱜᱮ ᱛᱟᱦᱮᱸ ᱠᱟᱱᱛᱮ ᱱᱚᱣᱟ ᱢᱮᱜᱟᱡᱤᱱ ᱫᱚ ᱛᱟᱭᱚᱢ ᱛᱮᱫᱚ ᱵᱟᱭ ᱪᱟᱞᱟᱣ ᱫᱟᱲᱮᱭᱟᱫᱟ᱾ ᱦᱮᱸ, ᱱᱚᱣᱟ ᱢᱮᱜᱟᱡᱤᱱ ᱨᱮᱱ ᱥᱟᱶ ᱥᱟᱥᱟᱯᱲᱟᱣ ᱞᱮᱠᱟᱛᱮ ᱯᱤ ᱳ ᱵᱳᱰᱤᱝ ᱫᱚ ᱩᱱᱤ ᱫᱚ ᱮᱦᱚᱵ ᱠᱷᱚᱡ ᱜᱮ ᱛᱟᱦᱮᱸ ᱦᱮᱡ ᱟᱠᱟᱱᱟ᱾ ᱩᱱ ᱡᱚᱠᱷᱮᱡ ᱵᱳᱰᱤᱝ ᱫᱚ ᱥᱟᱱᱛᱟᱞᱤ ᱯᱟᱹᱨᱥᱤ ᱪᱮᱫ ᱞᱟᱹᱜᱤᱫ ᱥᱮ ᱥᱮᱬᱟᱭ ᱞᱟᱹᱜᱤᱫ ᱩᱱᱤ ᱫᱚ ᱥᱤᱧ ᱧᱤᱫᱟᱹ ᱟᱹᱰᱤ ᱠᱩᱨᱩᱢᱩᱴᱩ ᱨᱮ ᱛᱟᱦᱮᱸ ᱠᱟᱱᱟ᱾ ᱟᱨ ᱢᱤᱢᱤᱫ ᱥᱟᱵᱟᱫ ᱠᱚ ᱥᱮ ᱢᱤᱢᱤᱫ ᱠᱟᱛᱷᱟ ᱠᱚ ᱦᱚᱲ ᱚᱠᱟ ᱠᱚ ᱨᱚᱲᱮᱫ ᱠᱟᱱ ᱛᱟᱦᱮᱸ ᱠᱟᱱᱟ, ᱚᱱᱟ ᱠᱚᱭ ᱟᱸᱡᱚᱢᱮᱫ ᱠᱟᱱ ᱛᱟᱦᱮᱸ ᱠᱟᱱᱟ, ᱚᱱᱟᱭ ᱚᱞ ᱫᱚᱦᱚᱭᱮᱫ ᱠᱟᱱ ᱛᱟᱦᱮᱸ ᱠᱟᱱᱟ᱾ ᱟᱨ ᱚᱱᱟ ᱫᱚ ᱟᱭᱟᱜ ᱫᱤᱱᱟᱹᱢ ᱫᱤᱱᱟᱜ ᱡᱤᱵᱚᱱ ᱨᱮ ᱚᱱᱟᱭ ᱵᱮᱣᱦᱟᱨᱮᱫ ᱠᱟᱱ ᱛᱟᱦᱮᱸ ᱠᱟᱱᱟ᱾ ᱱᱚᱝᱠᱟ ᱞᱮᱠᱟ ᱵᱳᱰᱤᱝ ᱛᱤᱨᱮ ᱵᱮᱱᱟᱜᱟᱹᱰᱤᱭᱟᱹ ᱛᱮ ᱥᱮᱴᱮᱨ ᱮᱱᱟ, ᱩᱱᱤ ᱫᱚ ᱟᱥᱚᱞ ᱨᱮ ᱩᱱᱤᱭᱟᱜ ᱚᱠᱟ ᱢᱩᱞ ᱠᱟᱹᱢᱤ ᱠᱟᱱ ᱛᱟᱭᱟ, ᱚᱱᱟ ᱫᱚ ᱫᱷᱚᱨᱚᱢ ᱯᱨᱚᱪᱟᱨ ᱜᱮ᱾ ᱢᱮᱱᱠᱷᱟᱱ ᱛᱤᱨᱮ ᱵᱮᱱᱟᱜᱟᱹᱰᱤᱭᱟᱹ ᱛᱮ ᱥᱮᱴᱮᱨ ᱮᱱᱟ ᱥᱮ ᱦᱚᱲ ᱠᱚ ᱛᱟᱞᱟᱨᱮ ᱩᱱᱤᱭ ᱥᱮᱴᱮᱨ ᱮᱱᱟ, ᱛᱚᱵᱮ ᱩᱱᱤ ᱫᱚ ᱟᱹᱰᱤ ᱦᱟᱦᱟᱲᱟᱭ ᱵᱩᱡᱷᱟᱹᱣ ᱠᱮᱫᱟ᱾ ᱮᱱᱛᱮᱫ ᱱᱚᱨᱣᱮᱡᱤᱭᱟᱱ ᱚᱠᱟ ᱠᱚ ᱨᱚᱲᱮᱫ ᱠᱟᱱ ᱟᱨ ᱥᱟᱱᱛᱟᱞ ᱚᱠᱟ ᱠᱚ ᱨᱚᱲᱮᱫ ᱠᱟᱱ, ᱱᱚᱣᱟ ᱠᱚ ᱯᱟᱹᱨᱥᱤ ᱨᱮ ᱟᱹᱰᱤ ᱟᱭᱢᱟ ᱥᱚᱢᱟᱱ ᱛᱮᱫ ᱢᱮᱱᱟᱜᱼᱟ᱾ ᱟᱹᱰᱤ ᱟᱭᱢᱟ ᱞᱮᱠᱟᱱᱟᱜ ᱯᱟᱹᱨᱥᱤ ᱟᱲᱟᱝ ᱚᱠᱟ ᱵᱚ ᱢᱮᱱᱮᱫ ᱠᱟᱱ, ᱦᱚᱲᱟᱜ ᱥᱮ ᱦᱚᱲ ᱦᱚᱯᱚᱱᱟᱜ ᱟᱲᱟᱝ ᱟᱨ ᱱᱚᱨᱣᱮᱡᱤᱭᱟᱱ ᱠᱚ ᱟᱲᱟᱝ ᱨᱮ ᱟᱹᱰᱤ ᱥᱚᱢᱟᱱ ᱛᱮᱫ ᱢᱮᱱᱟᱜᱼᱟ᱾ ᱱᱚᱣᱟ ᱵᱩᱡᱷᱟᱹᱣ ᱠᱟᱛᱮᱫ ᱥᱮ ᱱᱚᱣᱟ ᱟᱸᱡᱚᱢ ᱠᱟᱛᱮᱫ ᱟᱹᱰᱤ ᱦᱟᱦᱟᱲᱟᱭ ᱵᱩᱡᱷᱟᱹᱣ ᱠᱮᱫᱟ᱾ ᱟᱨ ᱱᱚᱰᱮᱱ ᱠᱚ ᱦᱚᱲᱟᱜ ᱚᱠᱟ ᱟᱹᱨᱤᱪᱟᱹᱞᱤ ᱠᱟᱱ, ᱱᱚᱰᱮᱱ ᱠᱚ ᱦᱚᱲᱟᱜ ᱚᱠᱟ ᱥᱚᱢᱟᱡᱽ ᱛᱮᱭᱟᱜ ᱛᱟᱦᱮᱱ ᱛᱟᱯᱟᱦᱮᱱ ᱠᱟᱱ, ᱱᱚᱣᱟᱛᱮ ᱩᱱᱤ ᱫᱚ ᱟᱹᱰᱤ ᱟᱸᱠᱮ ᱵᱷᱟᱲᱚᱭᱮᱱᱟ, ᱟᱹᱰᱤ ᱟᱸᱠᱮ ᱦᱟᱦᱟᱲᱟᱭᱮᱱᱟ᱾ ᱟᱨ ᱦᱚᱲ ᱦᱚᱯᱚᱱ ᱠᱚᱣᱟᱜ ᱡᱤᱣᱮᱫᱚᱜ ᱨᱮᱭᱟᱜ ᱚᱠᱟ ᱫᱷᱟᱨᱟ ᱠᱟᱱ, ᱡᱮᱢᱚᱱ ᱮᱱᱟᱱ ᱢᱟᱱᱚᱛᱟᱱ ᱨᱚᱢᱮᱥ ᱠᱤᱥᱠᱩ ᱞᱟᱹᱭᱟᱫ ᱵᱚᱱᱟ ᱡᱮ ᱪᱮᱫ ᱞᱮᱠᱟ ᱦᱚᱲ ᱦᱚᱯᱚᱱ ᱠᱚᱫᱚ ᱠᱚ ᱨᱟᱱᱚᱜ ᱠᱟᱱ ᱛᱟᱦᱮᱸ ᱠᱟᱱᱟ᱾ ᱱᱚᱣᱟ ᱠᱚ ᱡᱤᱱᱤᱥ ᱛᱤᱨᱮ ᱩᱱᱤᱭᱮ ᱧᱮᱞ ᱤᱫᱤ ᱠᱮᱫᱟ, ᱛᱚᱵᱮ ᱥᱟᱹᱨᱤᱜᱮ ᱟᱹᱰᱤ ᱦᱟᱦᱟᱲᱟᱭᱮᱱᱟ᱾ ᱟᱨ ᱫᱷᱚᱨᱚᱢ ᱠᱟᱹᱢᱤ ᱯᱨᱚᱪᱟᱨ ᱨᱮᱭᱟᱜ ᱚᱠᱟ ᱟᱭᱟᱜ ᱢᱩᱞ ᱡᱚᱥ ᱛᱮᱫ ᱠᱟᱱ ᱛᱟᱭ, ᱚᱱᱟ ᱥᱟᱶ ᱥᱟᱶᱛᱮ ᱱᱩᱭ ᱫᱚ ᱯᱟᱹᱨᱥᱤ, ᱥᱟᱱᱛᱟᱞᱤ ᱯᱟᱹᱨᱥᱤ ᱨᱮᱭᱟᱜ ᱢᱤᱢᱤᱫ ᱜᱚᱴᱮᱡ ᱡᱤᱱᱤᱥ, ᱚᱠᱟ ᱫᱚ ᱟᱵᱚ ᱱᱤᱛ ᱦᱟᱹᱵᱤᱡ ᱵᱟᱵᱚ ᱚᱞ ᱨᱟᱠᱟᱵ ᱫᱟᱲᱮ ᱠᱟᱣᱟ ᱥᱮ ᱯᱩᱛᱷᱤ ᱨᱩᱯ ᱨᱮ ᱵᱟᱵᱚ ᱱᱟᱹᱛᱷᱤ ᱫᱟᱲᱮ ᱠᱟᱣᱫᱟ, ᱚᱱᱟ ᱫᱚ ᱯᱤ ᱳ ᱵᱳᱰᱤᱝ ᱠᱩᱨᱩᱢᱩᱴᱩ ᱟᱠᱟᱫᱼᱟ᱾ ᱟᱨ ᱛᱤᱨᱮ ᱥᱟᱱᱛᱟᱞᱤ ᱛᱮᱭᱟᱜ ᱯᱟᱹᱦᱤᱞ ᱢᱮᱜᱟᱡᱤᱱ ᱦᱚᱲ ᱦᱚᱯᱚᱱ ᱨᱮᱱ ᱯᱮᱲᱟ ᱛᱷᱩᱠᱩᱢ ᱮᱱᱟ ᱥᱮ ᱛᱷᱤᱨ ᱦᱟᱹᱯᱤᱭᱮᱱᱟ᱾ ᱤᱱᱟᱹ ᱠᱟᱛᱮ 17 ᱥᱮᱨᱢᱟ ᱛᱟᱭᱚᱢ ᱱᱚᱣᱟ ᱫᱚ ᱯᱤ ᱳ ᱵᱳᱰᱤᱝ ᱮ ᱦᱩᱫᱤᱥ ᱠᱮᱫᱟ ᱡᱮ ᱥᱚᱢᱟᱡᱽ ᱨᱮ ᱢᱮᱜᱟᱡᱤᱱ ᱨᱮᱭᱟᱜ ᱟᱹᱰᱤ ᱢᱟᱨᱟᱝ ᱮᱱᱮᱢ ᱥᱮ ᱢᱤᱫᱴᱮᱡ ᱜᱚᱲᱚ ᱞᱮᱠᱟᱛᱮ ᱱᱚᱣᱟ ᱟᱨᱦᱚᱸ ᱪᱷᱟᱯᱟ ᱫᱚᱦᱲᱟ ᱡᱟᱹᱨᱩᱲ ᱠᱟᱱᱟ᱾ ᱮᱱᱛᱮᱫ, ᱯᱩᱨᱟᱹ ᱫᱩᱱᱤᱭᱟᱹ ᱨᱮᱵᱚᱱ ᱧᱮᱞ ᱞᱮᱠᱷᱟᱡ ᱡᱮ ᱢᱮᱜᱟᱡᱤᱱ ᱫᱚ ᱟᱹᱰᱤ ᱥᱮᱫᱟᱭ ᱠᱷᱚᱡ ᱜᱮ ᱪᱷᱟᱯᱟ ᱥᱚᱫᱚᱨᱚᱜ ᱠᱟᱱᱟ᱾ ᱟᱨ ᱱᱚᱣᱟ ᱦᱚᱛᱮᱛᱮ ᱟᱭᱢᱟ ᱞᱮᱠᱟᱱ ᱠᱟᱛᱷᱟ ᱠᱚ ᱯᱟᱹᱴᱷᱩᱣᱟᱹ ᱠᱚ ᱛᱟᱞᱟᱨᱮ ᱥᱮᱴᱮᱨᱚᱜ ᱠᱟᱱᱟ᱾ ᱚᱱᱟ ᱞᱮᱠᱟᱛᱮ ᱵᱳᱰᱤᱝ ᱮ ᱦᱩᱫᱤᱥ ᱠᱮᱫᱟ ᱡᱮ ᱵᱟᱝ, ᱦᱚᱲ ᱦᱚᱯᱚᱱ ᱨᱮᱱ ᱯᱮᱲᱟ ᱫᱚ ᱟᱨᱦᱚᱸ ᱪᱷᱟᱯᱟ ᱫᱚᱦᱲᱟ ᱡᱟᱹᱨᱩᱲ ᱠᱟᱱᱟ᱾ ᱱᱚᱝᱠᱟ ᱞᱮᱠᱟᱛᱮ ᱩᱱᱤ ᱫᱚ ᱦᱩᱫᱤᱥ ᱠᱮᱫᱟᱭ ᱡᱮ ᱟᱨᱦᱚᱸ ᱠᱷᱚᱵᱚᱨ ᱠᱟᱜᱚᱡᱽ ᱫᱚ ᱪᱷᱟᱯᱟᱭ ᱡᱟᱹᱨᱩᱲ ᱠᱟᱱᱟ, ᱟᱨ ᱦᱚᱲ ᱠᱚ ᱛᱟᱞᱟᱨᱮ ᱥᱮ ᱯᱟᱹᱴᱷᱩᱣᱟᱹ ᱠᱚ ᱛᱟᱞᱟᱨᱮ ᱱᱚᱣᱟ ᱡᱮᱢᱚᱱ ᱥᱮᱴᱮᱨᱚᱜ ᱡᱟᱹᱨᱩᱲ ᱠᱟᱱᱟ᱾ ᱟᱨ ᱯᱤ ᱳ ᱵᱳᱰᱤᱝ ᱦᱩᱫᱤᱥ ᱛᱟᱦᱮᱸ ᱠᱟᱱ ᱛᱟᱭᱟ ᱡᱮ, ᱪᱮᱫᱟᱜ ᱡᱮ ᱩᱱ ᱡᱚᱠᱷᱮᱡ ᱟᱭᱢᱟ ᱥᱟᱱᱛᱟᱞ ᱠᱚ ᱯᱟᱲᱦᱟᱜ ᱠᱟᱱ ᱛᱟᱦᱮᱸ ᱠᱟᱱᱟ, ᱟᱨ ᱩᱱᱤᱭᱮ ᱦᱩᱫᱤᱥᱮᱫ ᱠᱟᱱ ᱛᱟᱦᱮᱸ ᱠᱟᱱᱟ ᱡᱮ ᱡᱩᱫᱤ ᱢᱤᱫᱴᱮᱡ ᱢᱮᱜᱟᱡᱤᱱ ᱤᱧ ᱪᱷᱟᱯᱟ ᱥᱚᱫᱚᱨᱟ, ᱛᱚᱵᱮ ᱱᱚᱣᱟ ᱦᱚᱛᱮᱛᱮ ᱟᱭᱢᱟ ᱰᱷᱮᱨ ᱡᱤᱱᱤᱥ ᱩᱱᱠᱩ ᱠᱚ ᱵᱟᱰᱟᱭ ᱫᱟᱲᱮᱭᱟᱜᱼᱟ᱾ ᱮᱠᱮᱱ ᱫᱷᱚᱨᱚᱢ ᱯᱨᱚᱪᱟᱨ ᱨᱮᱭᱟᱜ ᱢᱚᱛᱚ ᱫᱚ ᱵᱟᱝ, ᱱᱚᱣᱟ ᱥᱟᱶ ᱥᱟᱶᱛᱮ ᱦᱚᱲ ᱦᱚᱯᱚᱱ ᱠᱚᱣᱟᱜ ᱫᱤᱱᱟᱹᱢ ᱫᱤᱱ ᱠᱚ ᱡᱤᱣᱮᱫᱚᱜ ᱠᱟᱱ, ᱟᱠᱚᱣᱟᱜ ᱡᱤᱵᱚᱱ ᱨᱮ ᱪᱮᱫ ᱠᱚ ᱜᱷᱚᱴᱱᱟ ᱦᱩᱭᱩᱜ ᱠᱟᱱ ᱥᱮ ᱪᱮᱫ ᱠᱚ ᱟᱠᱚ ᱠᱚ ᱪᱤᱠᱟᱭᱮᱫ ᱠᱟᱱ ᱫᱤᱱᱟᱹᱢ ᱫᱤᱱ ᱨᱮᱭᱟᱜ ᱵᱟᱵᱚᱫ ᱛᱮ, ᱱᱚᱣᱟ ᱠᱷᱚᱵᱚᱨ ᱠᱟᱜᱚᱡᱽ ᱦᱚᱛᱮᱛᱮ ᱡᱮᱢᱚᱱ ᱩᱱᱠᱩ ᱠᱚ ᱯᱟᱲᱦᱟᱣ ᱟᱨ ᱟᱭᱢᱟ ᱞᱮᱠᱟᱱ ᱟᱹᱠᱤᱞ ᱠᱚ ᱦᱟᱢᱮᱴ ᱫᱟᱲᱮᱭᱟᱜ᱾ ᱟᱫᱚ ᱚᱱᱠᱟ ᱞᱮᱠᱟᱛᱮ ᱩᱱᱤ ᱦᱩᱫᱤᱥ ᱠᱮᱫᱟ ᱡᱮ ᱦᱚᱲ ᱦᱚᱯᱚᱱ ᱨᱮᱱ ᱯᱮᱲᱟ ᱦᱚᱲ ᱫᱚ ᱡᱮᱢᱚᱱ ᱟᱨᱦᱚᱸ ᱪᱷᱟᱯᱟ ᱫᱚᱦᱲᱟ᱾ ᱟᱫᱚ ᱩᱱᱤ ᱫᱚ 1922 ᱥᱮᱨᱢᱟ ᱨᱮ ᱩᱱᱤ ᱫᱚ ᱦᱚᱲ ᱦᱚᱯᱚᱱ ᱨᱮᱱ ᱯᱮᱲᱟ ᱨᱮᱭᱟᱜ ᱚᱠᱟ ᱧᱩᱛᱩᱢ ᱛᱟᱦᱮᱸ ᱠᱟᱱ, ᱚᱱᱟ ᱫᱚ ᱛᱷᱚᱲᱟᱭ ᱠᱟᱹᱴᱤᱡ ᱢᱟᱪᱷᱟ ᱠᱮᱫᱟ, ᱮᱠᱮᱱ ᱯᱮᱲᱟ ᱦᱚᱲᱮ ᱧᱩᱛᱩᱢ ᱠᱮᱫᱟ᱾ ᱟᱨ ᱱᱚᱝᱠᱟ ᱞᱮᱠᱟᱛᱮ ᱯᱤ ᱳ ᱵᱳᱰᱤᱝ ᱫᱚ ᱟᱨ ᱢᱤᱫ ᱫᱷᱟᱣ ᱠᱷᱚᱵᱚᱨ ᱠᱟᱜᱚᱡᱽ ᱪᱷᱟᱯᱟ ᱨᱮᱭᱟᱜ ᱮ ᱚᱠᱟ ᱢᱚᱱᱥᱩᱵᱟᱹ ᱛᱟᱦᱮᱸ ᱠᱟᱱ ᱛᱟᱭ, ᱚᱱᱟ ᱫᱚ ᱟᱨᱦᱚᱸᱭ ᱮᱦᱚᱵ ᱠᱮᱫᱟ᱾ ᱮᱱᱛᱮᱫ ᱤᱱᱟᱹ ᱥᱚᱢᱚᱭ ᱦᱟᱹᱵᱤᱡ ᱛᱮ ᱯᱤ ᱳ ᱵᱳᱰᱤᱝ ᱫᱚ ᱥᱟᱱᱛᱟᱞᱤ ᱪᱮᱛᱟᱱ ᱨᱮ ᱟᱹᱰᱤ ᱮᱠᱮ, ᱟᱹᱰᱤ ᱜᱟᱹᱦᱤᱨ ᱫᱚᱠᱷᱚᱞ ᱦᱩᱭᱮᱱ ᱛᱟᱭᱟ᱾ ᱥᱟᱱᱛᱟᱞ ᱠᱚᱣᱟᱜ ᱚᱠᱟ ᱯᱟᱹᱨᱥᱤ ᱛᱟᱦᱮᱸ ᱠᱟᱱ, ᱚᱱᱟ ᱫᱚ ᱟᱭᱟᱜ ᱜᱚ ᱯᱟᱹᱨᱥᱤ ᱞᱮᱠᱟ ᱛᱟᱭᱚᱢ ᱛᱮᱫᱚᱭ ᱥᱮᱬᱟ ᱠᱮᱫᱟ᱾ ᱮᱱᱛᱮᱫ ᱟᱡ ᱛᱤᱨᱮ 19 ᱥᱮᱨᱢᱟᱭ ᱛᱟᱦᱮᱸ ᱠᱟᱱᱟ, ᱩᱱ ᱡᱚᱠᱷᱮᱡ ᱜᱮ ᱩᱱᱤ ᱫᱚ ᱞᱮᱴᱤᱱ ᱟᱨ ᱯᱷᱨᱮᱧᱪ ᱞᱮᱠᱟᱱ ᱢᱩᱥᱠᱤᱞᱟᱜ ᱯᱟᱹᱨᱥᱤ ᱥᱮᱬᱟ ᱞᱮᱫᱟ ᱥᱮ ᱟᱹᱰᱤ ᱩᱥᱟᱹᱨᱟᱭ ᱪᱮᱫ ᱞᱮᱫᱟ᱾ ᱚᱱᱟ ᱞᱮᱠᱟᱛᱮ ᱩᱱᱤ ᱫᱚ ᱱᱚᱣᱟ ᱚᱠᱟ ᱥᱟᱱᱛᱟᱞᱤ ᱯᱟᱹᱨᱥᱤ ᱠᱟᱱ, ᱱᱚᱣᱟ ᱫᱚ ᱚᱠᱟ ᱩᱱᱤ ᱞᱟᱹᱜᱤᱫ ᱢᱤᱫᱴᱮᱡ ᱟᱹᱰᱤ ᱟᱹᱱᱟᱹᱲᱤ ᱯᱟᱹᱨᱥᱤ ᱛᱟᱦᱮᱸ ᱠᱟᱱ, ᱱᱚᱣᱟ ᱨᱮᱦᱚᱸ ᱟᱹᱰᱤ ᱩᱥᱟᱹᱨᱟ ᱜᱮ ᱫᱚᱠᱷᱚᱞ ᱠᱮᱫᱟ᱾ ᱟᱨ ᱱᱚᱝᱠᱟ ᱞᱮᱠᱟᱛᱮ ᱩᱱᱤ ᱫᱚ ᱟᱨᱦᱚᱸ ᱢᱤᱫᱴᱮᱡ ᱱᱟᱣᱟ ᱠᱷᱚᱵᱚᱨ ᱠᱟᱜᱚᱡᱽ, ᱚᱠᱟ ᱫᱚ ᱱᱤᱛᱚᱜ ᱯᱮᱲᱟ ᱦᱚᱲ ᱧᱩᱛᱩᱢ ᱛᱮ ᱟᱵᱚ ᱵᱟᱰᱟᱭᱮᱫ ᱠᱟᱱ, ᱱᱚᱣᱟ ᱫᱚ ᱯᱟᱹᱦᱤᱞ ᱫᱷᱟᱣ ᱡᱟᱱᱩᱣᱟᱨᱤ ᱪᱟᱸᱫᱳ ᱨᱮᱭᱟᱜ 1922 ᱥᱮᱨᱢᱟ ᱠᱷᱚᱱ ᱮᱦᱚᱵ ᱢᱟᱲᱟᱝ ᱞᱮᱱᱟ᱾ ᱟᱫᱚ ᱱᱚᱣᱟ ᱠᱷᱚᱵᱚᱨ ᱠᱟᱜᱚᱡᱽ ᱩᱱᱤᱭᱮ ᱪᱷᱟᱯᱟ ᱥᱚᱫᱚᱨ ᱚᱠᱟᱭ ᱦᱩᱫᱤᱥ ᱠᱮᱫ, ᱱᱚᱣᱟ ᱨᱮ ᱩᱱᱤᱭᱟᱜ ᱢᱤᱫ ᱵᱟᱨ ᱡᱚᱥ ᱛᱮᱫ ᱛᱟᱦᱮᱸ ᱠᱟᱱᱟ, ᱥᱮ ᱱᱚᱣᱟ ᱯᱮᱲᱟ ᱦᱚᱲ ᱠᱷᱚᱵᱚᱨ ᱠᱟᱜᱚᱡᱽ ᱪᱷᱟᱯᱟ ᱥᱚᱫᱚᱨ ᱨᱮᱭᱟᱜ ᱚᱠᱟ ᱩᱱᱤᱭᱟᱜ ᱡᱚᱥ ᱟᱨ ᱢᱚᱛᱞᱚᱵ ᱛᱟᱦᱮᱸ ᱠᱟᱱ, ᱚᱱᱟ ᱠᱚᱫᱚ ᱢᱤᱫ ᱵᱟᱨ ᱱᱚᱝᱠᱟᱧ ᱞᱟᱹᱭ ᱟᱵᱚᱱᱟ᱾ ᱯᱟᱹᱦᱤᱞᱟᱜ ᱫᱚ ᱯᱟᱲᱦᱟᱣ ᱠᱚ ᱛᱟᱞᱟᱨᱮ ᱢᱤᱫᱴᱮᱱ ᱟᱯᱱᱟᱨ ᱛᱮ ᱡᱚᱲᱟᱣ ᱦᱩᱭᱩᱜ᱾ ᱡᱚᱛᱚ ᱦᱚᱲ ᱵᱚ ᱵᱟᱲᱟᱭ ᱜᱮᱭᱟ ᱡᱮ ᱢᱤᱫᱴᱮᱱ ᱢᱮᱜᱟᱡᱤᱱ ᱛᱤᱨᱮ ᱟᱵᱚ ᱵᱚ ᱯᱟᱲᱦᱟᱣᱮᱫ ᱠᱟᱱᱟ, ᱛᱚᱵᱮ ᱚᱱᱟ ᱢᱮᱜᱟᱡᱤᱱ ᱛᱤᱱᱟᱹᱜ ᱠᱚ ᱯᱟᱲᱦᱟᱣᱮᱫ ᱠᱟᱱ, ᱡᱚᱛᱚ ᱯᱟᱲᱦᱟᱣ ᱠᱚ ᱯᱟᱹᱴᱷᱩᱣᱟᱹ ᱛᱟᱞᱟᱨᱮ ᱢᱤᱫᱴᱮᱱ ᱥᱚᱢᱵᱚᱱᱫᱷ ᱡᱮᱢᱚᱱ ᱵᱮᱱᱟᱣ᱾ ᱟᱨ ᱱᱚᱝᱠᱟ ᱞᱮᱠᱟᱛᱮ ᱢᱤᱢᱤᱫ ᱯᱟᱹᱴᱷᱩᱣᱟᱹ ᱠᱚ ᱟᱠᱚᱣᱟᱜ ᱚᱠᱟ ᱢᱚᱱᱮ ᱨᱮᱭᱟᱜ ᱠᱟᱛᱷᱟ ᱠᱟᱱ, ᱥᱮ ᱚᱠᱟ ᱚᱱᱚᱞ ᱥᱮ ᱚᱱᱚᱬᱦᱮ ᱟᱠᱚ ᱠᱚ ᱯᱟᱲᱦᱟᱣᱮᱫ ᱠᱟᱱ, ᱱᱚᱣᱟ ᱦᱚᱛᱮᱛᱮ ᱟᱠᱚ ᱠᱚ ᱛᱚᱞ ᱢᱤᱫᱚᱜ᱾ ᱫᱚᱥᱟᱨᱟᱜ ᱫᱚ ᱠᱟᱱᱟ ᱟᱹᱠᱤᱞ ᱦᱟᱹᱨ ᱨᱮᱭᱟᱜ ᱠᱟᱹᱢᱤ᱾ ᱡᱚᱛᱚ ᱦᱚᱲ ᱜᱮᱵᱚ ᱵᱟᱲᱟᱭᱟ ᱡᱮ ᱠᱷᱚᱵᱚᱨ ᱠᱟᱜᱚᱡᱽ ᱥᱮ ᱢᱮᱜᱟᱡᱤᱱ ᱚᱠᱟ ᱟᱵᱚ ᱯᱟᱲᱦᱟᱣᱮᱫ ᱠᱟᱱ, ᱱᱚᱣᱟ ᱛᱮᱫᱚ ᱟᱭᱢᱟ ᱞᱮᱠᱟᱱ ᱟᱹᱠᱤᱞ ᱟᱵᱚ ᱵᱚ ᱧᱟᱢᱮᱫ ᱠᱟᱱᱟ᱾ ᱮᱱᱛᱮᱫ ᱦᱚᱲ ᱦᱚᱯᱚᱱ ᱠᱚ ᱩᱱ ᱡᱚᱠᱷᱮᱡ ᱮᱠᱮᱱ ᱟᱠᱚᱣᱟᱜ ᱫᱤᱱᱟᱹᱢ ᱫᱤᱱ ᱨᱮ ᱚᱠᱟ ᱡᱤᱵᱚᱱ ᱠᱚ ᱡᱤᱣᱮᱫᱚᱜ ᱠᱟᱱ ᱛᱟᱦᱮᱸ ᱠᱟᱱ, ᱱᱤᱭᱟᱹ ᱪᱷᱟᱰᱟ ᱵᱟᱫ ᱵᱟᱹᱠᱤ ᱮᱴᱟᱜᱟᱜ ᱥᱟᱶ ᱩᱱᱠᱩᱣᱟᱜ ᱡᱟᱦᱟᱱ ᱡᱚᱯᱲᱟᱣ ᱵᱟᱝ ᱛᱟᱦᱮᱸ ᱠᱟᱱᱟ᱾ ᱚᱱᱟᱛᱮ ᱯᱤ ᱳ ᱵᱳᱰᱤᱝ ᱮ ᱦᱩᱫᱤᱥ ᱠᱮᱫᱟ ᱡᱮ ᱱᱚᱣᱟ ᱠᱷᱚᱵᱚᱨ ᱠᱟᱜᱚᱡᱽ ᱦᱚᱛᱮᱛᱮ ᱡᱮᱢᱚᱱ ᱦᱚᱲ ᱦᱚᱯᱚᱱ ᱠᱚ ᱥᱮ ᱯᱟᱹᱴᱷᱩᱣᱟᱹ ᱠᱚ ᱟᱭᱢᱟ ᱞᱮᱠᱟᱱᱟᱜ ᱟᱹᱠᱤᱞ ᱟᱠᱚ ᱠᱚ ᱦᱟᱹᱨ ᱫᱟᱲᱮᱭᱟᱜ ᱥᱮᱠᱚ ᱦᱟᱢᱮᱴ ᱫᱟᱲᱮᱭᱟᱜ᱾ ᱛᱮᱥᱟᱨᱟᱜ ᱫᱚ ᱠᱟᱱᱟ ᱱᱟᱜᱟᱢ ᱵᱟᱵᱚᱫ ᱛᱮ ᱵᱟᱰᱟᱭ ᱦᱚᱪᱚ ᱠᱚ᱾ ᱠᱷᱚᱵᱚᱨ ᱠᱟᱜᱚᱡᱽ, ᱫᱩᱱᱤᱭᱟᱹ ᱨᱮ ᱛᱤᱱᱟᱹᱜ ᱠᱷᱚᱵᱚᱨ ᱠᱟᱜᱚᱡᱽ ᱠᱚ ᱪᱷᱟᱯᱟ ᱥᱚᱫᱚᱨᱚᱜ ᱠᱟᱱᱟ, ᱥᱮ ᱟᱵᱚ ᱠᱤᱛᱟᱹᱵ ᱠᱚᱵᱚ ᱯᱟᱲᱦᱟᱣᱮᱫ ᱠᱟᱱᱟ, ᱛᱚᱵᱮ ᱚᱱᱟ ᱠᱚ ᱠᱷᱚᱵᱚᱨ ᱠᱟᱜᱚᱡᱽ ᱨᱮ ᱱᱟᱜᱟᱢ ᱵᱟᱵᱚᱫ ᱛᱮ, ᱟᱯᱱᱟᱨ ᱱᱟᱜᱟᱢ ᱵᱟᱵᱚᱫ ᱛᱮ ᱟᱭᱢᱟ ᱰᱷᱮᱨ ᱡᱤᱱᱤᱥ ᱠᱚ ᱟᱵᱚ ᱵᱚ ᱯᱟᱲᱦᱟᱣ ᱫᱟᱲᱮᱭᱟᱜ ᱠᱟᱱᱟ᱾ ᱱᱚᱣᱟ ᱯᱮᱲᱟ ᱦᱚᱲ ᱨᱮᱦᱚᱸ ᱦᱚᱲ ᱦᱚᱯᱚᱱ ᱠᱚ ᱞᱟᱹᱜᱤᱫ ᱥᱮ ᱦᱚᱲ ᱦᱚᱯᱚᱱ ᱠᱚᱣᱟᱜ ᱚᱠᱟ ᱱᱟᱜᱟᱢ ᱠᱟᱱ, ᱱᱚᱣᱟ ᱵᱟᱵᱚᱫ ᱛᱮ ᱟᱭᱢᱟ ᱦᱚᱲ ᱜᱮ ᱩᱱ ᱡᱚᱠᱷᱮᱡ ᱮᱠᱮᱱ ᱢᱚᱪᱟ ᱢᱚᱪᱟ ᱛᱮᱜᱮ ᱞᱟᱹᱭᱚᱜ ᱠᱟᱱ ᱛᱟᱦᱮᱸ ᱠᱟᱱᱟ᱾ ᱢᱮᱱᱠᱷᱟᱱ ᱛᱤᱨᱮ ᱱᱚᱣᱟ ᱠᱚ ᱡᱤᱱᱤᱥ ᱪᱷᱟᱯᱟ ᱥᱚᱫᱚᱨᱚᱜᱼᱟ, ᱛᱚᱵᱮ ᱦᱚᱲ ᱠᱚ ᱟᱨᱦᱚᱸ ᱡᱟᱹᱥᱛᱤ ᱠᱚ ᱵᱟᱰᱟᱭ ᱫᱟᱲᱮᱭᱟᱜᱼᱟ᱾ ᱤᱱᱟᱹ ᱠᱟᱛᱮ ᱫᱚ ᱠᱟᱱᱟ ᱱᱟᱦᱟᱜ ᱡᱩᱜᱽ ᱨᱮᱭᱟᱜ ᱵᱟᱰᱟᱭ ᱦᱚᱪᱚ ᱠᱚ᱾ ᱦᱚᱲ ᱦᱚᱯᱚᱱ ᱠᱚ ᱩᱱ ᱥᱚᱢᱚᱭ ᱚᱠᱟ ᱞᱮᱠᱟ ᱚᱵᱚᱥᱛᱷᱟ ᱨᱮᱠᱚ ᱛᱟᱦᱮᱱ ᱠᱟᱱ ᱛᱟᱦᱮᱸ ᱠᱟᱱᱟ, ᱩᱱᱠᱩ ᱫᱚ ᱱᱟᱦᱟᱜ ᱡᱩᱜᱽ ᱨᱮ ᱪᱮᱫ ᱪᱟᱞᱟᱜ ᱠᱟᱱᱟ, ᱱᱚᱣᱟ ᱵᱟᱵᱚᱫ ᱛᱮ ᱵᱟᱠᱚ ᱵᱟᱰᱟᱭ ᱠᱟᱱ ᱛᱟᱦᱮᱸ ᱠᱟᱱᱟ᱾ ᱵᱳᱰᱤᱝᱟᱜ ᱠᱩᱨᱩᱢᱩᱴᱩ ᱛᱟᱦᱮᱸ ᱠᱟᱱᱟ ᱡᱮᱢᱚᱱ ᱱᱚᱣᱟ ᱠᱷᱚᱵᱚᱨ ᱠᱟᱜᱚᱡᱽ ᱦᱚᱛᱮᱛᱮ ᱢᱤᱢᱤᱫ ᱯᱟᱹᱴᱷᱩᱣᱟᱹ ᱠᱚ ᱱᱟᱦᱟᱜ ᱡᱩᱜᱽ ᱨᱮᱭᱟᱜ ᱪᱮᱫ ᱠᱚ ᱵᱚᱱᱚᱫᱚᱞ ᱦᱩᱭᱩᱜ ᱠᱟᱱᱟ ᱥᱮ ᱱᱟᱦᱟᱜ ᱡᱩᱜᱽ ᱨᱮ ᱪᱮᱫ ᱞᱮᱠᱟ ᱫᱩᱱᱤᱭᱟᱹ ᱫᱚ ᱪᱟᱞᱟᱜ ᱠᱟᱱᱟ, ᱱᱚᱣᱟ ᱵᱟᱵᱚᱫ ᱛᱮ ᱦᱚᱲ ᱠᱚ ᱵᱟᱰᱟᱭ ᱦᱚᱪᱚ ᱠᱚᱣᱟ᱾ ᱤᱱᱟᱹ ᱠᱟᱛᱮ ᱫᱚ ᱫᱷᱟᱹᱨᱛᱤ ᱟᱨ ᱯᱷᱚᱥᱚᱞ ᱠᱚ ᱵᱟᱵᱚᱫ ᱛᱮ ᱵᱟᱰᱟᱭ ᱦᱚᱪᱚ ᱠᱚ᱾ ᱱᱚᱣᱟ ᱠᱷᱚᱵᱚᱨ ᱠᱟᱜᱚᱡᱽ ᱦᱚᱛᱮᱛᱮ ᱵᱳᱰᱤᱝ ᱫᱚ ᱫᱷᱟᱹᱨᱛᱤ ᱨᱮ ᱪᱮᱫ ᱞᱮᱠᱟ ᱪᱟᱥᱵᱟᱥ ᱠᱚ ᱦᱩᱭᱩᱜ ᱠᱟᱱᱟ ᱥᱮ ᱦᱚᱲ ᱦᱚᱯᱚᱱ ᱠᱚ ᱪᱮᱫ ᱞᱮᱠᱟ ᱠᱚ ᱪᱟᱥᱵᱟᱥ ᱞᱮᱠᱷᱟᱡ ᱟᱠᱚ ᱞᱟᱹᱜᱤᱫ ᱡᱟᱹᱥᱛᱤ ᱚᱱᱫᱷᱚᱱ ᱠᱚ ᱟᱨᱡᱟᱣ ᱫᱟᱲᱮᱭᱟᱜᱼᱟ ᱟᱨ ᱚᱱᱟ ᱞᱮᱠᱟᱛᱮ ᱟᱠᱚᱣᱟᱜ ᱜᱷᱟᱨᱚᱸᱡᱽ ᱠᱚ ᱠᱮᱴᱮᱡ ᱫᱟᱲᱮᱭᱟᱜᱼᱟ᱾ ᱦᱚᱲ ᱦᱚᱯᱚᱱ ᱫᱚ ᱵᱟᱰᱟᱭ ᱜᱮᱭᱟᱵᱚᱱ, ᱟᱵᱚ ᱫᱚ ᱪᱟᱥᱟ ᱨᱮ ᱟᱹᱥᱩᱞᱚᱜ ᱦᱚᱲ᱾ ᱟᱫᱚ ᱚᱱᱟᱛᱮ ᱵᱳᱰᱤᱝᱟᱜ ᱠᱩᱨᱩᱢᱩᱴᱩ ᱛᱟᱦᱮᱸ ᱠᱟᱱᱟ ᱡᱮᱢᱚᱱ ᱪᱟᱥᱵᱟᱥ ᱵᱟᱵᱚᱫ ᱛᱮ ᱦᱚᱲ ᱠᱚ ᱵᱟᱰᱟᱭ ᱦᱚᱪᱚ ᱠᱚ, ᱪᱮᱫ ᱞᱮᱠᱟᱱ ᱯᱷᱚᱥᱚᱞ ᱪᱮᱫ ᱞᱮᱠᱟ ᱪᱟᱸᱫᱳ ᱨᱮ ᱥᱮ ᱚᱠᱟ ᱡᱚᱠᱷᱮᱡ ᱪᱟᱥ ᱞᱮᱠᱷᱟᱡ ᱚᱱᱟ ᱯᱷᱚᱥᱚᱞ ᱦᱚᱛᱮᱛᱮ ᱪᱮᱫ ᱞᱮᱠᱟ ᱟᱨᱡᱟᱣ ᱦᱩᱭ ᱫᱟᱲᱮᱭᱟᱜᱼᱟ, ᱟᱨ ᱚᱱᱟ ᱯᱷᱚᱥᱚᱞ ᱛᱤᱱᱟᱹᱜ ᱡᱟᱹᱥᱛᱤ ᱟᱨᱡᱟᱣᱜᱼᱟ, ᱩᱱᱟᱹᱜ ᱜᱮ ᱢᱚᱡᱽ ᱫᱚ ᱜᱷᱟᱨᱚᱸᱡᱽ ᱫᱚ ᱢᱚᱡᱽ ᱵᱮᱱᱟᱣ ᱫᱟᱲᱮᱭᱟᱜᱼᱟ᱾ ᱤᱱᱟᱹ ᱠᱟᱛᱮ ᱫᱚ ᱠᱟᱱᱟ ᱤᱥᱚᱨᱟᱜ ᱠᱟᱹᱢᱤ ᱠᱚ ᱵᱟᱵᱚᱫ ᱵᱟᱰᱟᱭ ᱦᱚᱪᱚ ᱠᱚ᱾ ᱢᱮᱜᱟᱡᱤᱱ ᱨᱮᱭᱟᱜ ᱵᱳᱨᱰᱤᱝ ᱟᱜ ᱚᱠᱟ ᱢᱚᱱᱥᱩᱵᱟᱹ ᱛᱟᱦᱮᱸ ᱠᱟᱱ ᱡᱮ ᱱᱚᱣᱟ ᱦᱚᱛᱮᱛᱮ ᱤᱥᱚᱨ ᱵᱟᱵᱚᱫ ᱛᱮ, ᱫᱷᱚᱨᱚᱢ ᱵᱟᱵᱚᱫ ᱛᱮ ᱦᱚᱲ ᱠᱚ ᱵᱟᱰᱟᱭ ᱦᱚᱪᱚ ᱠᱚ ᱟᱨ ᱱᱚᱣᱟ ᱦᱚᱛᱮᱛᱮ ᱢᱤᱢᱤᱫ ᱦᱚᱲ ᱠᱚ ᱛᱟᱞᱟᱨᱮ ᱥᱮ ᱢᱤᱢᱤᱫ ᱦᱚᱲ ᱠᱚ ᱴᱷᱮᱱ ᱡᱮᱢᱚᱱ ᱤᱥᱚᱨᱟᱜ ᱚᱠᱟ ᱠᱟᱛᱷᱟ ᱠᱟᱱ ᱥᱮ ᱵᱟᱭᱵᱮᱞ ᱨᱮᱭᱟᱜ ᱚᱠᱟ ᱠᱟᱛᱷᱟ ᱠᱟᱱ, ᱚᱱᱟ ᱠᱚ ᱡᱮᱢᱚᱱ ᱦᱚᱲ ᱴᱷᱮᱱ ᱥᱮᱴᱮᱨ ᱫᱟᱲᱮᱭᱟᱜ᱾ ᱤᱱᱟᱹ ᱠᱟᱛᱮ ᱫᱚ ᱠᱟᱱᱟ ᱢᱤᱥᱚᱱ ᱢᱟᱱᱰᱮ ᱨᱮᱱ ᱠᱚ ᱨᱮᱭᱟᱜ ᱠᱟᱹᱢᱤ ᱠᱟᱹᱥᱱᱤ ᱵᱟᱰᱟᱭ ᱦᱚᱪᱚ ᱠᱚ᱾ ᱩᱱ ᱡᱚᱠᱷᱮᱡ ᱵᱷᱟᱨᱚᱛ ᱨᱮ ᱟᱭᱢᱟ ᱰᱷᱮᱨ ᱢᱤᱥᱚᱱ ᱠᱚ ᱛᱟᱦᱮᱸ ᱠᱟᱱᱟ᱾ ᱮᱠᱮᱱ ᱵᱷᱟᱨᱚᱛ ᱪᱷᱟᱰᱟ ᱫᱚ ᱵᱟᱝ, ᱮᱴᱟᱜ ᱫᱤᱥᱚᱢ ᱨᱮ ᱛᱤᱱᱟᱹᱜ ᱢᱤᱥᱚᱱ ᱠᱚ ᱢᱮᱱᱟᱜᱼᱟ, ᱱᱚᱣᱟ ᱠᱚ ᱢᱤᱥᱚᱱ ᱨᱮ ᱪᱮᱫ ᱠᱚ ᱠᱟᱹᱢᱤ ᱠᱟᱹᱥᱱᱤ ᱪᱟᱞᱟᱜ ᱠᱟᱱᱟ, ᱢᱤᱥᱚᱱ ᱞᱟᱹᱜᱤᱫ ᱪᱮᱫ ᱠᱚ ᱯᱚᱱᱛᱷᱟ ᱪᱟᱞᱟᱜ ᱠᱟᱱᱟ, ᱟᱨ ᱪᱮᱫ ᱪᱮᱫ ᱠᱚ ᱪᱤᱠᱟᱹᱭᱮᱫ ᱠᱟᱱᱟ, ᱱᱚᱣᱟ ᱠᱷᱚᱵᱚᱨ ᱠᱟᱜᱚᱡᱽ ᱦᱚᱛᱮᱛᱮ ᱯᱤ ᱳ ᱵᱳᱨᱰᱤᱝ ᱫᱚ ᱯᱟᱹᱴᱷᱩᱣᱟᱹ ᱠᱚ ᱴᱷᱮᱱᱮ ᱥᱚᱫᱚᱨᱮᱫ ᱠᱟᱱ ᱛᱟᱦᱮᱸ ᱠᱟᱱᱟ᱾ ᱤᱱᱟᱹ ᱠᱟᱛᱮ ᱫᱚ ᱠᱟᱱᱟ ᱱᱚᱣᱟ ᱠᱚ ᱥᱟᱶ ᱡᱚᱲᱟᱣ ᱮᱴᱟᱜ ᱵᱤᱥᱚᱭ ᱠᱚ ᱨᱮᱭᱟᱜ ᱵᱟᱰᱟᱭ ᱦᱚᱪᱚ ᱠᱚ᱾ ᱱᱚᱣᱟ ᱛᱤᱱᱟᱹᱜ ᱪᱮᱛᱟᱱ ᱨᱮ ᱞᱟᱹᱭᱮᱱ, ᱱᱚᱣᱟ ᱠᱚ ᱪᱷᱟᱰᱟ ᱟᱨᱦᱚᱸ ᱮᱴᱟᱜ ᱟᱭᱢᱟ ᱰᱷᱮᱨ ᱵᱤᱥᱚᱭ ᱠᱚ ᱢᱮᱱᱟᱜᱼᱟ᱾ ᱱᱚᱣᱟ ᱠᱚ ᱵᱟᱵᱚᱫ ᱛᱮ ᱯᱤ ᱳ ᱵᱳᱨᱰᱤᱝ ᱟᱜ ᱢᱚᱱᱥᱩᱵᱟᱹ ᱛᱟᱦᱮᱸ ᱠᱟᱱᱟ, ᱡᱮᱢᱚᱱ ᱢᱤᱢᱤᱫ ᱯᱟᱹᱴᱷᱩᱣᱟᱹ ᱠᱚ ᱚᱱᱟ ᱠᱚ ᱵᱟᱵᱚᱫ ᱠᱚ ᱵᱟᱰᱟᱭ ᱫᱟᱲᱮᱭᱟᱜ᱾ ᱱᱚᱣᱟ ᱚᱠᱟ ᱠᱷᱚᱵᱚᱨ ᱠᱟᱜᱚᱡᱽ ᱠᱟᱱ, ᱯᱮᱲᱟ ᱦᱚᱲ ᱠᱟᱱ, ᱱᱚᱣᱟ ᱫᱚ ᱮᱠᱮᱱ ᱤᱥᱟᱹᱭ ᱫᱷᱚᱨᱚᱢ ᱨᱮᱭᱟᱜ ᱠᱟᱛᱷᱟ ᱢᱚᱛᱚ ᱫᱚ ᱵᱟᱝ ᱛᱟᱦᱮᱸ ᱠᱟᱱᱟ᱾ ᱮᱱᱛᱮᱫ ᱵᱳᱨᱰᱤᱝ ᱮ ᱵᱟᱰᱟᱭ ᱠᱟᱱ ᱛᱟᱦᱮᱸ ᱠᱟᱱᱟ ᱡᱮ ᱮᱠᱮᱱ ᱢᱤᱫᱴᱮᱡ ᱢᱮᱜᱟᱡᱤᱱ ᱫᱚ ᱮᱠᱮᱱ ᱫᱷᱚᱨᱚᱢ ᱢᱮᱜᱟᱡᱤᱱ ᱛᱮ ᱯᱮᱨᱮᱡ ᱞᱮᱠᱷᱟᱡ ᱥᱮ ᱫᱷᱚᱨᱚᱢ ᱨᱮᱭᱟᱜ ᱠᱟᱛᱷᱟ ᱛᱮ ᱯᱮᱨᱮᱡ ᱞᱮᱠᱷᱟᱡ, ᱱᱚᱣᱟ ᱫᱚ ᱢᱤᱫᱴᱮᱡ ᱱᱤᱯᱷᱩᱴ ᱢᱮᱜᱟᱡᱤᱱ ᱫᱚ ᱵᱟᱝ ᱦᱩᱭ ᱫᱟᱲᱮᱭᱟᱜᱼᱟ᱾ ᱚᱱᱟᱛᱮ ᱩᱱᱤ ᱫᱚ ᱱᱚᱣᱟ ᱨᱮ ᱥᱟᱶᱦᱮᱫ ᱩᱱᱤ ᱫᱚ ᱡᱚᱲᱟᱣ ᱮ ᱠᱩᱨᱩᱢᱩᱴᱩ ᱟᱠᱟᱫᱟ᱾ ᱱᱚᱣᱟ ᱨᱮᱫᱚ ᱠᱟᱹᱦᱱᱤ ᱠᱚ ᱛᱟᱦᱮᱱ ᱠᱟᱱ ᱛᱟᱦᱮᱸ ᱠᱟᱱᱟ, ᱱᱚᱣᱟ ᱨᱮᱫᱚ ᱱᱟᱴᱚᱠ ᱠᱚ ᱛᱟᱦᱮᱱ ᱠᱟᱱ ᱛᱟᱦᱮᱱᱟ, ᱱᱚᱣᱟ ᱨᱮᱫᱚ ᱜᱟᱢ ᱠᱩᱫᱩᱢ ᱛᱟᱦᱮᱱ ᱠᱟᱱ ᱛᱟᱦᱮᱱᱟ, ᱠᱤᱥᱟᱹ ᱠᱟᱹᱦᱱᱤ ᱛᱟᱦᱮᱱ ᱠᱟᱱ ᱛᱟᱦᱮᱱᱟ, ᱟᱨ ᱚᱱᱟ ᱥᱟᱶ ᱥᱟᱶᱛᱮ ᱨᱤᱯᱳᱨᱴ ᱛᱟᱦᱮᱱ ᱠᱟᱱ ᱛᱟᱦᱮᱸ ᱠᱟᱱᱟ, ᱟᱨ ᱟᱭᱢᱟ ᱞᱮᱠᱟᱱᱟᱜ ᱠᱟᱛᱷᱟ ᱠᱚ, ᱚᱠᱟ ᱫᱚ ᱫᱩᱱᱤᱭᱟᱹ ᱨᱮ ᱪᱟᱞᱟᱜ ᱠᱟᱱ, ᱱᱚᱣᱟ ᱟᱭᱟᱜ ᱯᱮᱲᱟ ᱦᱚᱲ ᱢᱮᱜᱟᱡᱤᱱ ᱨᱮ ᱩᱱᱤᱭᱮ ᱢᱮᱥᱟᱞᱮᱫ ᱠᱟᱱ ᱛᱟᱦᱮᱸ ᱠᱟᱱᱟ᱾ ᱟᱫᱚ ᱱᱚᱝᱠᱟ ᱞᱮᱠᱟ ᱟᱵᱚ ᱵᱚ ᱧᱮᱞ ᱫᱟᱲᱮᱭᱟᱜᱼᱟ ᱡᱮ ᱱᱚᱣᱟ ᱚᱠᱟ ᱢᱮᱜᱟᱡᱤᱱ ᱠᱟᱱ, ᱯᱮᱲᱟ ᱦᱚᱲ ᱠᱟᱱ, ᱱᱚᱣᱟ ᱫᱚ ᱛᱤᱨᱮ ᱵᱳᱨᱰᱤᱝ ᱮ ᱥᱟᱯᱲᱟᱣᱮᱫ ᱠᱟᱱ ᱛᱟᱦᱮᱸ ᱠᱟᱱᱟ, ᱱᱚᱣᱟ ᱫᱚ ᱩᱱ ᱡᱚᱠᱷᱮᱡ ᱪᱚᱴ ᱪᱩᱲᱟᱹ ᱨᱮ ᱨᱟᱠᱟᱵ ᱞᱮᱱᱟ᱾ ᱮᱱᱛᱮᱫ ᱵᱳᱨᱰᱤᱝ ᱫᱚ ᱢᱤᱫᱴᱮᱡ ᱟᱹᱰᱤ ᱜᱟᱹᱠᱷᱩᱲ ᱦᱚᱲ, ᱡᱚᱛᱚ ᱪᱷᱮᱛᱨᱚ ᱨᱮ ᱟᱵᱚ ᱵᱚ ᱢᱮᱱ ᱫᱟᱲᱮᱭᱟᱜᱼᱟ, ᱪᱟᱦᱮ ᱚᱱᱟ ᱫᱚ ᱥᱟᱶᱦᱮᱫ ᱠᱟᱱ, ᱪᱟᱦᱮ ᱚᱱᱟ ᱫᱚ ᱛᱚᱨᱡᱚᱢᱟ ᱠᱟᱱ, ᱪᱟᱦᱮ ᱚᱱᱟ ᱫᱚ ᱜᱟᱢ ᱠᱩᱫᱩᱢ ᱠᱟᱱ, ᱪᱟᱦᱮ ᱚᱱᱟ ᱫᱚ ᱟᱨ ᱡᱟᱦᱟᱸ ᱛᱤᱱᱟᱹᱜ ᱜᱮ ᱢᱮᱱᱟᱜ, ᱡᱚᱛᱚ ᱯᱟᱦᱴᱟ ᱜᱮ ᱯᱤ ᱳ ᱵᱳᱨᱰᱤᱝ ᱫᱚᱭ ᱠᱩᱨᱩᱢᱩᱴᱩ ᱠᱮᱫᱟ, ᱡᱮᱢᱚᱱ ᱱᱚᱣᱟ ᱦᱚᱲ ᱦᱚᱯᱚᱱᱟᱜ ᱱᱚᱣᱟ ᱯᱮᱲᱟ ᱦᱚᱲ ᱢᱮᱜᱟᱡᱤᱱ ᱨᱮ ᱚᱱᱟ ᱠᱚᱫᱚ ᱛᱟᱦᱮᱱ᱾ ᱟᱨ ᱱᱚᱝᱠᱟ ᱞᱮᱠᱟᱛᱮ ᱯᱤ ᱳ ᱵᱳᱨᱰᱤᱝ ᱟᱜ ᱟᱭᱟᱜ ᱥᱟᱯᱲᱟᱣ ᱥᱚᱢᱚᱭ ᱨᱮ, ᱟᱭᱟᱜ ᱥᱟᱯᱲᱟᱣ ᱡᱩᱜᱽ ᱨᱮ ᱱᱚᱣᱟ ᱫᱚ ᱟᱹᱰᱤ ᱥᱚᱨᱚᱥ ᱟᱨ ᱟᱹᱰᱤ ᱪᱮᱛᱟᱱ ᱞᱟᱯᱷᱟᱝ ᱦᱟᱹᱵᱤᱡ ᱱᱚᱣᱟ ᱫᱚ ᱥᱮᱴᱮᱨ ᱞᱮᱱᱟ᱾ ᱟᱨ ᱱᱚᱣᱟ ᱠᱷᱚᱵᱚᱨ ᱠᱟᱜᱚᱡᱽ ᱫᱚ ᱱᱤᱭᱟᱹ ᱦᱟᱹᱞᱤ ᱦᱚᱸ ᱟᱫ ᱛᱩᱫ ᱪᱷᱟᱯᱟᱜ ᱥᱚᱫᱚᱨ ᱛᱮᱜᱮ ᱢᱮᱱᱟᱜᱼᱟ᱾ ᱛᱚᱵᱮ ᱛᱤᱨᱮ ᱵᱳᱨᱰᱤᱝ ᱫᱚ ᱟᱭᱟᱜ ᱫᱤᱥᱚᱢ, ᱚᱠᱟ ᱫᱚ ᱱᱚᱨᱣᱮ ᱵᱚ ᱢᱮᱛᱟᱣᱟᱜ ᱠᱟᱱ, ᱛᱤᱨᱮ ᱟᱭᱟᱜ ᱫᱤᱥᱚᱢ ᱨᱩᱣᱟᱹᱲ ᱞᱮᱱᱟ, ᱨᱩᱣᱟᱹᱲ ᱪᱟᱞᱟᱣ ᱮᱱᱟ, ᱤᱱᱟᱹ ᱛᱟᱭᱚᱢ ᱫᱚ ᱱᱚᱣᱟ ᱨᱮᱱ ᱥᱟᱥᱟᱯᱲᱟᱣ ᱞᱮᱠᱟᱛᱮ ᱡᱳᱦᱟᱱᱮᱥ ᱜᱟᱥᱰᱮᱞ ᱩᱱᱤ ᱟᱸᱜᱤᱵᱷᱟᱨ ᱨᱮ ᱯᱟᱲᱟᱣ ᱞᱮᱱᱟ᱾ ᱟᱨ ᱩᱱᱤ ᱦᱚᱸ ᱟᱹᱰᱤ ᱢᱚᱡᱽ ᱜᱮ ᱱᱚᱣᱟ ᱯᱮᱲᱟ ᱦᱚᱲ ᱚᱠᱟ ᱠᱷᱚᱵᱚᱨ ᱠᱟᱜᱚᱡᱽ ᱠᱟᱱ, ᱱᱚᱣᱟᱭ ᱥᱟᱯᱲᱟᱣ ᱤᱫᱤ ᱠᱮᱫᱟ᱾ ᱟᱨ ᱤᱱᱟᱹ ᱥᱟᱶ ᱥᱟᱶᱛᱮ ᱩᱱᱤ ᱛᱟᱭᱚᱢ ᱟᱨᱦᱚᱸ ᱛᱤᱱᱟᱹᱜ ᱱᱚᱣᱟ ᱯᱮᱲᱟ ᱦᱚᱲ ᱠᱷᱚᱵᱚᱨ ᱠᱟᱜᱚᱡᱽ ᱨᱮᱭᱟᱜ ᱟᱸᱜᱤᱵᱷᱟᱨ ᱠᱚ ᱧᱟᱢ ᱞᱮᱫ, ᱡᱚᱛᱚ ᱜᱮ ᱟᱠᱚᱣᱟᱜ ᱥᱚᱨᱚᱥ ᱠᱟᱹᱢᱤ ᱛᱮ ᱱᱚᱣᱟ ᱠᱚ ᱞᱟᱦᱟ ᱤᱫᱤ ᱠᱮᱫᱟ᱾ ᱟᱨ ᱱᱚᱝᱠᱟ ᱞᱮᱠᱟᱛᱮ ᱥᱟᱱᱛᱟᱞᱤ ᱛᱮᱭᱟᱜ ᱚᱠᱟ ᱫᱚ ᱟᱵᱚ ᱢᱮᱱ ᱫᱟᱲᱮᱭᱟᱜᱼᱟ ᱡᱮ ᱱᱚᱣᱟ ᱢᱤᱫᱴᱮᱡ ᱠᱷᱚᱵᱚᱨ, ᱚᱱᱮ ᱚᱠᱟ ᱫᱚ ᱟᱵᱚ ᱞᱟᱹᱜᱤᱫ ᱢᱤᱫᱴᱮᱡ ᱵᱤᱫ ᱫᱷᱤᱨᱤ ᱠᱟᱱᱟ, ᱚᱱᱮ ᱚᱠᱟ ᱫᱚ ᱢᱤᱫᱴᱮᱡ ᱱᱟᱣᱟ ᱤᱛᱤᱦᱟᱥ ᱮ ᱥᱤᱨᱡᱟᱹᱣ ᱠᱮᱫᱟ᱾ ᱟᱨ ᱱᱤᱛᱚᱜ ᱟᱜ ᱚᱠᱟ ᱢᱮᱜᱟᱡᱤᱱ ᱟᱵᱚ ᱵᱚᱱ ᱧᱮᱞᱮᱫ ᱠᱟᱱ, ᱱᱚᱣᱟ ᱱᱚᱝᱠᱟᱱᱟᱜ ᱢᱮᱜᱟᱡᱤᱱ ᱩᱱ ᱡᱚᱠᱷᱮᱡ ᱨᱮ ᱚᱠᱟ ᱵᱮᱱᱟᱣ ᱞᱮᱱ ᱥᱮ ᱩᱱ ᱡᱚᱠᱷᱮᱡ ᱨᱮ ᱚᱠᱟ ᱪᱷᱟᱯᱟ ᱥᱚᱫᱚᱨᱚᱜ ᱠᱟᱱ ᱛᱟᱦᱮᱸ ᱠᱟᱱ, ᱱᱤᱛᱚᱜ ᱟᱜ ᱢᱮᱜᱟᱡᱤᱱ ᱨᱮ ᱚᱱᱟ ᱠᱚ ᱟᱵᱚ ᱵᱚ ᱧᱮᱞ ᱧᱟᱢ ᱫᱟᱲᱮᱭᱟᱜᱼᱟ᱾ ᱵᱳᱨᱰᱤᱝ ᱟᱜ ᱫᱚ ᱟᱹᱰᱤ ᱥᱟᱺᱜᱤᱧ ᱦᱟᱹᱵᱤᱡ ᱢᱤᱫᱴᱮᱱ ᱦᱩᱫᱤᱥ ᱛᱟᱦᱮᱸ ᱠᱟᱱᱟ, ᱠᱩᱠᱢᱩ ᱛᱟᱦᱮᱸ ᱠᱟᱱᱟ, ᱡᱮᱢᱚᱱ ᱦᱚᱲ ᱦᱚᱯᱚᱱ ᱠᱚ ᱢᱮᱜᱟᱡᱤᱱ ᱦᱚᱛᱮᱛᱮ ᱥᱮ ᱠᱷᱚᱵᱚᱨ ᱠᱟᱜᱚᱡᱽ ᱦᱚᱛᱮᱛᱮ ᱥᱚᱢᱟᱡᱽ ᱥᱮᱫ ᱞᱮᱠᱟᱛᱮ, ᱠᱟᱹᱣᱰᱤ ᱟᱹᱨᱤ ᱥᱮᱫ ᱞᱮᱠᱟᱛᱮ, ᱥᱮ ᱡᱚᱛᱚ ᱥᱮᱫ ᱞᱮᱠᱟᱛᱮ ᱩᱱᱠᱩ ᱠᱚ ᱟᱵᱫᱷᱟᱱᱚᱜ, ᱡᱚᱛᱚ ᱥᱮᱫ ᱞᱮᱠᱟᱛᱮ ᱩᱱᱠᱩ ᱠᱚ ᱵᱟᱰᱟᱭ ᱫᱟᱲᱮᱭᱟᱜ, ᱡᱮᱢᱚᱱ ᱩᱱᱠᱩ ᱫᱚ ᱫᱷᱟᱹᱨᱛᱤ ᱥᱟᱶ ᱡᱟᱸᱜᱟ ᱠᱚ ᱛᱟᱲᱟᱢ ᱫᱟᱲᱮᱭᱟᱜ᱾ ᱟᱵᱚ ᱪᱮᱫ ᱞᱮᱠᱟ ᱦᱤᱱᱫᱤ ᱯᱟᱹᱨᱥᱤ ᱨᱮᱭᱟᱜ ᱯᱟᱹᱦᱤᱞ ᱢᱮᱜᱟᱡᱤᱱ ᱟᱵᱚ ᱢᱮᱱᱫᱟ, ᱟᱵᱚ ᱵᱟᱰᱟᱭᱟ ᱡᱮ ᱩᱫᱽᱫᱟᱱ ᱢᱟᱨᱛᱟᱱᱰ, ᱦᱤᱱᱫᱤ ᱨᱮᱭᱟᱜ ᱯᱟᱹᱦᱤᱞ ᱠᱷᱚᱵᱚᱨ ᱠᱟᱜᱚᱡᱽ ᱠᱟᱱᱟ᱾ ᱚᱱᱠᱟᱜᱮ ᱟᱵᱚ ᱦᱚᱸ ᱟᱹᱰᱤ ᱜᱚᱨᱚᱵᱽ ᱥᱟᱞᱟᱜ ᱟᱵᱚ ᱢᱮᱱ ᱫᱟᱲᱮᱭᱟᱜᱼᱟ ᱡᱮ ᱥᱟᱱᱛᱟᱞᱤ ᱨᱮᱭᱟᱜ ᱚᱠᱟ ᱯᱟᱹᱦᱤᱞ ᱠᱷᱚᱵᱚᱨ ᱠᱟᱜᱚᱡᱽ ᱠᱟᱱ, ᱱᱚᱣᱟ ᱫᱚ ᱦᱚᱲ ᱦᱚᱯᱚᱱ ᱨᱮᱱ ᱯᱮᱲᱟ᱾ ᱮᱱᱛᱮ ᱨᱮᱦᱚᱸ ᱯᱮᱲᱟ ᱦᱚᱲ ᱚᱠᱟ ᱠᱷᱚᱵᱚᱨ ᱠᱟᱜᱚᱡᱽ ᱪᱷᱟᱯᱟ ᱥᱚᱫᱚᱨ ᱵᱳᱨᱰᱤᱝ ᱦᱚᱛᱮᱛᱮ ᱦᱩᱭ ᱞᱮᱱ, ᱚᱠᱟᱭ ᱠᱩᱨᱩᱢᱩᱴᱩ ᱞᱮᱫ, ᱱᱚᱣᱟ ᱫᱚ ᱢᱤᱫᱴᱮᱡ ᱢᱟᱭᱤᱞᱥᱴᱳᱱ ᱞᱮᱠᱟ ᱟᱵᱚ ᱥᱟᱱᱛᱟᱞ ᱥᱚᱢᱟᱡᱽ ᱨᱮ ᱱᱤᱛ ᱦᱚᱸ ᱱᱚᱣᱟ ᱵᱤᱫ ᱟᱠᱟᱱ ᱢᱮᱱᱟᱜᱼᱟ᱾ ᱟᱨ ᱛᱟᱭᱚᱢ ᱛᱮ ᱱᱚᱣᱟ ᱧᱮᱞᱛᱮ ᱟᱭᱢᱟ ᱰᱷᱮᱨ ᱢᱮᱜᱟᱡᱤᱱ ᱠᱚ ᱦᱚᱲ ᱦᱚᱯᱚᱱ ᱠᱚ ᱛᱟᱞᱟᱨᱮ ᱟᱠᱚ ᱛᱮ ᱪᱷᱟᱯᱟ ᱥᱚᱫᱚᱨ, ᱚᱠᱟ ᱫᱚ ᱢᱤᱥᱚᱱ ᱪᱷᱟᱰᱟ, ᱯᱟᱨᱥᱚᱱᱟᱞᱤ ᱡᱟᱦᱟᱸᱭ ᱟᱠᱚ ᱡᱚᱠᱷᱮᱡ ᱠᱚ ᱯᱟᱲᱦᱟᱣᱮᱱ ᱥᱮ ᱩᱱ ᱡᱚᱠᱷᱮᱡ ᱱᱚᱣᱟ ᱟᱹᱠᱤᱞ ᱥᱮᱫ ᱛᱮᱠᱚ ᱞᱟᱦᱟ, ᱩᱱᱠᱩ ᱦᱚᱸ ᱱᱚᱣᱟ ᱢᱮᱜᱟᱡᱤᱱ ᱧᱮᱞ ᱠᱟᱛᱮ ᱜᱮ ᱟᱠᱚ ᱠᱚ ᱠᱩᱨᱩᱢᱩᱴᱩ ᱠᱮᱫᱟ᱾ ᱟᱨ ᱤᱱᱟᱹ ᱛᱟᱭᱚᱢ ᱟᱭᱢᱟ ᱰᱷᱮᱨ ᱢᱮᱜᱟᱡᱤᱱ ᱠᱚ ᱟᱫ ᱛᱩᱫ, ᱟᱫᱚᱢᱟᱜ ᱫᱚ ᱟᱛᱨᱟ ᱨᱮᱜᱮ ᱚᱱᱟ ᱫᱚ ᱵᱚᱱᱫ ᱮᱱᱟ, ᱟᱨ ᱢᱤᱫ ᱵᱟᱨ ᱫᱚ ᱱᱤᱛ ᱦᱚᱸ ᱪᱟᱞᱟᱜ ᱛᱮᱜᱮ ᱢᱮᱱᱟᱜᱼᱟ᱾ ᱛᱚᱵᱮ ᱱᱚᱣᱟ ᱨᱮᱭᱟᱜ ᱚᱠᱟ ᱟᱥᱚᱞ, ᱤᱧᱤᱧ ᱢᱮᱱᱟ ᱡᱮ ᱩᱢᱩᱞ ᱚᱠᱟ ᱥᱮᱫ, ᱚᱠᱟ ᱰᱟᱦᱟᱨ ᱦᱚᱲ ᱦᱚᱯᱚᱱ ᱥᱮ ᱟᱵᱚ ᱱᱤᱛᱚᱜ ᱢᱮᱜᱟᱡᱤᱱ ᱵᱚ ᱪᱷᱟᱯᱟᱭᱮᱫ ᱠᱟᱱ, ᱚᱱᱟ ᱨᱮᱭᱟᱜ ᱟᱥᱚᱞ ᱦᱚᱨ ᱚᱠᱟᱭ ᱩᱫᱩᱜ ᱠᱟᱜ ᱵᱚᱱ, ᱱᱚᱣᱟ ᱫᱚ ᱵᱮᱫᱤᱜᱽᱫᱷᱟᱹ ᱯᱮᱲᱟ ᱦᱚᱲ ᱠᱷᱚᱵᱚᱨ ᱠᱟᱜᱚᱡᱽ ᱠᱟᱱ ᱜᱮᱭᱟ᱾ ᱟᱫᱚ ᱱᱚᱝᱠᱟ ᱞᱮᱠᱟ ᱯᱮᱲᱟ ᱦᱚᱲ ᱠᱷᱚᱵᱚᱨ ᱠᱟᱜᱚᱡᱽ ᱨᱮᱭᱟᱜ ᱚᱠᱟ ᱫᱚ ᱦᱚᱲ ᱦᱚᱯᱚᱱ ᱨᱮᱱ ᱯᱮᱲᱟ ᱠᱷᱚᱱ ᱮᱦᱚᱵ ᱞᱮᱱ, ᱟᱨ ᱵᱳᱨᱰᱤᱝ ᱚᱱᱟ ᱫᱚᱭ ᱛᱚᱸᱜᱮ ᱤᱫᱤ ᱠᱮᱫ᱾ ᱟᱵᱚ ᱥᱟᱢᱟᱝ ᱨᱮ ᱱᱚᱣᱟ ᱦᱚᱛᱮᱛᱮ ᱟᱭᱢᱟ ᱰᱷᱮᱨ ᱵᱚᱱᱚᱫᱚᱞ, ᱟᱭᱢᱟ ᱰᱷᱮᱨ ᱟᱹᱠᱤᱞ ᱦᱚᱲ ᱦᱚᱯᱚᱱ ᱠᱚ ᱧᱟᱢ ᱟᱠᱟᱫ᱾ ᱱᱚᱣᱟ ᱨᱮᱭᱟᱜ ᱢᱤᱫ ᱵᱟᱨ ᱵᱟᱰᱟᱭᱟᱜ ᱠᱚ ᱟᱯᱮ ᱥᱟᱢᱟᱝ ᱨᱤᱧ ᱞᱟᱹᱭ ᱥᱚᱫᱚᱨ ᱠᱮᱫᱟ᱾ ᱟᱥᱚᱜ ᱟᱹᱧ ᱟᱭᱢᱟ ᱦᱚᱲ ᱱᱚᱣᱟ ᱵᱟᱵᱚᱛ ᱛᱮ ᱵᱟᱲᱟᱭ ᱛᱟᱵᱚᱱ ᱜᱮᱭᱟ, ᱮᱱᱛᱮ ᱨᱮᱦᱚᱸ ᱱᱚᱣᱟ ᱞᱟᱹᱭ ᱫᱚ ᱡᱟᱹᱨᱩᱲ ᱜᱮᱭᱟ᱾ ᱟᱨ ᱱᱚᱝᱠᱟ ᱞᱮᱠᱟᱛᱮ ᱡᱩᱫᱤ ᱥᱚᱢᱚᱭ ᱢᱮᱱᱟᱜ ᱠᱷᱟᱡ ᱢᱤᱫᱴᱮᱡ ᱟᱫᱚ ᱯᱤ ᱮ ᱵᱳᱰᱤᱝ ᱮ ᱥᱟᱯᱲᱟᱣᱤᱡ ᱞᱮᱠᱟᱛᱮ ᱯᱟᱹᱦᱤᱞ ᱫᱷᱟᱣ ᱮ ᱚᱞ ᱞᱮᱫ, ᱚᱱᱟ ᱱᱟᱥᱮᱱᱟᱜ ᱤᱧ ᱞᱟᱹᱭ ᱠᱮᱛᱟ ᱵᱚᱱᱟ᱾ ᱟᱪᱪᱷᱟ ᱥᱟᱨ᱾ ᱦᱮᱞᱳ᱾ ᱦᱮᱸ, ᱡᱩᱫᱤ ᱱᱟᱥᱮᱱᱟᱜ ᱥᱚᱢᱚᱭ ᱢᱮᱱᱟᱜ ᱠᱷᱟᱡ, ᱱᱟᱥᱮᱱᱟᱜ ᱚᱱᱟ ᱚᱠᱟ ᱮᱰᱤᱴᱳᱨᱤᱭᱟᱞ ᱤᱭᱟᱹ ᱠᱟᱱ, ᱚᱱᱟ ᱱᱟᱥᱮᱱᱟᱜ ᱤᱧ ᱞᱟᱹᱭ ᱠᱮᱛᱟ ᱵᱚᱱᱟ᱾ ᱟᱪᱪᱷᱟ, ᱢᱟ ᱞᱟᱹᱭ ᱛᱟᱵᱚᱱ ᱢᱮ, ᱠᱷᱟᱴᱚ ᱢᱟᱪᱷᱟᱛᱮ᱾ ᱦᱮᱸ, ᱦᱮᱸ, ᱠᱷᱟᱴᱚ ᱜᱮ᱾ ᱟᱫᱚ ᱱᱚᱣᱟ ᱫᱚ ᱯᱮᱲᱟ ᱦᱚᱲ ᱨᱮᱭᱟᱜ ᱯᱟᱹᱦᱤᱞ ᱚᱠᱟ ᱪᱷᱟᱯᱟ ᱥᱚᱫᱚᱨ ᱢᱮᱜᱟᱡᱤᱱ ᱠᱟᱱ, ᱚᱱᱟᱨᱮ ᱯᱤ ᱳ ᱵᱳᱰᱤᱝ ᱫᱚ ᱥᱟᱥᱟᱯᱲᱟᱣᱤᱡᱟᱜ ᱠᱟᱛᱷᱟ ᱨᱮ ᱱᱚᱝᱠᱟᱭ ᱚᱞ ᱞᱮᱫᱟ᱾ ᱛᱮ ᱪᱟᱞᱟᱜ ᱡᱚᱠᱷᱮᱱ ᱡᱩᱫᱤ ᱡᱟᱦᱟᱸᱭ ᱮᱴᱟᱜ ᱦᱚᱲᱮᱢ ᱧᱟᱢ ᱞᱮᱠᱷᱟᱱ, ᱟᱢ ᱫᱚ ᱩᱱᱤ ᱡᱟᱦᱟᱱᱟᱜ ᱠᱩᱞᱤᱭᱮᱢ ᱢᱮᱱ ᱡᱚᱝ ᱠᱟᱱ ᱠᱷᱟᱱ, ᱪᱮᱫ ᱞᱮᱠᱟᱢ ᱠᱩᱞᱤᱭᱮᱭᱟ? ᱮ ᱯᱮᱲᱟ ᱦᱚᱲ, ᱪᱮᱫ ᱱᱚᱝᱠᱟ ᱵᱟᱢ ᱢᱮᱛᱟᱭᱟ? ᱪᱮᱫ ᱤᱭᱟᱹᱛᱮ ᱦᱚᱲ ᱢᱤᱫ ᱮᱴᱟᱜ ᱠᱚ ᱥᱟᱶ ᱱᱚᱝᱠᱟ ᱠᱚ ᱨᱚᱲ ᱡᱚᱝᱟᱜᱼᱟ? ᱯᱟᱥᱮᱡ ᱟᱭᱢᱟ ᱠᱟᱨᱚᱱ ᱜᱮ ᱢᱮᱱᱟᱜᱼᱟ᱾ ᱯᱟᱥᱮᱡ ᱟᱢ ᱫᱚ ᱟᱭᱢᱟ ᱠᱟᱨᱚᱱ ᱠᱚᱢ ᱞᱟᱹᱭ ᱫᱟᱲᱮᱭᱟᱜᱼᱟ᱾ ᱚᱱᱟ ᱠᱚ ᱢᱩᱫᱽᱨᱮ ᱢᱤᱫᱴᱮᱱ ᱠᱟᱨᱚᱱ ᱫᱚ ᱟᱯᱱᱟᱨ ᱵᱟᱰᱟᱭ ᱡᱚᱝ ᱥᱟᱱᱟ ᱢᱮᱴᱟᱣ ᱨᱮᱭᱟᱜ ᱦᱚᱸ ᱠᱟᱱᱟ᱾ ᱩᱱᱤ ᱫᱚᱥᱟᱨᱤᱡ ᱦᱚᱲ ᱥᱟᱶ ᱱᱚᱝᱠᱟ ᱢᱮᱱ ᱠᱟᱛᱮ ᱞᱟᱝ ᱞᱟᱹᱭ ᱥᱟᱱᱟᱭᱮᱫ ᱢᱮ ᱠᱟᱱᱟ ᱡᱮ ᱡᱟᱦᱟᱱ ᱵᱟᱹᱲᱤᱡ ᱥᱮ ᱵᱚᱛᱚᱨᱚᱜ ᱨᱮᱭᱟᱜ ᱠᱟᱛᱷᱟ ᱫᱚ ᱵᱟᱝ ᱠᱟᱱᱟ᱾ ᱵᱟᱝ ᱵᱟᱰᱟᱭ ᱛᱩᱞᱩᱡ ᱦᱚᱸ ᱩᱱᱤ ᱮᱴᱟᱜ ᱦᱚᱲ ᱫᱚ ᱟᱢᱨᱮᱱ ᱯᱮᱲᱟ ᱦᱚᱲ ᱜᱮᱢ ᱵᱩᱡᱷᱟᱹᱣᱮᱫᱮ ᱠᱟᱱᱟ᱾ ᱟᱵᱮᱱ ᱛᱟᱞᱟᱨᱮ ᱚᱠᱟᱨᱮ ᱡᱟᱦᱟᱱᱟᱜ ᱜᱮ ᱜᱟᱞᱢᱟᱨᱟᱣ ᱦᱩᱭᱩᱜ, ᱚᱱᱟ ᱫᱚ ᱵᱷᱟᱹᱞᱟᱹᱭ ᱞᱟᱹᱜᱤᱫ ᱜᱮ ᱦᱩᱭᱩᱜ᱾ ᱯᱮᱲᱟ ᱦᱚᱲ ᱠᱚᱫᱚ ᱢᱤᱫ ᱮᱴᱟᱜ ᱠᱚ ᱜᱚᱲᱚ ᱟᱠᱚ᱾ ᱡᱟᱦᱟᱸ ᱞᱮᱠᱟᱭ ᱩᱰᱩᱠ ᱮᱱᱟ ᱥᱮ ᱪᱮᱫ? ᱵᱟᱭ ᱧᱮᱞᱚᱜ ᱠᱟᱱ᱾ ᱵᱟᱭ ᱧᱮᱞᱚᱜ ᱠᱟᱱᱟ᱾ ᱦᱮᱸ, ᱯᱟᱥᱮᱡ ᱱᱮᱴᱣᱟᱨᱠ ᱠᱷᱟᱹᱛᱤᱨ ᱛᱮ ᱯᱟᱥᱮᱡ ᱩᱰᱩᱠ ᱮᱱᱟ᱾ ᱴᱟᱣᱟᱨ ᱡᱟᱹᱱᱤᱡ ᱨᱚᱲ ᱦᱚᱸ ᱰᱤᱥᱴᱟᱵᱚᱜ ᱠᱟᱱ ᱛᱟᱦᱮᱸ ᱛᱷᱚᱲᱟ ᱜᱟᱱ᱾ ᱴᱷᱤᱠ ᱜᱮᱭᱟ, ᱟᱫᱚ ᱦᱮᱡ ᱞᱮᱱᱠᱷᱟᱱ ᱯᱟᱥᱮᱡ ᱢᱩᱪᱟᱹᱫ ᱥᱮᱫ ᱡᱩᱫᱤ ᱵᱚᱱ ᱫᱟᱲᱮᱭᱟᱜ ᱠᱷᱟᱡ, ᱟᱫᱚ ᱠᱟᱹᱢᱤ ᱵᱚᱱ ᱞᱟᱦᱟ ᱤᱫᱤᱭᱟ, ᱴᱟᱭᱤᱢ ᱦᱚᱸ ᱟᱭᱢᱟ ᱦᱩᱭᱱᱟ᱾ ᱟᱫᱚ ᱱᱤᱛᱚᱜ ᱫᱚ ᱠᱩᱠᱞᱤ ᱥᱮ ᱤᱭᱟᱹ ᱨᱮᱭᱟᱜ ᱡᱟᱭᱜᱟ ᱱᱤᱛᱚᱜ ᱦᱚᱸ ᱵᱟᱹᱧ ᱫᱚᱦᱚᱭᱮᱫᱟ, ᱮᱠᱫᱚᱢ ᱢᱩᱪᱟᱹᱫ ᱨᱮᱜᱮ᱾ ᱱᱤᱛᱚᱜ ᱫᱚ ᱟᱵᱚᱨᱮᱱ ᱢᱩᱪᱟᱹᱫ ᱚᱠᱚᱭ ᱜᱟᱞᱢᱟᱨᱟᱣᱤᱡ ᱢᱮᱱᱟᱭ ᱠᱟᱫᱮ ᱛᱟᱵᱚᱱᱟ, ᱰᱟᱠᱛᱟᱨ ᱵᱚᱲᱚ ᱵᱟᱥᱠᱮ, ᱩᱱᱤᱧ ᱱᱮᱦᱚᱨᱟᱭ ᱠᱟᱱᱟ ᱟᱭᱟᱜ ᱜᱟᱞᱢᱟᱨᱟᱣ ᱞᱟᱹᱭ ᱞᱟᱹᱜᱤᱫ᱾ ᱟᱫᱚ ᱰᱟᱠᱛᱟᱨ ᱵᱚᱲᱚ ᱵᱟᱥᱠᱮ, ᱢᱟ ᱡᱚᱦᱟᱨ᱾ ᱦᱮᱸ, ᱡᱚᱦᱟᱨ ᱜᱮ᱾ ᱰᱟᱠᱛᱟᱨ ᱵᱚᱲᱚ ᱵᱟᱥᱠᱮ ᱫᱚ ᱳᱭᱮᱥᱴ ᱵᱮᱝᱜᱚᱞ ᱨᱮᱭᱟᱜ ᱵᱤᱨᱵᱷᱩᱢ ᱡᱮᱞᱟ ᱨᱮ ᱢᱮᱱᱟᱜ ᱥᱟᱱᱛᱤᱱᱤᱠᱮᱛᱚᱱ ᱥᱩᱨ ᱵᱤᱥᱱᱩᱯᱚᱴᱤ ᱟᱛᱳ ᱨᱮᱱ ᱠᱟᱱᱟᱭ᱾ ᱱᱩᱭ ᱫᱚ ᱱᱤᱛᱚᱜ ᱢᱤᱭᱩᱡᱤᱭᱟᱢ ᱚᱯᱷ ᱥᱟᱱᱛᱟᱞ ᱠᱟᱞᱪᱟᱨ, ᱥᱟᱱᱛᱤᱱᱤᱠᱮᱛᱚᱱ ᱥᱩᱨ ᱚᱱᱟ ᱵᱤᱥᱱᱩᱯᱚᱴᱤ ᱨᱮ ᱡᱟᱦᱟᱸ ᱢᱮᱱᱟᱜ, ᱚᱱᱟ ᱨᱮᱱ ᱦᱮᱰ ᱠᱟᱱᱟᱭ᱾ ᱚᱱᱟ ᱪᱷᱟᱰᱟ ᱜᱷᱳᱥᱟᱞᱰᱟᱸᱜᱟ ᱵᱤᱥᱱᱩᱵᱟᱴᱤ ᱟᱹᱫᱤᱵᱟᱹᱥᱤ ᱴᱨᱟᱥᱴ ᱨᱮᱱ ᱴᱨᱟᱥᱴᱤ ᱦᱚᱸ ᱠᱟᱱᱟᱭ᱾ ᱰᱟᱠᱛᱟᱨ ᱵᱟᱥᱠᱮ ᱫᱚ ᱡᱟᱣᱜᱮ ᱥᱤᱠᱷᱱᱟᱹᱛ ᱪᱮᱛᱟᱱ, ᱥᱤᱠᱷᱱᱟᱹᱛ ᱵᱟᱵᱚᱫ ᱟᱭᱢᱟ ᱵᱟᱝᱞᱟ ᱯᱚᱛᱨᱤᱠᱟ ᱢᱮᱱ ᱥᱮ ᱥᱟᱱᱛᱟᱲᱤ ᱵᱟ ᱢᱮᱜᱟᱡᱤᱱ ᱠᱚ ᱢᱮᱱᱟᱜ, ᱚᱱᱟ ᱠᱚᱨᱮ ᱢᱟ ᱡᱟᱣᱜᱮ ᱚᱞᱮᱫ ᱠᱟᱱ, ᱚᱱᱟ ᱪᱷᱟᱲᱟ ᱠᱟᱛᱮ ᱦᱚᱸ ᱱᱮᱥᱱᱟᱞ ᱥᱮ ᱤᱱᱴᱟᱨᱱᱮᱥᱱᱟᱞ ᱞᱮᱵᱮᱞ ᱨᱮ ᱚᱠᱟ ᱡᱟᱨᱱᱟᱞ ᱠᱚ ᱢᱮᱱᱟᱜᱼᱟ, ᱨᱮᱯᱩᱴᱮᱰ ᱡᱟᱨᱱᱟᱞ ᱠᱚ ᱢᱮᱱᱟᱜ, ᱚᱱᱟ ᱨᱮᱦᱚᱸ ᱡᱟᱣᱜᱮ ᱚᱞ ᱤᱫᱤᱭᱮᱫ ᱠᱟᱱᱟ᱾ ᱟᱨ ᱞᱟᱦᱟ ᱛᱮᱦᱚᱸ ᱚᱞ ᱟᱠᱟᱫᱟ ᱟᱨ ᱟᱥᱚᱜ ᱟᱹᱧ ᱛᱟᱭᱚᱢ ᱫᱟᱨᱟᱢ ᱦᱚᱸ ᱱᱚᱝᱠᱟ ᱜᱮᱭ ᱚᱞ ᱤᱫᱤᱭᱟ᱾ ᱚᱱᱟ ᱪᱷᱟᱲᱟ ᱠᱟᱛᱮ ᱱᱩᱭ ᱫᱚ ᱡᱟᱣᱜᱮ ᱵᱤᱫᱮᱥ ᱛᱮ, ᱟᱥᱚᱠᱟᱭ ᱯᱤ ᱳ ᱵᱳᱰᱤᱝ ᱟᱜ ᱚᱠᱟ ᱡᱟᱭᱜᱟ, ᱱᱚᱣᱟ ᱠᱚ ᱡᱟᱭᱜᱟ ᱡᱟᱣᱜᱮ ᱪᱟᱞᱟᱜ ᱠᱟᱱᱟ ᱟᱭᱟᱜ ᱠᱟᱹᱢᱤ ᱚᱱᱩᱥᱟᱨᱮ ᱜᱮ᱾ ᱟᱨ ᱟᱠᱚᱣᱟᱜ ᱯᱨᱚᱡᱮᱠᱴ ᱢᱮᱱᱟᱜ ᱛᱟᱠᱚᱣᱟ ᱥᱮ ᱚᱸᱰᱮᱱ ᱠᱚᱦᱚᱸ ᱠᱚ ᱦᱚᱦᱚᱣᱟᱭ ᱠᱟᱱᱟ ᱱᱚᱣᱟ ᱚᱠᱟ ᱯᱤ ᱳ ᱵᱳᱰᱤᱝ ᱟᱜ ᱚᱠᱟ ᱚᱱᱟ ᱠᱟᱹᱢᱤ ᱚᱠᱟ ᱠᱚ ᱤᱫᱤ ᱛᱚᱨᱟ ᱟᱠᱟᱫ, ᱚᱱᱟ ᱠᱚ ᱪᱮᱛᱟᱱ ᱪᱮᱫ ᱞᱮᱠᱟ ᱨᱮᱠᱚ ᱪᱤᱠᱟᱹᱭᱟ ᱵᱟᱝ, ᱚᱱᱟ ᱪᱮᱛᱟᱱ ᱨᱮ ᱠᱟᱹᱢᱤᱭᱮᱫ ᱠᱟᱱᱟ᱾ ᱛᱚ ᱟᱥᱚᱜ ᱟᱹᱧ ᱱᱚᱣᱟ ᱵᱟᱵᱚᱛ ᱚᱠᱟ ᱯᱤ ᱳ ᱵᱳᱰᱤᱝ ᱟᱜ ᱚᱠᱟ ᱦᱟᱸᱰᱮ ᱤᱫᱤ ᱛᱚᱨᱟ ᱞᱮᱫ ᱚᱞ ᱠᱚ, ᱚᱱᱟ ᱵᱟᱵᱚᱛ ᱟᱹᱰᱤ ᱢᱚᱡᱽ ᱮ ᱞᱟᱹᱭ ᱛᱟᱵᱚᱱᱟ᱾ ᱟᱫᱚ ᱵᱳᱰᱤᱝ ᱥᱟᱦᱮᱵᱽ ᱛᱤᱱ ᱨᱮ ᱟᱵᱚ ᱫᱤᱥᱚᱢ ᱠᱷᱚᱱ ᱟᱠᱚᱣᱟᱜ ᱫᱤᱥᱚᱢ ᱮ ᱨᱩᱣᱟᱹᱲ ᱪᱟᱞᱟᱜ, ᱩᱱᱨᱮ ᱱᱚᱰᱮ ᱛᱩᱢᱟᱹᱞ ᱞᱮᱫ ᱡᱤᱱᱤᱥ ᱫᱚ ᱟᱡ ᱥᱟᱶᱛᱮ ᱢᱚᱠᱟ ᱞᱮᱫᱟ᱾ ᱱᱚᱣᱟ ᱨᱮᱭᱟᱜ ᱢᱟᱱᱮ ᱫᱚ ᱱᱚᱣᱟ ᱫᱚ ᱵᱟᱝ ᱠᱟᱱᱟ ᱡᱮ ᱟᱵᱚᱣᱟᱜ ᱟᱹᱨᱤᱪᱟᱹᱞᱤ, ᱨᱚᱲ ᱞᱟᱸᱫᱟ ᱥᱮ ᱜᱟᱢ ᱠᱩᱫᱩᱢ ᱥᱮ ᱟᱵᱚᱣᱟᱜ ᱯᱟᱹᱨᱥᱤ, ᱱᱚᱣᱟ ᱠᱚ ᱠᱩᱢᱵᱽᱲᱩ ᱤᱫᱤᱭᱮᱫᱟ᱾ ᱱᱚᱣᱟ ᱨᱮᱭᱟᱜ ᱢᱟᱱᱮ ᱫᱚ ᱛᱟᱦᱮᱸ ᱠᱟᱱᱟ, ᱟᱡ ᱮ ᱵᱟᱲᱟᱭ ᱠᱟᱱ ᱛᱟᱦᱮᱸᱫ ᱵᱷᱟᱹᱜᱤ ᱢᱚᱛᱚ ᱚᱠᱟ ᱠᱚ ᱚᱞ ᱟᱠᱟᱫ ᱥᱮ ᱚᱠᱟ ᱠᱚ ᱞᱤᱭᱩᱱ ᱟᱠᱟᱫ, ᱚᱱᱟ ᱠᱚ ᱨᱟᱹᱠᱷᱤ ᱡᱚᱜᱟᱣ ᱞᱟᱹᱜᱤᱫ ᱥᱮ ᱚᱱᱟ ᱠᱚ ᱧᱮᱞ ᱛᱚᱫᱟᱨᱚᱠ ᱞᱟᱹᱜᱤᱫ ᱩᱱ ᱚᱠᱛᱮ ᱟᱵᱚ ᱥᱟᱱᱛᱟᱲ ᱥᱮ ᱦᱚᱲ ᱦᱚᱯᱚᱱ ᱠᱚ ᱛᱟᱞᱟᱨᱮ ᱚᱱᱠᱟᱱ ᱞᱮᱠᱢᱟᱱ ᱦᱚᱲ ᱵᱟᱠᱚ ᱛᱟᱦᱮᱸ ᱠᱟᱱᱟ᱾ ᱚᱱᱟ ᱞᱮᱠᱢᱟᱱ ᱦᱚᱲ ᱵᱟᱠᱚ ᱛᱟᱦᱮᱸ ᱠᱟᱱ ᱠᱷᱟᱹᱛᱤᱨ ᱜᱮ ᱤᱫᱤ ᱞᱮᱫᱟ ᱟᱨ ᱚᱱᱟ ᱠᱚ ᱡᱚᱜᱟᱣ ᱡᱚᱛᱚᱱ ᱞᱮᱫᱟᱭ᱾ ᱚᱱᱟ ᱤᱭᱟᱹ ᱛᱮᱜᱮ ᱟᱡ ᱡᱚᱠᱷᱚᱱ ᱱᱚᱰᱮ ᱠᱷᱚᱱ ᱠᱚ ᱵᱤᱫᱟᱹᱭ ᱤᱫᱤ ᱠᱟᱱ ᱛᱟᱦᱮᱸᱜᱼᱟ, ᱫᱤᱥᱚᱢ, ᱟᱵᱚ ᱱᱚᱰᱮ ᱠᱷᱚᱱ ᱵᱤᱫᱟᱹᱭ ᱠᱟᱛᱮ ᱪᱟᱞᱟᱜ ᱠᱟᱱ ᱛᱟᱦᱮᱸᱜᱼᱟ ᱟᱹᱛᱩ ᱫᱤᱥᱚᱢ, ᱩᱱᱨᱮ ᱱᱚᱣᱟ ᱠᱟᱛᱷᱟ ᱜᱤᱧ ᱢᱮᱱ ᱞᱮᱫᱟ, ᱡᱟᱦᱟᱸ ᱠᱚ ᱤᱧᱤᱧ ᱛᱩᱢᱟᱹᱞ ᱟᱠᱟᱫ ᱥᱮ ᱡᱟᱦᱟᱸ ᱠᱚᱧ ᱚᱞ ᱡᱟᱣᱨᱟ ᱟᱠᱟᱫ, ᱱᱚᱣᱟ ᱠᱚ ᱥᱟᱱᱟᱢᱟᱜ ᱫᱚ ᱟᱯᱮᱭᱟᱜ ᱠᱟᱱ ᱜᱮᱭᱟ ᱟᱨ ᱟᱯᱮ ᱞᱟᱹᱜᱤᱫ ᱠᱟᱱ ᱜᱮᱭᱟ᱾ ᱢᱟ ᱱᱚᱣᱟ ᱠᱚ ᱞᱟᱠᱪᱟᱨ ᱨᱮᱭᱟᱜ ᱞᱮᱠᱢᱟᱱ ᱮᱢ ᱛᱟᱵᱚᱱ ᱯᱮ, ᱟᱨ ᱱᱚᱣᱟ ᱠᱚ ᱥᱟᱱᱟᱢ ᱫᱚ ᱟᱯᱮ ᱴᱷᱮᱱ ᱜᱮ ᱟᱨ ᱟᱯᱮ ᱞᱟᱹᱜᱤᱫ ᱜᱮ ᱨᱩᱣᱟᱹᱲ ᱦᱤᱡᱩᱜᱼᱟ᱾ ᱛᱚ ᱱᱚᱜᱼᱚᱭ ᱛᱤᱱᱟᱹᱜ ᱵᱳᱰᱤᱝ ᱥᱟᱦᱮᱵᱟᱜ ᱛᱤᱱᱟᱹᱜ ᱪᱤᱱᱛᱟᱹ ᱛᱟᱭ ᱡᱮ ᱚᱠᱟ ᱩᱱᱤ ᱚᱱᱟᱛᱮ ᱵᱟᱲᱟᱭ ᱠᱟᱱ ᱛᱟᱦᱮᱸ ᱡᱮ ᱡᱟᱦᱟᱸᱧ ᱠᱟᱹᱢᱤ ᱟᱠᱟᱫᱟ ᱱᱚᱰᱮ ᱡᱩᱫᱤᱧ ᱵᱟᱹᱜᱤ ᱦᱚᱴᱚᱣᱟᱜᱼᱟ, ᱯᱟᱥᱮᱡ ᱱᱚᱣᱟ ᱫᱚ ᱴᱷᱤᱠ ᱴᱷᱟᱠ ᱛᱟᱭᱚᱢ ᱫᱟᱨᱟᱢ ᱦᱟᱹᱵᱤᱡ ᱡᱚᱛᱚᱱ ᱵᱟᱝ ᱛᱟᱦᱮᱱᱟ᱾ ᱟᱫᱚ ᱚᱱᱟ ᱪᱮᱛᱟᱱ ᱜᱮ ᱱᱤᱛᱚᱜ ᱟᱵᱚ ᱰᱟᱠᱛᱟᱨ ᱵᱚᱲᱚ ᱵᱟᱥᱠᱮ ᱴᱷᱮᱱ ᱠᱷᱚᱱ ᱵᱚᱱ ᱟᱸᱡᱚᱢᱟ᱾ ᱵᱚᱲᱚ ᱵᱟᱥᱠᱮ ᱱᱮᱦᱚᱨᱟᱭ ᱠᱟᱱᱟ ᱢᱟ ᱯᱤ ᱳ ᱵᱳᱰᱤᱝ ᱟᱜ ᱟᱹᱨᱤᱪᱟᱹᱞᱤ ᱵᱟᱧᱪᱟᱣ ᱫᱚᱦᱚᱭ ᱯᱚᱱᱛᱷᱟ ᱵᱟᱵᱚᱫ ᱱᱚᱰᱮ ᱠᱷᱟᱴᱚ ᱛᱮ ᱞᱟᱹᱭ ᱟᱸᱡᱚᱢ ᱟᱵᱚᱱ ᱢᱮ᱾ ᱟᱭᱢᱟ ᱥᱟᱨᱦᱟᱣ, ᱰᱚᱠᱴᱚᱨ ᱥᱴᱮᱯᱷᱟᱱ ᱵᱟᱹᱵᱩ᱾ ᱟᱨ ᱡᱟᱦᱟᱸᱭ ᱟᱸᱡᱚᱢ ᱫᱟᱯᱮ ᱱᱚᱣᱟ ᱜᱟᱞᱢᱟᱨᱟᱣ, ᱟᱨ ᱡᱟᱦᱟᱸᱭ ᱱᱚᱣᱟ ᱛᱤᱦᱤᱧ ᱜᱟᱞᱢᱟᱨᱟᱣ ᱯᱮ ᱥᱟᱯᱲᱟᱣ ᱠᱟᱫᱟ, ᱰᱷᱮᱨ ᱠᱟᱭᱛᱮ ᱥᱟᱸᱫᱮᱥ ᱯᱚᱛᱨᱤᱠᱟ ᱠᱷᱚᱱᱟᱜ, ᱩᱱᱠᱩ ᱥᱟᱱᱟᱢ ᱠᱚᱜᱮ ᱥᱟᱨᱦᱟᱣ᱾ ᱚᱱᱮᱢ ᱞᱟᱹᱭ ᱠᱮᱫ ᱞᱮᱠᱟ ᱟᱹᱰᱤ ᱞᱟᱹᱴᱩ ᱟᱭᱢᱟ ᱜᱮᱢ ᱨᱚᱲ ᱠᱮᱫᱟ ᱤᱧ ᱵᱟᱵᱚᱫ ᱛᱮ, ᱯᱟᱥᱮᱡ ᱩᱱ ᱢᱟᱨᱟᱝ ᱦᱚᱲ ᱫᱚᱧ ᱵᱟᱝ ᱠᱟᱱᱟ᱾ ᱟᱵᱚ ᱥᱟᱢᱟᱝ ᱨᱮ ᱟᱹᱰᱤ ᱞᱟᱹᱴᱩ ᱞᱟᱹᱴᱩ ᱦᱚᱲ ᱢᱮᱱᱟᱜ ᱠᱚᱣᱟ ᱱᱚᱰᱮ᱾ ᱢᱚᱦᱟᱫᱮᱵ ᱫᱟᱫᱟ ᱧᱮᱞ ᱧᱟᱢᱮ ᱠᱟᱱᱟ, ᱥᱮ ᱨᱚᱢᱮᱥ ᱠᱤᱥᱠᱩ ᱫᱟᱫᱟ ᱛᱟᱠᱚ, ᱱᱩᱠᱩ ᱫᱚ ᱟᱹᱰᱤ ᱢᱟᱨᱮ ᱦᱚᱲ, ᱟᱹᱰᱤ ᱟᱭᱢᱟ ᱠᱚ ᱵᱟᱲᱟᱭᱟ ᱱᱚᱣᱟ ᱠᱚ ᱵᱟᱵᱚᱫ ᱛᱮ᱾ ᱛᱚ ᱤᱧ ᱫᱚ ᱩᱱᱟᱹᱜ ᱰᱷᱮᱨ ᱫᱚ ᱵᱟᱹᱧ ᱵᱟᱲᱟᱭᱟ ᱵᱳᱰᱤᱝ ᱥᱟᱦᱮᱵ ᱵᱟᱵᱚᱫ ᱨᱮᱫᱚ᱾ ᱛᱚᱵᱮ ᱡᱟ ᱩᱰᱤ ᱦᱟᱱᱛᱮ ᱱᱟᱛᱮ ᱯᱟᱲᱦᱟᱣ ᱵᱟᱲᱟ ᱠᱟᱛᱮ ᱟᱨ ᱫᱟᱬᱟ ᱵᱟᱲᱟ ᱠᱟᱛᱮ ᱤᱧ ᱪᱮᱫ ᱟᱠᱟᱫᱟ, ᱚᱱᱟᱜᱮ ᱛᱷᱚᱲᱟ ᱟᱯᱮ ᱥᱟᱱᱟᱢ ᱠᱚ ᱥᱟᱞᱟᱜ ᱤᱧ ᱤᱭᱟᱹᱭᱟ, ᱢᱟᱱᱮ ᱦᱟᱹᱴᱤᱧ ᱛᱟᱵᱚᱱᱟ᱾ ᱛᱚ ᱠᱟᱛᱷᱟ ᱫᱚ ᱦᱩᱭᱩᱜ ᱠᱟᱱᱟ, ᱯᱤ ᱳ ᱵᱳᱰᱤᱝ ᱟᱜ ᱠᱟᱛᱷᱟ ᱡᱚᱠᱷᱚᱱ ᱜᱮᱵᱚᱱ ᱞᱟᱹᱭᱟ, ᱛᱚᱠᱷᱚᱱ ᱜᱮ ᱟᱵᱚ ᱵᱚᱦᱚᱜ ᱨᱮ ᱩᱭᱦᱟᱹᱨ ᱦᱮᱡ ᱟᱵᱚᱱᱟ ᱦᱩᱰᱤᱧᱟᱜ ᱰᱤᱠᱥᱚᱱᱟᱨᱤ ᱨᱮᱱᱟᱜ ᱠᱟᱛᱷᱟ, ᱯᱟᱹᱦᱤᱞ ᱥᱮ ᱩᱱᱤᱭᱟᱜ ᱯᱷᱳᱠᱞᱳᱨ ᱡᱟᱦᱟᱸᱴᱟᱜ ᱜᱟᱢ ᱠᱩᱫᱩᱢ ᱠᱟᱹᱦᱱᱤ ᱠᱚᱭ ᱚᱞ ᱟᱠᱟᱫᱟ, ᱚᱱᱟ ᱥᱟᱶᱛᱮ ᱩᱱᱤᱭᱟᱜ ᱜᱨᱟᱢᱟᱨ ᱠᱚ ᱡᱟᱭ ᱠᱟᱹᱢᱤ ᱟᱠᱟᱫᱟ ᱥᱮ ᱯᱚᱛᱨᱤᱠᱟ ᱢᱚᱦᱮᱱᱫᱨᱚ ᱵᱟᱵᱩᱭ ᱞᱟᱹᱭ ᱠᱮᱫᱟ, ᱯᱟᱹᱦᱤᱞ ᱯᱚᱛᱨᱤᱠᱟ, ᱟᱨᱚ ᱮᱢᱟᱱ ᱛᱮᱭᱟᱜ ᱠᱚ᱾ ᱢᱮᱱᱠᱷᱟᱱ ᱰᱷᱮᱨ ᱱᱚᱜᱼᱚ ᱩᱱᱤ ᱟᱵᱚᱣᱟᱜ ᱟᱹᱨᱤᱪᱟᱹᱞᱤ ᱨᱮᱱᱟᱜ ᱡᱟᱦᱟᱸᱴᱟᱜ ᱥᱟᱯᱟᱵ ᱠᱚ ᱢᱮᱱᱟᱜ, ᱡᱟᱦᱟᱸᱴᱟᱜ ᱥᱴᱮᱯᱷᱟᱱ ᱵᱟᱵᱩᱭ ᱞᱟᱹᱭ ᱠᱮᱫᱟ ᱡᱮ ᱟᱠᱚ ᱫᱤᱥᱚᱢ ᱛᱮ ᱤᱫᱤ ᱠᱟᱫᱟ, ᱱᱚᱜᱼᱚ ᱡᱟᱦᱟᱸᱴᱟᱜ ᱠᱚ ᱢᱮᱛᱟᱜ ᱠᱟᱱ ᱥᱟᱱᱛᱟᱞ ᱠᱟᱞᱮᱠᱥᱚᱱ, ᱚᱱᱟ ᱠᱚ ᱵᱟᱵᱚᱛ ᱨᱮᱫᱚ ᱠᱷᱩᱵ ᱪᱚᱨᱪᱟ ᱫᱚ ᱵᱟᱝ ᱦᱩᱭ ᱠᱟᱱᱟ᱾ ᱵᱟᱝ, ᱱᱚᱝᱠᱟ ᱫᱚ ᱯᱟᱵᱽᱞᱤᱠ ᱯᱷᱳᱨᱟᱢ ᱨᱮᱫᱚ ᱵᱟᱝ ᱦᱩᱭ ᱠᱟᱱᱟ᱾ ᱟᱨ ᱯᱟᱥᱮᱡ ᱱᱤᱭᱟᱹ ᱠᱷᱟᱹᱛᱤᱨ ᱛᱮᱜᱮ ᱡᱮ ᱚᱱᱟ ᱠᱚ ᱵᱟᱵᱚᱛ ᱛᱮ ᱵᱟᱵᱚ ᱵᱟᱲᱟᱭᱟ ᱴᱷᱤᱠ᱾ ᱛᱚ ᱤᱧᱟᱹᱜ ᱫᱚ ᱢᱤᱫᱴᱮᱱ ᱵᱷᱟᱹᱜᱽ ᱦᱩᱭ ᱞᱮᱱᱟ, 150 ᱵᱚᱪᱷᱚᱨ ᱡᱟᱱᱟᱢ ᱢᱟᱦᱟ ᱡᱚᱠᱷᱚᱱ ᱢᱟᱱᱟᱣ ᱦᱩᱭ ᱞᱮᱱᱟ ᱵᱩᱰᱤᱱ ᱥᱟᱦᱮᱵᱟᱜ, ᱛᱚᱠᱷᱚᱱ ᱟᱵᱚ ᱵᱟᱝᱞᱟ ᱫᱤᱥᱚᱢ ᱟᱨ ᱵᱷᱟᱨᱚᱛ ᱫᱤᱥᱚᱢ ᱠᱷᱚᱱᱟᱜ ᱛᱷᱚᱲᱟ ᱠᱚᱲᱟ ᱠᱩᱲᱤ ᱩᱱ ᱥᱚᱢᱚᱭ ᱦᱟᱸᱰᱮ ᱠᱚ ᱪᱟᱞᱟᱣ ᱞᱮᱱᱟ ᱚᱥᱞᱳ ᱨᱮ᱾ ᱟᱨ ᱩᱱ ᱥᱚᱢᱚᱭ ᱤᱧ ᱦᱚᱸ ᱚᱱᱟ ᱫᱚᱞ ᱨᱮᱧ ᱛᱟᱦᱮᱸ ᱠᱟᱱᱟ᱾ ᱟᱫᱚ ᱛᱚᱠᱷᱚᱱ ᱚᱱᱟ ᱵᱳᱰᱤᱝ ᱡᱟᱦᱟᱸ ᱤᱫᱤ ᱠᱟᱫᱟ, ᱚᱱᱟ ᱠᱚ ᱠᱟᱞᱮᱠᱥᱚᱱ ᱧᱮᱞ ᱨᱮᱭᱟᱜ ᱢᱤᱫᱴᱮᱱ ᱚᱯᱥᱚᱨ ᱦᱩᱭ ᱞᱮᱱᱟ᱾ ᱟᱹᱰᱤ ᱱᱟᱯᱟᱭ᱾ ᱟᱨ ᱚᱱᱟ ᱫᱚ ᱯᱨᱟᱭ 3000 ᱠᱷᱚᱱᱟᱜ ᱰᱷᱮᱨ ᱟᱭᱴᱮᱢ ᱚᱸᱰᱮ ᱢᱮᱱᱟᱜᱼᱟ᱾ ᱟᱵᱚᱣᱟᱜ ᱚᱱᱟ ᱟᱹᱨᱤᱪᱟᱹᱞᱤ ᱪᱮᱛᱟᱱ ᱨᱮᱱᱟᱜ ᱡᱤᱱᱤᱥ ᱯᱚᱛᱨᱚ ᱠᱚ ᱚᱸᱰᱮ ᱠᱚ ᱫᱚᱦᱚ ᱟᱠᱟᱫᱟ᱾ 3000 ᱠᱷᱚᱱᱟᱜ ᱰᱷᱮᱨ, ᱢᱟᱱᱮ ᱵᱩᱡᱷᱟᱹᱜ ᱠᱟᱱᱟ ᱛᱤᱱᱟᱹᱜ ᱟᱵᱚ ᱦᱚᱲ ᱦᱚᱯᱚᱱᱟᱜ ᱡᱤᱭᱚᱱ ᱨᱮᱭᱟᱜ ᱥᱟᱱᱟᱢᱟᱜ ᱡᱤᱱᱤᱥ ᱚᱸᱰᱮ ᱤᱫᱤ ᱟᱠᱟᱫᱟ᱾ ᱟᱨ ᱱᱚᱣᱟ ᱫᱚ ᱟᱭᱟᱜ ᱱᱚᱜᱼᱚᱭ ᱡᱮ 40 ᱵᱚᱪᱷᱚᱨ ᱠᱷᱚᱱᱟᱜ ᱰᱷᱮᱨ ᱦᱚᱲ ᱛᱟᱞᱟᱨᱮ ᱛᱟᱦᱮᱸ ᱠᱟᱱ, ᱚᱱᱟ ᱫᱚ ᱠᱷᱮᱯ ᱠᱷᱮᱯ ᱛᱮ ᱤᱫᱤ ᱟᱠᱟᱫᱟ᱾ ᱚᱱᱟ ᱛᱚᱠᱷᱚᱱ ᱫᱚ ᱡᱟᱦᱟᱡᱽ ᱛᱮᱭ ᱠᱩᱞᱮᱫ ᱛᱟᱦᱮᱸᱜᱼᱟ, ᱛᱚᱠᱷᱚᱱ ᱫᱚ ᱩᱱᱟᱹᱜ ᱤᱭᱟᱹ ᱵᱟᱝ ᱛᱟᱦᱮᱸ ᱠᱟᱱᱟ᱾ ᱟᱨ ᱥᱩᱫᱷᱩ ᱚᱥᱞᱳ ᱨᱮᱫᱚ ᱵᱟᱝ, ᱟᱵᱚ ᱱᱚᱣᱟ ᱫᱷᱟᱹᱨᱛᱤ ᱨᱮᱭᱟᱜ ᱟᱹᱰᱤ ᱞᱟᱹᱴᱩ ᱞᱟᱹᱴᱩ ᱢᱤᱭᱩᱡᱤᱭᱟᱢ ᱠᱚ ᱢᱮᱱᱟᱜᱼᱟ, ᱡᱮᱢᱚᱱ ᱤᱝᱞᱮᱱᱰ ᱨᱮᱦᱚᱸᱭ ᱠᱩᱞ ᱞᱮᱫᱟ, ᱟᱢᱮᱨᱤᱠᱟ ᱨᱮᱦᱚᱸ ᱠᱩᱞ ᱞᱮᱫᱟ, ᱤᱭᱩᱨᱳᱯ ᱨᱮᱭᱟᱜ ᱟᱨᱚ ᱞᱟᱹᱴᱩ ᱞᱟᱹᱴᱩ ᱢᱤᱭᱩᱡᱤᱭᱟᱢ ᱠᱚᱨᱮ ᱠᱩᱞ ᱞᱮᱫᱟ᱾ ᱛᱚ ᱪᱮᱫᱟᱜ ᱮ ᱠᱩᱞᱮᱫ ᱛᱟᱦᱮᱸᱜᱼᱟ? ᱪᱮᱫᱟᱜ ᱱᱚᱣᱟ ᱠᱚ ᱤᱫᱤᱭᱮᱫ ᱛᱟᱦᱮᱸᱜᱼᱟ? ᱟᱨ ᱱᱚᱣᱟ ᱞᱟᱦᱟᱨᱮ ᱟᱹᱰᱤ ᱢᱚᱡᱮᱢ ᱞᱟᱹᱭ ᱠᱮᱫᱟ ᱥᱴᱮᱯᱷᱟᱱ ᱵᱟᱹᱵᱩ, ᱡᱮ ᱩᱱᱤ ᱫᱚ ᱠᱩᱢᱵᱽᱲᱩ ᱫᱚ ᱵᱟᱭ ᱠᱩᱢᱵᱽᱲᱩ ᱠᱟᱫᱟ, ᱩᱱᱤ ᱫᱚ ᱠᱤᱱᱛᱩ ᱟᱛᱩ ᱨᱮᱱ ᱦᱚᱲ ᱠᱚ, ᱯᱟᱨᱜᱟᱱᱟ ᱦᱚᱲ ᱥᱮ ᱢᱟᱹᱡᱷᱤ ᱦᱟᱲᱟᱢ ᱦᱚᱲ ᱠᱚ ᱥᱮ ᱜᱟᱞᱢᱟᱨᱟᱣ ᱠᱟᱛᱮ ᱩᱱᱠᱩᱣᱟᱜ ᱥᱚᱦᱢᱚᱛᱤ ᱦᱟᱛᱟᱣ ᱠᱟᱛᱮ ᱱᱚᱣᱟ ᱠᱚᱫᱚ ᱤᱫᱤ ᱠᱟᱫᱟ᱾ ᱟᱨᱮ ᱞᱟᱹᱭ ᱠᱮᱫᱟ ᱟᱯᱮᱭᱟᱜ ᱠᱟᱱᱟ᱾ ᱛᱚ ᱟᱨᱮ ᱪᱮᱫᱟᱜ ᱤᱫᱤ ᱠᱟᱫᱟ? ᱠᱟᱨᱚᱱ ᱩᱱᱤ ᱫᱚᱭ ᱦᱩᱫᱤᱥ ᱠᱮᱫᱟ ᱡᱮ ᱱᱚᱜᱼᱚ ᱱᱚᱣᱟ ᱟᱵᱚ ᱥᱟᱱᱛᱟᱞ ᱱᱚᱜᱼᱚᱭ ᱡᱮ ᱟᱹᱨᱤᱪᱟᱹᱞᱤ ᱫᱩᱞᱟᱹᱲ ᱞᱮᱫ, ᱟᱵᱚᱣᱟᱜ ᱡᱤᱭᱚᱱᱮ ᱫᱩᱞᱟᱹᱲ ᱞᱮᱫ, ᱟᱵᱚᱣᱟᱜ ᱡᱤᱭᱚᱱ ᱫᱷᱟᱨᱟᱭ ᱫᱩᱞᱟᱹᱲ ᱞᱮᱫ, ᱟᱵᱚᱣᱟᱜ, ᱚᱱᱟᱭ ᱦᱩᱫᱤᱥ ᱞᱮᱫᱟ ᱡᱮ ᱢᱤᱫ ᱫᱤᱱ ᱱᱚᱣᱟ ᱫᱚ ᱪᱟᱵᱟᱜᱼᱟ᱾ ᱯᱟᱥᱮᱡ ᱡᱮᱵᱷᱟᱵᱮ ᱥᱳᱥᱟᱞ ᱴᱨᱟᱱᱥᱯᱷᱚᱨᱢᱮᱥᱚᱱ ᱮᱦᱚᱵ ᱟᱠᱟᱱᱟ, ᱟᱵᱚᱣᱟᱜ ᱴᱨᱮᱰᱤᱥᱚᱱᱟᱞ ᱡᱤᱵᱚᱱ, ᱯᱟᱨᱚᱢᱯᱚᱨᱤᱠ ᱡᱤᱵᱚᱱ ᱠᱷᱚᱱᱟᱜ ᱪᱮᱫ ᱞᱮᱠᱟ ᱟᱫᱷᱩᱱᱤᱠᱚᱛᱟ ᱨᱮᱵᱚᱱ ᱵᱚᱞᱚᱜ ᱠᱟᱱᱟ, ᱱᱚᱜᱼᱚ ᱱᱚᱣᱟ ᱵᱚᱱ ᱩᱪᱟᱹᱲᱚᱜ ᱠᱟᱱ, ᱱᱚᱣᱟ ᱩᱪᱟᱹᱲ ᱵᱷᱤᱛᱨᱤ ᱨᱮ ᱟᱹᱰᱤ ᱟᱭᱢᱟ ᱵᱷᱟᱜᱮᱭᱟᱜ ᱡᱤᱱᱤᱥ ᱵᱚᱱ ᱵᱟᱹᱜᱤ ᱦᱚᱴᱚ ᱠᱟᱜ ᱠᱟᱱᱟ᱾ ᱟᱵᱚᱣᱟᱜ ᱟᱛᱳ ᱴᱚᱞᱟ ᱨᱮᱱᱟᱜ ᱠᱚᱢᱤᱭᱩᱱᱤᱴᱤ ᱞᱟᱭᱤᱯᱷ, ᱵᱟᱝ, ᱢᱤᱫ ᱥᱚᱸᱜᱮ ᱛᱮᱵᱚᱱ ᱛᱟᱦᱮᱱᱟ, ᱢᱤᱫ ᱥᱚᱸᱜᱮ ᱛᱮ ᱮᱱᱮᱡ ᱥᱮᱨᱮᱧ, ᱛᱟᱨᱯᱚᱨ ᱪᱮᱬᱮ ᱪᱩᱯᱲᱤ, ᱢᱤᱦᱩ ᱢᱮᱨᱚᱢ, ᱰᱟᱝᱨᱟ, ᱥᱤᱢ, ᱜᱮᱰᱮ, ᱛᱟᱨᱯᱚᱨ ᱵᱟᱲᱜᱮ, ᱛᱟᱨᱯᱚᱨ ᱯᱨᱚᱠᱨᱤᱛᱤ ᱥᱮᱞᱮᱫ ᱡᱤᱭᱚᱱ ᱨᱮᱱᱟᱜ ᱡᱟᱦᱟᱸᱴᱟᱜ ᱢᱤᱫᱴᱮᱱ ᱣᱮ ᱚᱯᱷ ᱞᱟᱭᱤᱯᱷ, ᱡᱤᱵᱚᱱ ᱫᱷᱟᱨᱟ ᱠᱚ ᱞᱟᱹᱭᱫᱟ, ᱱᱚᱣᱟ ᱫᱚᱵᱚᱱ ᱵᱟᱹᱜᱤᱭᱮᱫᱟ᱾ ᱡᱟᱦᱟᱸᱭ ᱰᱷᱮᱨ ᱠᱟᱭᱛᱮ ᱚᱞᱚᱜ ᱯᱟᱲᱦᱟᱜ ᱵᱚᱱ ᱪᱮᱫ ᱫᱟ, ᱥᱚᱦᱚᱨ ᱵᱟᱡᱟᱨ ᱵᱚᱱ ᱪᱟᱞᱟᱜ ᱠᱟᱱᱟ, ᱟᱫᱚ ᱵᱟᱹᱭ ᱵᱟᱹᱭᱛᱮ ᱟᱫᱚ ᱩᱱᱤ ᱫᱚᱭ ᱦᱩᱫᱤᱥ ᱞᱮᱫᱟ ᱱᱚᱣᱟ ᱫᱚ ᱯᱟᱥᱮᱡ 100 ᱵᱚᱪᱷᱚᱨ, 200 ᱵᱚᱪᱷᱚᱨ ᱯᱚᱨ ᱱᱚᱣᱟ ᱫᱚᱠᱚ ᱪᱟᱵᱟᱭᱟ᱾ ᱟᱨ ᱟᱠᱚᱣᱟᱜ ᱱᱚᱜᱼᱚᱭ ᱡᱮ ᱩᱱᱟᱹᱜ ᱢᱚᱡᱽ ᱢᱤᱫᱴᱮᱱ ᱨᱤᱞᱟᱹᱢᱟᱞᱟ ᱢᱤᱫᱴᱮᱱ ᱥᱚᱢᱟᱡᱽ ᱯᱟᱥᱮᱡ ᱪᱟᱵᱟᱜ ᱛᱟᱠᱚᱣᱟ᱾ ᱟᱫᱚᱭ ᱢᱮᱱᱫᱟ, ᱚᱱᱮ ᱢᱩᱪᱟᱹᱫ ᱨᱮᱢ ᱞᱟᱹᱭ ᱠᱮᱫ ᱞᱮᱠᱟ ᱡᱮ ᱪᱟᱞᱟᱜ ᱥᱚᱢᱚᱭ ᱞᱟᱹᱭᱫᱟ ᱡᱮ ᱪᱮᱫᱟᱜ ᱱᱚᱣᱟ ᱠᱚᱧ ᱤᱫᱤᱭᱮᱫᱟ, ᱟᱯᱮ ᱫᱚ ᱵᱟᱯᱮ ᱵᱩᱡᱷᱟᱹᱣᱟ ᱯᱟᱥᱮᱡ᱾ ᱛᱚᱵᱮ ᱢᱤᱫ ᱫᱤᱱ ᱡᱚᱠᱷᱚᱱ ᱯᱮ ᱦᱟᱨᱟ ᱵᱩᱨᱩᱜᱼᱟ, ᱟᱯᱮ ᱨᱮᱱ ᱜᱤᱫᱽᱨᱟᱹ ᱠᱚ ᱦᱟᱨᱟᱜᱼᱟ, ᱟᱫᱚ ᱡᱚᱠᱷᱚᱱ ᱠᱚ ᱵᱩᱡᱷᱟᱹᱣᱟ, ᱛᱚᱠᱷᱚᱱ ᱡᱮᱱᱚ ᱟᱯᱮ ᱞᱟᱹᱜᱤᱫ ᱚᱱᱟ ᱫᱚ ᱦᱟᱸᱰᱮᱧ ᱨᱟᱹᱠᱷᱤ ᱡᱚᱜᱟᱣ ᱦᱚᱴᱚ ᱠᱟᱜ ᱠᱟᱱᱟ᱾ ᱚᱸᱰᱮ ᱪᱟᱞᱟᱣ ᱠᱟᱛᱮ ᱡᱮᱱᱚ ᱟᱯᱮ ᱪᱤᱞᱤ ᱠᱟᱱᱟ ᱯᱮ, ᱚᱱᱟ ᱯᱮ ᱥᱮᱸᱫᱽᱨᱟ ᱧᱟᱢ ᱫᱟᱲᱮᱭᱟᱜᱼᱟ, ᱟᱯᱮᱭᱟᱜ ᱨᱮᱦᱮᱫ ᱯᱮ ᱥᱮᱸᱫᱽᱨᱟ ᱧᱟᱢ ᱫᱟᱲᱮᱭᱟᱜᱼᱟ᱾ ᱚᱸᱰᱮ ᱡᱮᱢᱚᱱ ᱪᱮᱫ ᱤᱫᱤ ᱠᱟᱫᱟ ᱟᱵᱚ ᱚᱲᱟᱜ, ᱟᱵᱚ ᱦᱚᱲᱟᱜ ᱦᱚᱨᱚᱜ ᱵᱟᱸᱫᱮ, ᱵᱟᱝ, ᱟᱵᱚᱣᱟᱜ ᱡᱟᱦᱟᱸ ᱛᱤᱱᱟᱹᱜ ᱢᱮᱱᱟᱜ, ᱟᱵᱚᱣᱟᱜ ᱨᱩᱯᱟᱹ ᱥᱮ ᱵᱟᱹᱡᱩ ᱥᱮ ᱜᱚᱜᱚ ᱠᱚᱣᱟᱜ ᱥᱮ ᱵᱟᱵᱟ ᱠᱚᱣᱟᱜ ᱡᱟᱦᱟᱸᱴᱟᱜ ᱰᱨᱮᱥ ᱠᱚ ᱢᱮᱱᱟᱜ, ᱚᱱᱟ ᱠᱚ ᱥᱟᱱᱟᱢ, ᱥᱟᱶᱛᱮ ᱡᱚᱢ ᱧᱩ ᱵᱮᱱᱟᱣ ᱨᱮᱭᱟᱜ ᱡᱟᱦᱟᱸ ᱫᱟᱠᱟ ᱴᱩᱠᱩᱡ, ᱦᱟᱱᱟ ᱱᱟᱣᱟ ᱛᱷᱟᱹᱨᱤ ᱵᱟᱹᱴᱤ, ᱥᱟᱶᱛᱮ ᱢᱤᱦᱩ ᱢᱮᱨᱚᱢ, ᱪᱟᱥ ᱟᱵᱟᱫ ᱨᱮᱭᱟᱜ ᱡᱤᱱᱤᱥ ᱠᱚ, ᱛᱟᱨᱯᱚᱨ ᱮᱱᱮᱡ ᱥᱮᱨᱮᱧ ᱨᱮᱭᱟᱜ ᱛᱩᱢᱫᱟᱜ ᱴᱟᱢᱟᱠ, ᱛᱤᱨᱭᱳ ᱵᱟᱱᱟᱢ, ᱰᱷᱤᱝᱠᱤ, ᱮᱢᱟᱱ ᱛᱮᱭᱟᱜ ᱠᱚ ᱥᱟᱱᱟᱢᱟᱜ ᱤᱫᱤ ᱠᱟᱫᱟ᱾ ᱟᱨ ᱨᱮᱦᱮᱫ ᱨᱟᱱ ᱠᱚᱦᱚᱸ ᱥᱮ ᱫᱷᱤᱨᱤ ᱠᱚ, ᱡᱟᱦᱟᱸ ᱫᱷᱤᱨᱤ ᱠᱚ ᱟᱵᱚ ᱦᱚᱲ ᱠᱚ ᱵᱚᱸᱜᱟ ᱦᱤᱥᱟᱹᱵ ᱛᱮᱵᱚᱱ ᱯᱩᱡᱟᱹᱣ ᱠᱚ, ᱟᱹᱰᱤ ᱟᱭᱢᱟ ᱫᱷᱤᱨᱤ ᱜᱮ ᱯᱟᱥᱮᱡ 1000, 1500 ᱪᱮᱛᱟᱱ ᱫᱷᱤᱨᱤ ᱤᱫᱤ ᱞᱮᱫᱟ, ᱤᱯᱤᱞ ᱤᱡ ᱠᱚ, ᱦᱟᱱᱟ ᱱᱟᱣᱟ ᱫᱷᱤᱨᱤ ᱠᱚ, ᱟᱨ ᱚᱸᱰᱮ ᱚᱞ ᱟᱠᱟᱫᱟ ᱱᱚᱣᱟ᱾ ᱛᱚ ᱱᱚᱜᱼᱚᱭ ᱡᱮ ᱤᱫᱤ ᱠᱮᱫᱟ, ᱩᱱᱤ ᱫᱚᱭ ᱢᱮᱱᱫᱟ ᱱᱚᱜᱼᱚᱭ ᱡᱮ ᱵᱟᱱᱟᱢ, ᱵᱷᱚᱫᱨᱚ ᱵᱟᱱᱟᱢ ᱢᱮᱱᱟᱜᱼᱟ, ᱦᱩᱫᱤᱥ, ᱱᱚᱣᱟ ᱵᱷᱚᱫᱨᱚ ᱵᱟᱱᱟᱢ ᱫᱚ ᱵᱷᱚᱫᱨᱚ ᱵᱟᱱᱟᱢ ᱫᱚ ᱵᱟᱝ ᱠᱟᱱᱟ, ᱚᱱᱟ ᱵᱷᱤᱛᱨᱤ ᱟᱵᱚ ᱦᱚᱲ ᱦᱚᱯᱚᱱᱟᱜ ᱟᱹᱠᱤᱞ ᱵᱷᱚᱨᱟ ᱢᱮᱱᱟᱜᱼᱟ᱾ ᱚᱱᱟ ᱪᱮᱫ ᱞᱮᱠᱟ ᱠᱚ ᱦᱩᱫᱤᱥ ᱞᱮᱫᱟ, ᱡᱮᱢᱚᱱ ᱚᱸᱰᱮ ᱢᱤᱫᱴᱮᱱ ᱜᱩᱰᱩ ᱯᱟᱹᱥᱤ ᱢᱮᱱᱟᱜᱼᱟ᱾ ᱜᱩᱰᱩ ᱯᱟᱹᱥᱤ ᱫᱚ ᱜᱩᱰᱩ ᱯᱟᱹᱥᱤ ᱫᱚ ᱵᱟᱝ ᱠᱟᱱᱟ, ᱠᱤᱱᱛᱩ ᱜᱩᱰᱩ ᱛᱤᱱᱟᱹᱜ ᱨᱚᱠᱚᱢ ᱜᱩᱰᱩ ᱢᱮᱱᱟᱜ ᱠᱚᱣᱟ ᱵᱟᱝ? ᱟᱫᱚᱢ ᱫᱚ ᱯᱩᱸᱰ ᱜᱩᱰᱩ, ᱟᱫᱚᱢ ᱫᱚ ᱵᱷᱩᱥ ᱜᱩᱰᱩ, ᱟᱫᱚᱢ ᱠᱚᱫᱚ ᱢᱟᱴᱷ ᱨᱮ ᱜᱩᱰᱩ, ᱟᱫᱚᱢ ᱜᱩᱰᱩ ᱵᱮᱱ ᱧᱮᱞ ᱠᱚᱣᱟ, ᱦᱳᱲᱳ ᱠᱚ ᱟᱹᱜᱩᱭᱟ, ᱢᱤᱫ ᱛᱩᱠᱟᱹ ᱵᱮᱱᱟᱣ ᱠᱟᱛᱮ ᱠᱚ ᱡᱚᱢᱟ᱾ ᱟᱫᱚᱢ ᱜᱩᱰᱩ ᱢᱮᱱᱟᱜ ᱠᱚᱣᱟ, ᱡᱚᱢ ᱦᱚᱴᱚ ᱠᱟᱛᱮ ᱠᱚ ᱫᱟᱹᱲᱟ, ᱟᱫᱚᱢ ᱠᱚ ᱫᱚ ᱜᱷᱟᱨᱚᱸᱡᱽ ᱥᱮᱞᱮᱫ ᱟᱹᱜᱩ ᱠᱟᱛᱮ ᱢᱤᱫ ᱴᱷᱮᱱ ᱠᱚ ᱡᱚᱢᱟ᱾ ᱱᱩᱠᱩ ᱟᱵᱚ ᱦᱚᱲ ᱩᱱᱠᱩᱣᱟᱜ ᱪᱚᱨᱤᱛᱨᱚ ᱠᱚ ᱥᱴᱟᱰᱤ ᱟᱠᱟᱫᱟ ᱟᱨ ᱚᱱᱠᱟ ᱞᱮᱠᱟ ᱡᱩᱫᱟᱹ ᱡᱩᱫᱟᱹ ᱜᱩᱰᱩᱣᱟᱜ ᱥᱟᱥᱟᱵᱟᱥ ᱴᱤᱠᱟᱹᱜ ᱠᱚ ᱵᱮᱱᱟᱣ ᱠᱟᱫᱟ᱾ ᱛᱚ ᱱᱚᱜᱼᱚ ᱱᱚᱣᱟ ᱟᱹᱠᱤᱞ ᱫᱚ ᱚᱱᱟ ᱠᱚ ᱵᱷᱤᱛᱨᱤ ᱨᱮ ᱵᱷᱚᱨᱟᱣ ᱢᱮᱱᱟᱜᱼᱟ᱾ ᱩᱱ ᱥᱚᱢᱚᱭ ᱫᱚ ᱠᱤᱛᱟᱹᱵ ᱠᱚᱫᱚ ᱵᱟᱝ ᱛᱟᱦᱮᱸ ᱠᱟᱱᱟ ᱛᱚ᱾ ᱟᱫᱚᱭ ᱢᱮᱱᱫᱟ ᱱᱚᱣᱟ ᱠᱚ ᱡᱚᱠᱷᱚᱱ ᱯᱮ ᱠᱷᱚᱸᱫᱽᱨᱚᱝᱟ, ᱯᱟᱲᱦᱟᱜ ᱟᱠᱚ ᱡᱟᱦᱟᱸ ᱛᱤᱥ, ᱛᱚᱠᱷᱚᱱ ᱟᱯᱮ ᱯᱮ ᱥᱮᱸᱫᱽᱨᱟ ᱧᱟᱢᱚᱜᱼᱟ, ᱟᱯᱮ ᱫᱚᱯᱮ ᱪᱤᱞᱤ ᱠᱟᱱᱟ, ᱡᱮ ᱛᱤᱱᱟᱹᱜ ᱠᱮᱴᱮᱡ ᱟᱹᱨᱤᱪᱟᱹᱞᱤ ᱟᱯᱮᱭᱟᱜ ᱛᱟᱦᱮᱸ ᱠᱟᱱᱟ᱾ ᱵᱳᱰᱤᱝ ᱫᱚ ᱯᱟᱥᱮᱡ ᱱᱚᱣᱟ ᱡᱟᱦᱟᱸᱴᱟᱜ ᱦᱩᱫᱤᱥ ᱞᱮᱫᱟ, ᱛᱷᱚᱲᱟ ᱵᱚᱱ ᱨᱟᱹᱯᱩᱫ ᱠᱮᱫ ᱛᱟᱭᱟ᱾ ᱱᱤᱭᱟᱹ ᱠᱷᱟᱹᱛᱤᱨ ᱛᱮᱜᱮ ᱩᱱᱤ ᱫᱚᱭ ᱦᱩᱫᱤᱥ ᱞᱮᱫᱟ 100-150 ᱵᱚᱪᱷᱚᱨ ᱯᱚᱨ ᱱᱩᱠᱩ ᱥᱟᱱᱛᱟᱞ ᱵᱚᱭᱦᱟ ᱠᱚ ᱟᱫᱚᱜᱼᱟ, ᱢᱮᱱᱠᱷᱟᱱ ᱵᱟᱵᱚ ᱟᱫ ᱠᱟᱱᱟ᱾ 150 ᱵᱚᱪᱷᱚᱨ ᱯᱚᱨ ᱡᱚᱠᱷᱚᱱ ᱚᱸᱰᱮ ᱞᱮ ᱪᱟᱞᱟᱣ ᱠᱟᱱᱟ, ᱡᱚᱠᱷᱚᱱ ᱦᱚᱲ ᱛᱮᱞᱮ ᱥᱮᱨᱮᱧ ᱠᱮᱫᱟ, ᱛᱚᱠᱷᱚᱱ ᱩᱱᱠᱩ ᱠᱚ ᱦᱟᱦᱟᱲᱟᱭᱮᱱᱟ, ᱢᱮᱱᱫᱟᱭ, "ᱟᱯᱮ ᱠᱟᱱᱟ ᱯᱮ? ᱱᱤᱛ ᱦᱚᱸ ᱱᱚᱣᱟ ᱯᱮ ᱡᱚᱜᱟᱣ ᱫᱚᱦᱚ ᱠᱟᱫᱟ?" ᱟᱫᱚ ᱚᱱᱟ ᱫᱚᱥᱟᱨ ᱵᱚᱪᱷᱚᱨ, 15, 16, 17 ᱵᱚᱪᱷᱚᱨ, ᱦᱮᱸ, ᱛᱟᱨ ᱢᱤᱫ ᱵᱚᱪᱷᱚᱨ ᱯᱚᱨ ᱜᱮ ᱟᱫᱚ ᱱᱚᱛᱮ ᱠᱚ ᱦᱮᱡ ᱮᱱᱟ, ᱡᱟᱦᱟᱸᱭ ᱵᱳᱰᱤᱝ ᱢᱤᱭᱩᱡᱤᱭᱟᱢ, ᱢᱟᱱᱮ ᱢᱤᱭᱩᱡᱤᱭᱟᱢ ᱚᱯᱷ ᱠᱟᱞᱪᱟᱨᱟᱞ ᱦᱤᱥᱴᱨᱤ, ᱡᱟᱦᱟᱸᱭ ᱯᱨᱚᱯᱷᱮᱥᱚᱨ ᱢᱮᱱᱟᱭᱟ, ᱳᱭᱵᱤᱱ, ᱯᱨᱚᱯᱷᱮᱥᱚᱨ, ᱩᱱᱤ ᱦᱮᱡ ᱞᱮᱱᱟ ᱟᱡᱨᱮᱱ ᱴᱤᱢ ᱥᱮᱞᱮᱫ, ᱟᱨᱮ ᱦᱟᱦᱟᱲᱟᱭᱮᱱᱟ ᱦᱚᱲ ᱟᱛᱳ ᱨᱮ ᱧᱮᱞ ᱠᱟᱛᱮ ᱡᱮ ᱚᱸᱰᱮ ᱡᱟᱦᱟᱸᱴᱟᱜ ᱡᱤᱱᱤᱥ ᱠᱚ ᱢᱮᱱᱟᱜ, ᱟᱛᱳ ᱨᱮ ᱚᱱᱠᱟ ᱜᱮ ᱢᱮᱱᱟᱜ, ᱥᱟᱱᱟᱢᱟᱜ ᱜᱮ ᱚᱲᱟᱜ ᱠᱚᱨᱮ ᱢᱮᱱᱟᱜᱼᱟ᱾ ᱛᱚ ᱵᱳᱰᱤᱝ ᱮ ᱦᱩᱫᱤᱥ ᱞᱮᱫᱟ ᱪᱟᱵᱟᱜᱼᱟ, ᱠᱤᱱᱛᱩ ᱟᱵᱚ ᱫᱚ ᱵᱟᱵᱚ ᱢᱮᱴᱟᱣ, ᱟᱵᱚ ᱫᱚ ᱢᱮᱱᱟᱜ ᱵᱚᱱ ᱜᱮᱭᱟ, ᱱᱚᱣᱟ ᱵᱚᱱ ᱫᱚᱦᱚ ᱤᱫᱤᱭᱮᱫᱟ᱾ ᱛᱚ ᱱᱚᱰᱮ ᱠᱷᱚᱱᱟᱜ ᱵᱩᱡᱷᱟᱹᱜᱼᱟ ᱟᱵᱚᱣᱟᱜ ᱥᱚᱝᱥᱠᱨᱤᱛᱤ ᱟᱹᱨᱤᱪᱟᱹᱞᱤ ᱨᱮᱱᱟᱜ ᱨᱮᱦᱮᱫ ᱫᱚ ᱛᱤᱱᱟᱹᱜ ᱜᱟᱹᱦᱤᱨ ᱛᱮ ᱵᱚᱞᱚ ᱟᱠᱟᱱᱟ᱾ ᱟᱫᱚ ᱱᱚᱣᱟ ᱫᱚ ᱵᱳᱰᱤᱝ ᱮ ᱮᱦᱚᱵ ᱞᱮᱫᱟ ᱡᱮ ᱱᱚᱜᱼᱚ ᱱᱚᱣᱟ ᱠᱚ ᱟᱵᱚᱣᱟᱜ ᱠᱮᱴᱮᱡ ᱟᱹᱨᱤᱪᱟᱹᱞᱤ ᱵᱤᱵᱷᱤᱱᱱᱚ ᱵᱷᱟᱵᱽᱛᱮ, ᱵᱤᱵᱷᱤᱱᱱᱚ ᱦᱤᱥᱟᱹᱵ ᱛᱮ ᱫᱚᱦᱚ ᱟᱨ ᱡᱚᱜᱟᱣ ᱞᱟᱹᱜᱤᱫ ᱛᱟᱭᱱᱚᱢ ᱯᱤᱲᱦᱤ ᱠᱚ ᱞᱟᱹᱜᱤᱫ᱾ ᱚᱱᱟ ᱵᱟᱵᱚᱱ ᱞᱟᱹᱭ ᱠᱮᱫ ᱡᱮ ᱥᱟᱱᱛᱟᱞ ᱢᱮᱰᱤᱥᱤᱱ ᱥᱮ ᱯᱷᱳᱠᱞᱳᱨ ᱥᱮ ᱰᱤᱠᱥᱚᱱᱟᱨᱤ ᱥᱮ ᱜᱨᱟᱢᱟᱨ ᱮᱢᱟᱱ ᱛᱮᱭᱟᱜ ᱵᱷᱤᱛᱨᱤ ᱛᱮ᱾ ᱟᱨ ᱱᱚᱣᱟ ᱦᱚᱸ ᱚᱱᱟ ᱟᱨ ᱢᱤᱫᱴᱮᱱ ᱯᱟᱨᱴ ᱠᱟᱱᱟ, ᱚᱱᱟ ᱨᱮᱱᱟᱜ ᱚᱝᱥᱚ ᱠᱟᱱ ᱜᱮᱭᱟ, ᱡᱮ ᱩᱱᱤ ᱫᱚ ᱚᱱᱟ ᱥᱟᱱᱛᱟᱞ ᱟᱭᱴᱮᱢᱥ, ᱡᱟᱦᱟᱸᱴᱟᱜ ᱮᱛᱷᱱᱳᱜᱨᱟᱯᱷᱤᱠ ᱟᱭᱴᱮᱢᱥ ᱠᱚ ᱢᱮᱛᱟᱜ ᱠᱟᱱᱟ, ᱟᱹᱨᱤᱪᱟᱹᱞᱤ ᱨᱮᱱᱟᱜ ᱥᱟᱯᱟᱵ, ᱚᱱᱟ ᱠᱚ ᱡᱚᱜᱟᱣ ᱫᱚᱦᱚ ᱠᱟᱛᱮ ᱦᱚᱸ ᱠᱤᱱᱛᱩ ᱟᱵᱚᱣᱟᱜ ᱫᱤᱥ ᱦᱩᱫᱤᱥ ᱫᱚᱦᱚᱭ ᱠᱩᱨᱩᱢᱩᱴᱩ ᱞᱮᱫᱟ᱾ ᱛᱚ ᱚᱱᱮ ᱚᱱᱟ ᱦᱩᱫᱤᱥ ᱥᱮᱞᱮᱫ ᱡᱚᱝᱲᱟᱣ ᱠᱟᱛᱮ ᱜᱮ ᱟᱞᱮ ᱦᱚᱸ ᱵᱳᱞᱯᱩᱨ ᱟᱲᱮ ᱨᱮ ᱵᱤᱥᱱᱩᱵᱟᱴᱤ ᱟᱛᱳ ᱨᱮ ᱢᱤᱫᱴᱮᱱ ᱱᱚᱜᱼᱚ ᱱᱚᱝᱠᱟᱱᱟᱜ ᱢᱤᱭᱩᱡᱤᱭᱟᱢ ᱞᱮ ᱵᱮᱱᱟᱣ ᱟᱠᱟᱫᱟ᱾ ᱱᱤᱛ ᱦᱟᱹᱵᱤᱡ ᱛᱮ ᱚᱱᱟ ᱫᱚᱞᱮ 150ᱴᱤ ᱜᱟᱱ ᱡᱤᱱᱤᱥ ᱯᱚᱛᱨᱚ ᱞᱮ ᱫᱚᱦᱚ ᱟᱠᱟᱫᱟ᱾ ᱰᱷᱮᱨ ᱠᱟᱭᱛᱮ ᱦᱚᱲ ᱠᱚᱣᱟᱜ ᱦᱚᱨᱚᱜ ᱵᱟᱸᱫᱮ ᱥᱟᱯᱟᱵ ᱪᱮᱛᱟᱱ ᱨᱮ ᱢᱮᱱᱟᱜᱼᱟ, ᱜᱚᱜᱚ ᱠᱚᱣᱟᱜ ᱵᱤᱵᱷᱤᱱᱱᱚ ᱨᱚᱠᱚᱢ ᱦᱚᱨᱚᱜᱼᱟ, ᱥᱟᱶᱛᱮ ᱮᱱᱮᱡ ᱥᱮᱨᱮᱧ ᱪᱮᱛᱟᱱ ᱨᱮ ᱢᱮᱱᱟᱜᱼᱟ, ᱛᱟᱨᱯᱚᱨ ᱨᱮᱦᱮᱫ ᱢᱩᱨᱜᱟᱹᱱ ᱠᱚ, ᱨᱟᱱ ᱢᱩᱨᱜᱟᱹᱱ ᱠᱚ ᱪᱮᱛᱟᱱ ᱨᱮ ᱢᱮᱱᱟᱜᱼᱟ, ᱛᱟᱨᱯᱚᱨ ᱦᱟᱱᱴᱤᱝ ᱢᱮᱴᱮᱨᱤᱭᱟᱞᱥ, ᱡᱟᱦᱟᱸᱴᱟᱜ ᱠᱚ ᱢᱮᱛᱟᱜ ᱠᱟᱱ ᱥᱤᱠᱟᱹᱨᱤᱭᱟᱹ ᱠᱚ ᱡᱤᱱᱤᱥ ᱠᱚ ᱪᱮᱛᱟᱱ ᱨᱮ ᱢᱮᱱᱟᱜᱼᱟ᱾ ᱱᱚᱜᱼᱚ ᱱᱚᱝᱠᱟ ᱪᱷᱚ ᱥᱟᱛᱴᱤ ᱡᱤᱱᱤᱥ ᱠᱚ ᱢᱮᱱᱟᱜᱼᱟ᱾ ᱛᱚ ᱪᱮᱫᱟᱜ ᱱᱚᱣᱟ ᱫᱚᱞᱮ ᱦᱩᱫᱤᱥ ᱫᱟ? ᱵᱳᱰᱤᱝᱟᱜ ᱡᱟᱦᱟᱸᱴᱟᱜ ᱦᱩᱫᱤᱥ ᱛᱟᱦᱮᱸ ᱠᱟᱱ, ᱚᱱᱟ ᱨᱮᱱᱟᱜ ᱦᱩᱫᱤᱥ ᱞᱮᱠᱟᱜᱮ ᱟᱞᱮ ᱫᱚᱞᱮ ᱯᱟᱹᱦᱤᱞ ᱞᱮ ᱦᱩᱫᱤᱥ ᱠᱮᱫᱟ ᱟᱯᱱᱟᱨ ᱜᱤᱫᱽᱨᱟᱹ ᱠᱚ ᱞᱟᱹᱜᱤᱫ᱾ ᱱᱟᱦᱟᱜ ᱡᱩᱜᱽ ᱨᱮᱱ ᱡᱟᱦᱟᱸᱭ ᱜᱤᱫᱽᱨᱟᱹ ᱠᱚ ᱦᱟᱨᱟᱜ ᱠᱟᱱ ᱛᱟᱵᱚᱱ ᱟᱵᱚᱨᱮᱱ, ᱩᱱᱠᱩ ᱫᱚ ᱰᱷᱮᱨ ᱠᱟᱭᱛᱮ ᱟᱵᱚᱣᱟᱜ ᱱᱚᱣᱟ ᱟᱹᱨᱤᱪᱟᱹᱞᱤ, ᱱᱚᱜᱼᱚᱭ ᱡᱮ ᱟᱵᱚᱣᱟᱜ ᱛᱤᱱᱟᱹᱜ ᱠᱮᱴᱮᱡ, ᱛᱤᱱᱟᱹᱜ ᱨᱤᱪ ᱛᱟᱵᱚᱱᱟ, ᱱᱚᱣᱟ ᱨᱮᱱᱟᱜ ᱵᱟᱰᱟᱭ ᱨᱮᱱᱟᱜ ᱚᱯᱥᱚᱨ ᱵᱟᱠᱚ ᱧᱟᱢ᱾ ᱟᱨ ᱵᱟᱠᱚ ᱧᱟᱢᱮᱫ ᱠᱷᱟᱹᱛᱤᱨ ᱛᱮ ᱩᱱᱠᱩ ᱫᱚ ᱡᱟᱦᱟᱸᱴᱟᱜ ᱢᱮᱱ ᱥᱴᱨᱤᱢ ᱨᱮ ᱡᱟᱦᱟᱸᱴᱟᱜ ᱠᱟᱞᱪᱟᱨ ᱪᱟᱞᱟᱜ ᱠᱟᱱ, ᱡᱟᱦᱟᱸᱴᱟᱜ ᱟᱹᱨᱤᱪᱟᱹᱞᱤ ᱪᱟᱞᱟᱜ ᱠᱟᱱ, ᱚᱱᱟ ᱧᱮᱞ ᱧᱮᱞ ᱛᱮᱠᱚ ᱦᱟᱨᱟᱜ ᱠᱟᱱᱟ ᱟᱨ ᱚᱱᱟ ᱠᱚ ᱮᱰᱚᱯᱴ ᱫᱟ᱾ ᱟᱨ ᱩᱱᱠᱩ ᱫᱚ ᱢᱤᱫᱴᱮᱱ ᱠᱚ ᱦᱩᱫᱤᱥ ᱫᱟ, ᱟᱞᱮᱭᱟᱜ ᱫᱚ ᱪᱮᱫ ᱦᱚᱸ ᱵᱟᱹᱱᱩᱜᱼᱟ, ᱟᱞᱮ ᱢᱟ ᱮᱠᱮᱱ ᱦᱟᱺᱰᱤ ᱜᱮᱞᱮ ᱧᱩ ᱵᱟᱲᱟᱭ, ᱮᱱᱮᱡ ᱥᱮᱨᱮᱧ ᱵᱟᱲᱟᱭ, ᱟᱨ ᱪᱮᱫ ᱦᱚᱸ ᱵᱟᱹᱱᱩᱜ ᱛᱟᱞᱮᱭᱟ᱾ ᱛᱚ ᱢᱤᱫᱴᱮᱱ ᱤᱱᱯᱷᱤᱨᱤᱭᱚᱨᱤᱴᱤ ᱠᱚᱢᱯᱞᱮᱠᱥ, ᱢᱤᱫᱴᱮᱱ ᱢᱚᱱ ᱨᱮ ᱫᱩᱠ ᱟᱨ ᱞᱟᱡᱟᱣ ᱯᱟᱲᱟ ᱠᱚ ᱵᱩᱡᱷᱟᱹᱣ ᱫᱟ᱾ ᱛᱚ ᱱᱚᱜᱼᱚ ᱱᱚᱣᱟ ᱫᱟᱲᱮ ᱮᱢ ᱠᱚ ᱞᱟᱹᱜᱤᱫ ᱱᱚᱣᱟ ᱢᱤᱭᱩᱡᱤᱭᱟᱢ ᱟᱞᱮ ᱞᱮ ᱵᱮᱱᱟᱣ ᱠᱟᱫᱟ, ᱡᱟᱛᱮ ᱱᱚᱰᱮ ᱦᱮᱡ ᱠᱟᱛᱮ ᱱᱚᱣᱟ ᱠᱚ ᱥᱟᱯᱟᱵ ᱡᱚᱠᱷᱚᱱ ᱠᱚ ᱧᱮᱞᱟ, ᱟᱠᱚ ᱠᱚ ᱦᱩᱫᱤᱥᱟ ᱡᱮ ᱟᱞᱮᱨᱮᱱ ᱦᱟᱯᱲᱟᱢ ᱠᱚ ᱥᱟᱹᱨᱤᱜᱮ ᱱᱩᱱᱟᱹᱜ ᱫᱟᱲᱮ ᱠᱚ ᱛᱟᱦᱮᱸ ᱠᱟᱱᱟ, ᱱᱩᱱᱟᱹᱜ ᱟᱹᱠᱤᱞᱟᱱ ᱠᱚ ᱛᱟᱦᱮᱸ ᱠᱟᱱᱟ᱾ ᱛᱚ ᱟᱠᱚ ᱵᱷᱤᱛᱨᱤ ᱢᱤᱫᱴᱮᱱ ᱜᱚᱨᱚᱵᱽ ᱦᱤᱡᱩᱜᱼᱟ ᱡᱮ ᱵᱟᱝ, ᱟᱞᱮ ᱫᱚ ᱮᱠᱮᱱ ᱦᱟᱺᱰᱤ ᱧᱩ ᱦᱚᱲ ᱥᱮ ᱮᱱᱮᱡ ᱥᱮᱨᱮᱧ ᱦᱚᱲ ᱫᱚᱞᱮ ᱵᱟᱝ ᱠᱟᱱᱟ, ᱢᱮᱱᱠᱷᱟᱱ ᱟᱞᱮᱭᱟᱜ ᱟᱹᱰᱤ ᱢᱟᱨᱟᱝ ᱦᱮᱨᱤᱴᱮᱡᱽ ᱢᱮᱱᱟᱜ ᱛᱟᱞᱮᱭᱟ, ᱟᱹᱰᱤ ᱢᱟᱨᱟᱝ ᱨᱮᱦᱮᱫ ᱢᱮᱱᱟᱜ ᱛᱟᱞᱮᱭᱟ, ᱟᱨ ᱚᱱᱟ ᱨᱮᱱ ᱵᱚᱸᱥ ᱠᱟᱱᱟᱞᱮ᱾ ᱟᱨ ᱟᱵᱚᱣᱟᱜ ᱰᱷᱮᱨ ᱠᱟᱭᱛᱮ ᱠᱤᱛᱟᱹᱵ ᱠᱚᱨᱮ, ᱥᱚᱨᱠᱟᱨᱤ ᱠᱤᱛᱟᱹᱵ ᱠᱚᱨᱮ ᱥᱮ ᱯᱷᱤᱞᱢ ᱠᱚᱨᱮ ᱫᱤᱠᱩ ᱯᱩᱥᱤ ᱡᱟᱦᱟᱸ ᱞᱮᱠᱟ ᱟᱵᱚ ᱠᱚ ᱯᱨᱮᱡᱮᱱᱴ ᱮᱫ ᱵᱚᱱᱟ, ᱚᱸᱰᱮ ᱫᱚ ᱛᱚ ᱯᱩᱨᱟᱹᱯᱩᱨᱤ ᱟᱹᱰᱤ ᱱᱟᱯᱟᱭ ᱛᱮᱫᱚ ᱵᱟᱠᱚ ᱯᱨᱮᱡᱮᱱᱴ ᱫᱟ᱾ ᱰᱷᱮᱨ ᱠᱟᱭᱛᱮ ᱠᱤᱛᱟᱹᱵ ᱨᱮ ᱥᱟᱱᱛᱟᱲ ᱵᱟᱵᱚᱫ ᱛᱮ ᱚᱞ ᱵᱚᱱ ᱧᱮᱞ ᱞᱮᱠᱷᱟᱱ ᱪᱮᱫ ᱞᱮᱠᱟ ᱵᱚᱱ ᱧᱮᱞᱟ? ᱦᱮᱸ, ᱱᱩᱠᱩ ᱫᱚ ᱦᱮᱸᱫᱮ ᱜᱮᱭᱟ ᱠᱚ, ᱪᱮᱯᱲᱮ ᱢᱩ ᱛᱟᱠᱚ, ᱛᱟᱨᱯᱚᱨ ᱩᱵ ᱠᱚ ᱜᱩᱲᱪᱷᱤ ᱜᱩᱲᱪᱷᱤ, ᱛᱟᱨᱯᱚᱨ ᱰᱟᱴᱟ ᱠᱚ ᱨᱚᱠ ᱨᱚᱠᱚ, ᱱᱩᱠᱩ ᱫᱚ ᱥᱟᱱᱛᱟᱲ ᱠᱚ ᱢᱮᱛᱟ ᱠᱚᱣᱟ᱾ ᱱᱩᱠᱩ ᱫᱚ ᱦᱟᱺᱰᱤ ᱠᱚ ᱧᱩᱭᱟ, ᱮᱱᱮᱡ ᱥᱮᱨᱮᱧ ᱟᱠᱚ, ᱟᱨ ᱱᱚᱣᱟ ᱠᱚ ᱠᱚᱨᱟᱣᱟ᱾ ᱛᱚ ᱦᱚᱸᱜᱼᱚ ᱱᱚᱣᱟ ᱠᱟᱱᱟ ᱯᱷᱟᱨᱥᱴ ᱤᱢᱯᱨᱮᱥᱚᱱ ᱟᱵᱚ ᱫᱤᱠᱩᱣᱟᱜ ᱟᱵᱚ ᱪᱮᱛᱟᱱ ᱨᱮ᱾ ᱟᱨ ᱟᱵᱚ ᱦᱚᱸ ᱚᱱᱠᱟ ᱜᱮᱵᱚᱱ ᱦᱟᱨᱟᱜ ᱠᱟᱱᱟ᱾ ᱩᱱᱠᱩᱣᱟᱜ ᱯᱷᱤᱞᱢ ᱠᱚᱨᱮ, ᱜᱚᱞᱯᱚ ᱠᱚᱨᱮ, ᱠᱟᱹᱦᱱᱤ ᱠᱚᱨᱮ ᱱᱚᱜᱼᱚ ᱱᱚᱝᱠᱟ ᱜᱮᱠᱚ ᱯᱨᱮᱡᱮᱱᱴ ᱮᱫ ᱵᱚᱱᱟ᱾ ᱟᱨ ᱱᱚᱣᱟ ᱫᱚ ᱦᱮᱡ ᱦᱤᱡᱩᱜ ᱠᱟᱱᱟ᱾ ᱟᱨ ᱥᱩᱫᱷᱩ ᱟᱵᱚ, ᱪᱮᱫ ᱤᱧ ᱞᱟᱹᱭᱟ, ᱠᱤᱛᱟᱹᱵ ᱨᱮᱫᱚ ᱵᱟᱝ, ᱞᱟᱹᱴᱩ ᱞᱟᱹᱴᱩ ᱟᱵᱚ ᱵᱷᱟᱜᱤ ᱵᱷᱟᱜᱤ ᱞᱟᱹᱴᱩ ᱞᱟᱹᱴᱩ ᱯᱷᱤᱞᱢ ᱢᱮᱠᱟᱨ ᱡᱟᱦᱟᱸᱭ ᱮᱣᱟᱨᱰ ᱠᱚᱦᱚᱸ ᱠᱚ ᱧᱟᱢ ᱠᱟᱫᱟ, ᱵᱟᱲᱟᱭ ᱜᱮᱭᱟᱵᱚᱱ, ᱩᱱᱠᱩ ᱫᱚ ᱦᱚᱸᱜᱼᱚ ᱱᱚᱝᱠᱟ ᱠᱟᱹᱦᱱᱤ ᱠᱚᱨᱮ ᱟᱵᱚ ᱦᱚᱲᱟᱜ, ᱟᱵᱚᱣᱟᱜ ᱱᱚᱜᱼᱚᱭ ᱡᱮ ᱠᱮᱴᱮᱡ ᱟᱹᱨᱤᱪᱟᱹᱞᱤ, ᱟᱵᱚᱣᱟᱜ ᱡᱮ ᱢᱤᱫᱴᱮᱱ ᱟᱹᱰᱤ ᱢᱟᱨᱟᱝ ᱱᱟᱜᱟᱢ ᱢᱮᱱᱟᱜ, ᱱᱚᱣᱟ ᱫᱚ ᱠᱤᱱᱛᱩ ᱠᱷᱩᱵ ᱠᱚᱢ ᱜᱮᱵᱚᱱ ᱧᱮᱞ ᱧᱟᱢ ᱮᱫᱟ᱾ ᱰᱷᱮᱨ ᱠᱟᱭᱛᱮ ᱟᱵᱚ ᱫᱚ ᱮᱱᱮᱡ ᱥᱮᱨᱮᱧ, ᱦᱟᱺᱰᱤ ᱧᱩ ᱟᱨ ᱧᱤᱨ ᱵᱟᱲᱟᱭ ᱟᱨ ᱥᱤᱠᱟᱹᱨᱤ ᱵᱟᱲᱟᱭ, ᱱᱤᱭᱟᱹ ᱜᱮᱠᱚ ᱩᱫᱩᱜ ᱮᱫᱟ᱾ ᱛᱚ ᱱᱚᱜᱼᱚ ᱱᱚᱣᱟ ᱨᱟᱹᱯᱩᱫ ᱯᱟᱹᱦᱤᱞ ᱠᱩᱨᱩᱢᱩᱴᱩ ᱟᱨ ᱟᱯᱱᱟᱨ ᱜᱤᱫᱽᱨᱟᱹ ᱠᱚ ᱱᱚᱜᱼᱚ ᱱᱟ ᱵᱟᱰᱟᱭ ᱦᱚᱪᱚ ᱠᱚ ᱞᱟᱹᱜᱤᱫ᱾ ᱫᱚᱥᱟᱨ ᱩᱫᱽᱫᱮᱥᱥᱚ ᱫᱚ ᱛᱟᱦᱮᱸ ᱠᱟᱱᱟ ᱟᱞᱮ ᱟᱰᱮᱯᱟᱥᱮ ᱥᱮ ᱟᱵᱚ ᱟᱰᱮᱯᱟᱥᱮ ᱡᱟᱦᱟᱸᱭ ᱵᱮᱥᱟᱱᱛᱟᱞ ᱦᱚᱲ ᱠᱚ ᱢᱮᱱᱟᱜ ᱠᱚ, ᱫᱤᱠᱩ ᱠᱚ ᱢᱮᱱᱟᱜ ᱠᱚ, ᱡᱟᱦᱟᱸᱴᱟᱜ ᱩᱱᱠᱩᱣᱟᱜ ᱫᱷᱟᱨᱚᱱᱟ ᱛᱷᱚᱲᱟ ᱨᱟᱹᱯᱩᱫ, ᱩᱱᱠᱩᱣᱟᱜ ᱫᱨᱤᱥᱴᱤᱵᱷᱚᱝᱜᱤ ᱥᱟᱱᱛᱟᱞ ᱠᱚ ᱟᱨ ᱥᱟᱱᱛᱟᱞ ᱟᱹᱨᱤᱪᱟᱹᱞᱤ ᱪᱮᱛᱟᱱ ᱨᱮ ᱛᱷᱚᱲᱟ ᱨᱟᱹᱯᱩᱫ ᱞᱟᱹᱜᱤᱫ ᱱᱚᱣᱟ ᱢᱤᱭᱩᱡᱤᱭᱟᱢ᱾ ᱩᱱᱠᱩ ᱠᱚ ᱦᱮᱡ ᱦᱚᱪᱚᱣᱟᱱ, ᱧᱮᱞ ᱦᱚᱪᱚᱣᱟᱱ ᱠᱚ, ᱟᱨ ᱠᱚ ᱵᱟᱰᱟᱭ ᱦᱚᱪᱚᱣᱟᱱ ᱡᱮ ᱮᱠᱮᱱ ᱱᱩᱠᱩ ᱫᱚ ᱦᱚᱲ ᱫᱚ ᱱᱚᱣᱟ ᱮᱱᱮᱡ ᱥᱮᱨᱮᱧ ᱫᱚ ᱵᱟᱝ ᱠᱟᱱᱟ ᱠᱚ, ᱠᱤᱱᱛᱩ ᱱᱩᱠᱩᱣᱟᱜ ᱢᱤᱫᱴᱮᱱ ᱟᱹᱰᱤ ᱢᱟᱨᱟᱝ ᱠᱮᱴᱮᱡ ᱟᱹᱨᱤᱪᱟᱹᱞᱤ ᱢᱮᱱᱟᱜᱼᱟ᱾ ᱛᱚ ᱱᱚᱣᱟ ᱦᱚᱸ ᱫᱚᱥᱟᱨ ᱢᱤᱫᱴᱮᱱ ᱩᱫᱽᱫᱮᱥᱥᱚ ᱛᱟᱦᱮᱸ ᱠᱟᱱᱟ, ᱡᱟᱦᱟᱸ ᱞᱟᱹᱜᱤᱫ ᱱᱚᱣᱟ ᱢᱤᱭᱩᱡᱤᱭᱟᱢ ᱟᱞᱮ ᱞᱮ ᱵᱮᱱᱟᱣ ᱟᱠᱟᱫᱟ᱾ ᱟᱨ ᱢᱩᱪᱟᱹᱫ ᱨᱮᱧ ᱞᱟᱹᱭ ᱛᱟᱵᱚᱱᱟ ᱡᱮ ᱱᱮᱛᱟᱨ ᱟᱵᱚ ᱥᱟᱱᱛᱟᱞ ᱠᱚ ᱚᱞᱚᱜ ᱯᱟᱲᱦᱟᱜ ᱵᱚᱱ ᱪᱮᱫ ᱫᱟ, ᱢᱚᱰᱟᱨᱱ ᱮᱰᱩᱠᱮᱥᱚᱱ ᱵᱚᱱ ᱦᱟᱛᱟᱣ ᱫᱟ, ᱱᱮᱛᱟᱨ ᱟᱵᱚᱣᱟᱜ ᱟᱹᱨᱤᱪᱟᱹᱞᱤ ᱫᱚ ᱵᱟᱹᱭ ᱵᱟᱹᱭ ᱛᱮᱵᱚᱱ ᱥᱟᱺᱜᱤᱧ ᱪᱟᱞᱟᱜ ᱠᱟᱱᱟ, ᱵᱟᱵᱚ ᱫᱚᱦᱚ ᱫᱟᱲᱮᱭᱟᱜ ᱠᱟᱱᱟ ᱯᱚᱨᱤᱥᱛᱷᱤᱛᱤ ᱠᱷᱟᱹᱛᱤᱨ ᱛᱮᱜᱮ ᱜᱮ᱾ ᱚᱱᱟ ᱨᱮᱱᱟᱜ ᱢᱤᱫᱴᱮᱱ ᱠᱟᱨᱚᱱ ᱫᱚ ᱦᱩᱭᱩᱜ ᱠᱟᱱᱟ ᱡᱮ ᱟᱵᱚ ᱡᱟᱦᱟᱸᱴᱟᱜ ᱵᱚᱱ ᱠᱟᱹᱢᱤᱭᱮᱫᱟ ᱥᱮ ᱟᱵᱚᱣᱟᱜ ᱟᱹᱨᱤᱪᱟᱹᱞᱤ ᱨᱮᱱᱟᱜ ᱡᱟᱦᱟᱸᱴᱟᱜ ᱵᱚᱱ ᱫᱚᱦᱚ ᱟᱹᱜᱩᱭᱮᱫᱟ, ᱚᱱᱟ ᱨᱮᱱᱟᱜ ᱢᱤᱫᱴᱮᱱ, ᱪᱮᱫ ᱤᱧ ᱞᱟᱹᱭᱟ, ᱞᱚᱡᱤᱠᱟᱞ ᱢᱤᱫᱴᱮᱱ ᱟᱨᱜᱩᱢᱮᱱᱴ ᱛᱮ ᱪᱮᱫᱟᱜ ᱦᱩᱭᱩᱜ ᱠᱟᱱᱟ, ᱚᱱᱟ ᱵᱟᱵᱚ ᱥᱚᱫᱚᱨ ᱫᱟᱲᱮᱭᱟᱜ ᱠᱟᱱᱟ ᱟᱵᱚᱨᱮᱱ ᱦᱤᱡᱩᱜ ᱠᱟᱱ ᱯᱤᱲᱦᱤ ᱠᱚᱴᱷᱮᱡ ᱥᱮ ᱟᱵᱚ ᱠᱚᱴᱷᱮᱡ᱾ ᱡᱮᱢᱚᱱᱤᱧ ᱞᱟᱹᱭᱫᱟ, ᱵᱟᱯᱞᱟ, ᱫᱟᱹᱲᱩᱣᱟᱹ ᱪᱮᱛᱟᱱ ᱵᱚᱱ ᱵᱟᱯᱞᱟᱜ ᱠᱟᱱᱟ, ᱥᱤᱸᱫᱩᱨ ᱠᱷᱟᱹᱸᱰᱤ ᱵᱚᱱ ᱵᱮᱵᱚᱦᱟᱨ ᱫᱟ, ᱛᱟᱲᱣᱟᱲᱤ ᱫᱟᱜ ᱵᱟᱯᱞᱟ ᱦᱩᱭᱩᱜ ᱠᱟᱱᱟ, ᱥᱮ ᱠᱟᱹᱴᱤᱡ ᱠᱟᱹᱴᱤᱡ ᱦᱟᱱᱟ ᱱᱟᱣᱟ ᱥᱤᱢ ᱵᱚᱱ ᱵᱚᱸᱜᱟᱭᱮᱫ ᱠᱚᱣᱟ᱾ ᱱᱟᱦᱟᱜ ᱚᱞᱚᱜ ᱯᱟᱲᱦᱟᱜ ᱠᱚᱲᱟ ᱠᱩᱲᱤ ᱫᱚᱠᱚ ᱠᱷᱚᱡᱚᱜᱼᱟ, ᱪᱮᱫᱟᱜ ᱱᱚᱣᱟᱧ ᱠᱚᱨᱟᱣᱟ? ᱪᱮᱫᱟᱜ ᱤᱧ ᱫᱚ ᱡᱷᱩᱲᱤ ᱨᱮ ᱥᱮ ᱫᱟᱹᱣᱲᱟᱹ ᱨᱮ ᱫᱮᱡ ᱠᱟᱛᱮ ᱠᱚ ᱥᱤᱸᱫᱩᱨᱤᱧᱟ? ᱢᱤᱫᱴᱮᱱ ᱮᱰᱩᱠᱮᱴᱮᱰ ᱠᱩᱲᱤ ᱠᱟᱹᱱᱟᱹᱧ, ᱪᱮᱫᱟᱜ ᱤᱧ ᱠᱚᱨᱟᱣᱟ? ᱥᱮ ᱪᱮᱫᱟᱜ ᱵᱷᱩᱴᱩᱝ ᱛᱮ ᱮᱠᱮᱱ ᱥᱤᱸᱫᱩᱨ ᱠᱷᱟᱹᱸᱰᱤ ᱛᱮ ᱠᱚ ᱨᱮᱫ ᱠᱟᱹᱧᱟ ᱟᱨᱤᱧ ᱵᱟᱯᱞᱟᱜᱼᱟ? ᱛᱚ ᱱᱚᱜᱼᱚ ᱱᱚᱣᱟ ᱨᱮᱱᱟᱜ ᱞᱚᱡᱤᱠᱟᱞ, ᱢᱟᱱᱮ ᱱᱚᱣᱟ ᱨᱮᱱᱟᱜ ᱰᱤᱯᱟᱨ ᱢᱤᱱᱤᱝ, ᱢᱟᱱᱮ ᱠᱷᱟᱹᱱᱫᱽᱨᱤᱝ ᱨᱮᱭᱟᱜ ᱡᱟᱦᱟᱸᱴᱟᱜ ᱯᱷᱤᱞᱚᱥᱚᱯᱷᱤ, ᱦᱚᱜᱼᱚ ᱱᱚᱣᱟ ᱱᱤᱛᱚᱜ ᱫᱚ ᱠᱤᱱᱛᱩ ᱚᱠᱛᱚ ᱦᱩᱭ ᱠᱟᱱᱟ ᱡᱮ ᱱᱚᱜᱼᱚ ᱱᱚᱣᱟ ᱟᱵᱚᱨᱮᱱ ᱜᱤᱫᱽᱨᱟᱹ ᱠᱚᱴᱷᱮᱡ ᱥᱮ ᱫᱤᱥᱚᱢ ᱠᱚ ᱦᱚᱲ ᱴᱷᱮᱡ ᱱᱚᱜᱼᱚ ᱱᱚᱣᱟ ᱠᱷᱚᱸᱫᱽᱨᱚᱝ ᱠᱟᱛᱮ ᱥᱟᱯᱲᱟᱣ᱾ ᱟᱨ ᱵᱟᱝᱠᱷᱟᱱ ᱱᱮᱛᱟᱨ ᱠᱚᱫᱚ ᱵᱟᱠᱚ ᱵᱟᱛᱟᱣᱟ᱾ ᱩᱱᱠᱩ ᱠᱚ ᱢᱮᱱᱟ, "ᱤᱧ ᱫᱚ ᱱᱚᱣᱟ ᱫᱚ ᱵᱟᱹᱧ ᱠᱩᱥᱤᱜ ᱠᱟᱱᱟ, ᱤᱧ ᱫᱚ ᱫᱤᱠᱩ ᱞᱮᱠᱟ ᱜᱤᱧ ᱪᱟᱞᱟᱜᱼᱟ, ᱱᱚᱣᱟ ᱨᱮᱫᱚ ᱪᱮᱫ ᱦᱚᱸ ᱵᱟᱹᱱᱩᱜᱼᱟ᱾" ᱛᱚ ᱢᱤᱭᱩᱡᱤᱭᱟᱢ ᱨᱮᱭᱟᱜ ᱟᱨ ᱢᱤᱫᱴᱮᱱ ᱩᱫᱽᱫᱮᱥᱥᱚ ᱦᱩᱭᱩᱜ ᱠᱟᱱᱟ ᱡᱮ ᱱᱚᱜᱼᱚ ᱱᱚᱣᱟ ᱢᱤᱫᱴᱮᱱ ᱜᱟᱯᱟᱞᱢᱟᱨᱟᱣ ᱨᱮᱱᱟᱜ ᱡᱟᱭᱜᱟ ᱵᱮᱱᱟᱣ᱾ ᱟᱞᱮ ᱡᱟᱣᱜᱮ ᱚᱸᱰᱮ 9 ᱰᱤᱥᱮᱢᱵᱚᱨ ᱢᱤᱫᱴᱮᱱ ᱢᱤᱭᱩᱡᱤᱭᱟᱢ ᱰᱮ ᱦᱤᱥᱟᱹᱵ ᱛᱮᱞᱮ ᱢᱟᱱᱟᱣ ᱟᱹᱜᱩᱭᱮᱫᱟ᱾ ᱱᱤᱭᱟᱹ ᱯᱟᱥᱮᱡ ᱱᱤᱭᱟᱹ ᱫᱚᱢ ᱟᱞᱮ 7 ᱵᱚᱪᱷᱚᱨ ᱦᱩᱭᱩᱜ ᱠᱟᱱ ᱛᱟᱞᱮᱭᱟ᱾ ᱛᱚᱠᱷᱚᱱ ᱫᱚ ᱦᱟᱱᱛᱮ ᱱᱟᱛᱮ ᱫᱤᱥᱚᱢ ᱠᱷᱚᱱᱟᱜ, ᱚᱥᱞᱳ ᱠᱷᱚᱱᱟᱜ ᱦᱚᱸᱠᱚ ᱦᱮᱡ ᱵᱟᱲᱟ ᱟᱠᱟᱱᱟ, ᱥᱟᱱᱛᱤᱱᱤᱠᱮᱛᱚᱱ ᱥᱮ ᱠᱳᱞᱠᱟᱛᱟ ᱨᱮᱱᱟᱜ ᱵᱤᱵᱷᱤᱱᱱᱚ ᱦᱚᱲ ᱠᱚ, ᱟᱵᱚ ᱚᱡᱷᱟ ᱜᱩᱨᱩ ᱠᱚ ᱥᱮ ᱢᱟᱱᱛᱟᱨ ᱜᱩᱨᱩ ᱠᱚᱞᱮ ᱟᱹᱜᱩ ᱵᱟᱲᱟ ᱟᱠᱟᱫ ᱠᱚᱣᱟ, ᱚᱸᱰᱮ ᱵᱚᱱ ᱜᱟᱞᱢᱟᱨᱟᱣᱟ᱾ ᱟᱨ ᱱᱚᱜᱼᱚ ᱱᱚᱝᱠᱟᱱᱟᱜ ᱢᱤᱫᱴᱮᱱ ᱱᱟᱣᱟ ᱫᱤᱥ ᱦᱩᱫᱤᱥ ᱡᱟ ᱵᱚᱱ ᱠᱚᱨᱟᱣ ᱮᱫᱟ, ᱚᱱᱟ ᱨᱮᱱᱟᱜ ᱱᱟᱣᱟ ᱢᱤᱫᱴᱮᱱ ᱮᱠᱥᱯᱞᱮᱱᱮᱥᱚᱱ, ᱱᱟᱣᱟ ᱢᱤᱫᱴᱮᱱ ᱵᱚᱨᱱᱚᱱ ᱡᱮᱱᱚ ᱵᱚᱱ ᱩᱰᱩᱠ ᱫᱟᱲᱮᱜ, ᱱᱚᱣᱟ ᱦᱚᱸ ᱢᱤᱫᱴᱮᱱ ᱩᱫᱽᱫᱮᱥᱥᱚ ᱠᱟᱱᱟ᱾ ᱡᱟᱦᱟᱸᱴᱟᱜ ᱯᱟᱥᱮᱡ ᱟᱵᱚᱨᱮᱱ ᱵᱳᱰᱤᱝ ᱦᱚᱸ ᱥᱟᱹᱨᱤᱜᱮ ᱱᱚᱣᱟᱭ ᱠᱩᱨᱩᱢᱩᱴᱩ ᱞᱮᱫᱟ᱾ ᱛᱚ ᱚᱱᱮ ᱚᱱᱟ ᱜᱮᱞᱮ ᱟᱞᱮ ᱦᱚᱸᱞᱮ ᱛᱚᱸᱜᱮ ᱞᱮ ᱠᱩᱨᱩᱢᱩᱴᱩᱭᱮᱫᱟ᱾ ᱚᱠᱛᱚ ᱫᱚ ᱯᱟᱥᱮᱡ ᱵᱟᱹᱱᱩᱜᱼᱟ, ᱛᱚ ᱢᱩᱪᱟᱹᱫ ᱨᱮ ᱱᱤᱭᱟᱹ ᱞᱟᱹᱭ ᱠᱟᱛᱮ ᱜᱤᱧ ᱢᱩᱪᱟᱹᱫᱟ ᱡᱮ ᱟᱵᱚᱣᱟᱜ ᱟᱹᱨᱤᱪᱟᱹᱞᱤ ᱱᱚᱜᱼᱚᱭ ᱵᱳᱰᱤᱝ ᱡᱟᱦᱟᱸᱴᱟᱜ ᱮ ᱦᱩᱫᱤᱥ ᱞᱮᱫᱟ ᱟᱨ ᱮ ᱫᱚᱦᱚᱭ ᱠᱩᱨᱩᱢᱩᱴᱩ ᱞᱮᱫᱟ ᱟᱵᱚ ᱞᱟᱹᱜᱤᱫ, ᱟᱵᱚ ᱫᱚᱵᱚᱱ ᱫᱚᱦᱚ ᱤᱫᱤᱭᱮᱫ ᱜᱮᱭᱟ ᱟᱹᱰᱤ ᱵᱷᱟᱵᱽᱛᱮ᱾ ᱢᱤᱭᱩᱡᱤᱭᱟᱢ ᱫᱚ ᱚᱱᱟ ᱨᱮᱱᱟᱜ ᱢᱤᱫᱴᱮᱱ ᱡᱤᱱᱤᱥ ᱠᱟᱱᱟ᱾ ᱱᱮᱛᱟᱨ ᱥᱳᱥᱟᱞ ᱢᱤᱰᱤᱭᱟ ᱵᱚᱱ ᱧᱮᱞ ᱮᱫᱟ, ᱛᱤᱱᱟᱹᱜ ᱦᱚᱲ ᱦᱟᱱᱛᱮ ᱱᱟᱛᱮ ᱠᱚ ᱥᱮᱨᱮᱧ ᱫᱟᱠᱚ, ᱮᱱᱮᱡ ᱠᱟᱱᱟ ᱠᱚ, ᱡᱩᱫᱟᱹ ᱡᱩᱫᱟᱹ ᱥᱴᱟᱭᱤᱞ, ᱢᱚᱰᱟᱨᱱ ᱡᱤᱱᱤᱥ ᱦᱚᱸ ᱵᱚᱞᱚ ᱟᱠᱟᱱ ᱜᱮᱭᱟ᱾ ᱢᱮᱱᱠᱷᱟᱱ ᱨᱟᱹᱥᱠᱟᱹ ᱜᱤᱧ ᱟᱹᱭᱠᱟᱹᱣᱟ ᱡᱚᱠᱷᱚᱱ ᱟᱵᱚ ᱫᱚ ᱟᱵᱚᱣᱟᱜ ᱟᱲᱟᱝ ᱛᱮᱵᱚᱱ ᱠᱚᱨᱟᱣ ᱮᱫᱟ ᱥᱟᱱᱛᱟᱞᱤ, ᱠᱟᱨᱚᱱ ᱵᱷᱟᱥᱟ ᱫᱚ ᱟᱹᱨᱤᱪᱟᱹᱞᱤ ᱜᱩᱜᱩ ᱤᱫᱤᱭᱟ᱾ ᱟᱨ ᱚᱱᱟ ᱵᱷᱟᱥᱟ ᱛᱮᱜᱮ ᱥᱮᱨᱮᱧ ᱫᱟᱵᱚᱱ, ᱮᱱᱮᱡ ᱫᱟᱵᱚᱱ, ᱥᱟᱱᱟᱢᱟᱜ ᱜᱮᱵᱚᱱ ᱧᱮᱞ ᱮᱫᱟ᱾ ᱱᱚᱣᱟ ᱫᱚ ᱟᱹᱰᱤ ᱢᱟᱨᱟᱝ ᱢᱤᱫᱴᱮᱱ ᱰᱮᱵᱷᱞᱚᱯᱢᱮᱱᱴ ᱠᱟᱱᱟ᱾ ᱟᱨ ᱤᱧ ᱫᱚᱧ ᱢᱮᱱᱟ ᱡᱮ ᱱᱚᱣᱟ ᱫᱚ ᱞᱟᱦᱟ ᱥᱮᱫ ᱪᱟᱞᱟᱣ ᱨᱮᱱᱟᱜ ᱠᱟᱱ ᱜᱮᱭᱟ᱾ ᱛᱚ ᱦᱩᱭᱩᱜ ᱠᱟᱱ ᱜᱮᱭᱟ, ᱫᱚᱦᱚ ᱤᱫᱤᱭᱮᱫ ᱜᱮᱭᱟ ᱵᱚᱱ᱾ ᱟᱨ ᱤᱧᱟᱹᱜ ᱟᱹᱰᱤ ᱟᱸᱴ ᱤᱭᱟᱹ ᱢᱮᱱᱟᱜᱼᱟ ᱡᱮ ᱥᱚᱵ ᱥᱚᱢᱚᱭ ᱤᱧ ᱫᱚ ᱞᱟᱦᱟ ᱥᱮᱫ, ᱢᱟᱱᱮ, ᱠᱷᱩᱵ ᱯᱚᱡᱤᱴᱤᱵᱷ ᱜᱤᱧ ᱧᱮᱞᱟ ᱡᱮ ᱟᱵᱚ ᱫᱚ ᱟᱨᱚ ᱠᱚᱭᱮᱠ ᱥᱚ ᱵᱚᱪᱷᱚᱨ ᱵᱚᱱ ᱛᱟᱦᱮᱸ ᱫᱟᱲᱮᱭᱟᱜᱼᱟ᱾ ᱵᱳᱰᱤᱝ ᱯᱟᱥᱮ ᱟᱨᱦᱚᱸ ᱵᱷᱩᱞ ᱵᱚᱱ ᱵᱷᱟᱸᱜᱟᱣ ᱛᱟᱭᱟ ᱡᱮ ᱟᱞᱮ ᱫᱚ ᱩᱱᱟᱹᱜ ᱛᱟᱲᱟᱛᱟᱲᱤ ᱫᱚ ᱵᱟᱞᱮ ᱢᱟᱨᱟᱜᱼᱟ, ᱟᱞᱮ ᱫᱚ ᱠᱮᱴᱮᱡ ᱟᱹᱨᱤᱪᱟᱹᱞᱤ, ᱟᱯᱱᱟᱨ ᱵᱷᱟᱥᱟ ᱟᱨ ᱥᱚᱝᱥᱠᱨᱤᱛᱤ ᱱᱤᱭᱮ ᱟᱞᱮ ᱫᱚ ᱟᱨᱦᱚᱸ ᱞᱮ ᱞᱟᱦᱟ ᱪᱟᱞᱟᱜᱼᱟ ᱟᱨ ᱵᱚᱱ ᱫᱟᱲᱮᱭᱟᱜ ᱜᱮᱭᱟ᱾ ᱱᱚᱜᱼᱚ ᱱᱚᱣᱟ ᱦᱩᱫᱤᱥ ᱟᱨ ᱟᱸᱥ ᱫᱚᱦᱚ ᱠᱟᱛᱮ ᱜᱟᱞᱢᱟᱨᱟᱣ ᱤᱧ ᱢᱩᱪᱟᱹᱫ ᱮᱫᱟ᱾ ᱟᱭᱢᱟ ᱟᱭᱢᱟ ᱥᱟᱨᱦᱟᱣ᱾ ᱟᱭᱢᱟ ᱥᱟᱨᱦᱟᱣ, ᱰᱟᱠᱛᱟᱨ ᱵᱚᱲᱚ ᱵᱟᱥᱠᱮ ᱢᱚᱦᱟᱥᱚᱭ᱾ ᱟᱹᱰᱤ ᱢᱚᱡᱮᱢ ᱞᱟᱹᱭᱟᱫ ᱵᱚᱱᱟ, ᱚᱠᱟ ᱠᱚ ᱯᱟᱥᱮᱡ ᱰᱷᱮᱨ ᱦᱚᱲ ᱴᱷᱮᱡ ᱜᱮ ᱱᱚᱣᱟ ᱢᱤᱭᱩᱡᱤᱭᱟᱢ ᱥᱮ ᱱᱚᱜᱼᱚᱭ ᱡᱮ ᱨᱟᱹᱠᱷᱤ ᱡᱚᱜᱟᱣ, ᱚᱱᱟ ᱠᱚ ᱥᱚᱢᱵᱚᱱᱫᱷᱮ ᱫᱚ ᱵᱟᱞᱮ ᱵᱟᱲᱟᱭ ᱠᱟᱱ ᱛᱟᱦᱮᱸᱜᱼᱟ᱾ ᱟᱫᱚ ᱱᱚᱣᱟ ᱠᱚ ᱵᱟᱲᱟᱭ ᱠᱟᱛᱮ ᱟᱞᱮ ᱦᱚᱸᱞᱮ ᱯᱮᱨᱮᱡ ᱯᱩᱨᱩᱱ ᱮᱱᱟ, ᱟᱹᱰᱤ ᱨᱟᱹᱥᱠᱟᱹ ᱞᱮ ᱟᱹᱭᱠᱟᱹᱣ ᱮᱫᱟ᱾ ᱟᱫᱚ ᱯᱟᱥᱮᱡ ᱟᱨᱦᱚᱸ ᱵᱟᱲᱟᱭ ᱛᱮᱭᱟᱜ ᱫᱚ ᱛᱟᱦᱮᱸ ᱠᱟᱱ ᱜᱮᱭᱟ, ᱟᱫᱚ ᱥᱚᱢᱚᱭ ᱦᱚᱸ ᱠᱚᱢ ᱜᱮᱭᱟ᱾ ᱟᱨ ᱱᱤᱛᱚᱜ ᱧᱮᱞ ᱧᱮᱞᱛᱮ ᱥᱚᱢᱚᱭ ᱟᱭᱢᱟ ᱰᱷᱮᱨ ᱤᱫᱤᱭᱮᱱᱟ᱾ ᱟᱫᱚ ᱥᱟᱸᱫᱮᱥ ᱥᱟᱯᱲᱟᱣ ᱠᱚᱢᱤᱴᱤ ᱥᱮᱫ ᱠᱷᱚᱱ ᱟᱭᱢᱟ ᱟᱭᱢᱟ ᱥᱟᱨᱦᱟᱣ ᱤᱧ ᱮᱢᱟᱢ ᱠᱟᱱᱟ᱾ ᱟᱨ ᱡᱟᱦᱟᱸᱭ ᱠᱚᱣᱟᱜ ᱡᱩᱫᱤ ᱢᱤᱫ ᱵᱟᱨ ᱠᱩᱠᱞᱤ ᱠᱚ ᱢᱮᱱᱟᱜ ᱠᱷᱟᱡ, ᱠᱷᱟᱴᱚ ᱛᱮ, ᱱᱩᱠᱩ ᱡᱚᱛᱚ ᱟᱵᱚᱨᱮᱱ ᱜᱟᱞᱢᱟᱨᱟᱣ ᱠᱚᱜᱮ ᱢᱮᱱᱟᱜ ᱟᱠᱟᱫ ᱠᱚᱣᱟ, ᱡᱟᱦᱟᱸᱭ ᱠᱚᱣᱟᱜ ᱡᱩᱫᱤ ᱢᱮᱱᱟᱜ ᱠᱷᱟᱡ ᱫᱚ ᱠᱩᱞᱤ ᱫᱟᱲᱮᱭᱟᱠᱚᱣᱟ᱾ ᱦᱮᱞᱳ᱾ ᱦᱮᱸ, ᱦᱮᱞᱳ᱾ ᱟᱪᱪᱷᱟ᱾ ᱦᱮᱞᱳ᱾ ᱟᱸᱡᱚᱢᱚᱜ ᱠᱟᱱᱟ? ᱦᱮᱸ, ᱦᱮᱸ, ᱠᱩᱠᱞᱤ ᱨᱮᱭᱟᱜ ᱥᱮᱥᱚᱱ ᱠᱟᱱᱟ, ᱟᱫᱚ ᱚᱱᱟᱛᱤᱧ ᱫᱤᱥᱟᱹ ᱠᱮᱫᱟ ᱢᱤᱫᱴᱮᱡ ᱠᱩᱠᱞᱤ ᱫᱚ, ᱟᱫᱚ ᱰᱚᱠᱴᱚᱨ ᱥᱴᱤᱯᱷᱮᱱ ᱥᱚᱨᱮᱱ ᱴᱷᱮᱱ ᱠᱷᱚᱡ ᱥᱮ ᱡᱟᱦᱟᱸᱭ ᱜᱮ ᱠᱷᱚᱡ ᱢᱤᱫᱴᱮᱡ ᱚᱠᱚᱭ ᱠᱟᱱᱟ ᱠᱚ, ᱪᱟᱞᱟᱣ ᱠᱚ ᱱᱚᱣᱟ ᱥᱟᱸᱫᱮᱥ ᱠᱷᱚᱡ ᱟᱨ ᱚᱨᱜᱟᱱᱟᱭᱡᱟᱨ ᱩᱱᱠᱩ ᱴᱷᱮᱱ ᱜᱮ ᱢᱤᱫᱴᱮᱡ ᱤᱭᱟᱹ ᱫᱚ, ᱠᱟᱛᱷᱟ ᱫᱚ ᱦᱩᱭᱩᱜ ᱠᱟᱱᱟ, ᱯᱟᱥᱴ ᱠᱷᱚᱡ ᱱᱤᱛ ᱦᱟᱹᱵᱤᱡ ᱥᱟᱱᱛᱟᱲ ᱥᱳᱥᱟᱭᱴᱤ ᱨᱮᱭᱟᱜ ᱛᱟᱦᱞᱮ ᱢᱤᱫᱴᱮᱱ ᱡᱮᱱᱟᱨᱮᱞ ᱨᱤᱵᱷᱤᱭᱩ ᱥᱮ ᱥᱟᱢᱚᱜᱨᱤᱠ ᱢᱩᱞᱞᱟᱭᱚᱱ ᱵᱚᱱ ᱧᱮᱞ ᱠᱷᱟᱡ, ᱡᱮ ᱩᱛᱷᱟᱱ ᱯᱚᱛᱷᱚᱱ ᱡᱩᱫᱤ ᱵᱚᱱ ᱞᱮᱠᱷᱟᱭ ᱠᱷᱟᱡ, ᱡᱮ ᱫᱤᱱ ᱢᱩᱪᱟᱹᱫ ᱨᱮ ᱪᱮᱫ ᱞᱮᱠᱟ ᱨᱮᱡᱟᱞᱴ ᱵᱚᱱ ᱧᱟᱢ ᱫᱟ ᱥᱮ ᱵᱚᱱ ᱧᱟᱢᱟ, ᱚᱱᱟ ᱢᱤᱫᱴᱮᱡ ᱡᱩᱫᱤ ᱯᱟᱥᱴ ᱠᱷᱚᱡ ᱵᱚᱨᱛᱚᱢᱟᱱ ᱡᱩᱫᱤ ᱵᱚᱱ ᱞᱟᱹᱭ ᱠᱷᱟᱱ ᱟᱹᱰᱤ ᱥᱚᱨᱴ ᱛᱮ, ᱢᱟᱱᱮ ᱪᱮᱫ ᱦᱩᱭᱱᱟ, ᱪᱮᱫ ᱵᱚᱱ ᱧᱟᱢ ᱠᱮᱫᱟ? ᱟᱪᱪᱷᱟ, ᱚᱱᱟᱴᱟᱜ ᱫᱚ ᱦᱟᱸᱜ ᱢᱩᱪᱟᱹᱫ ᱨᱮ ᱵᱚᱱ ᱧᱮᱞ ᱫᱟ᱾ ᱟᱫᱚ ᱠᱩᱠᱞᱤ ᱜᱮ, ᱟᱪᱪᱷᱟ, ᱡᱟᱦᱟᱸᱭ ᱡᱩᱫᱤ ᱠᱩᱠᱞᱤ ᱠᱚ ᱢᱮᱱᱟᱜ ᱠᱷᱟᱡ, ᱚᱱᱟᱴᱟᱜ ᱵᱚᱱ ᱟᱸᱡᱚᱢ ᱞᱟᱦᱟ ᱠᱟᱜ ᱞᱟᱹᱜᱤᱫ᱾ ᱟᱨ ᱟᱢᱟᱜ ᱚᱠᱟᱢ ᱞᱟᱹᱭ ᱠᱮᱫᱟ, ᱚᱱᱟ ᱫᱚ ᱦᱟᱸᱜ ᱫᱤᱥᱟᱹ ᱫᱚᱦᱚᱭ ᱦᱩᱭᱩᱜ ᱠᱟᱱᱟ, ᱢᱩᱪᱟᱹᱫ ᱨᱮ ᱱᱟᱦᱟᱜ ᱢᱮᱛᱟᱭ ᱦᱩᱭᱩᱜᱼᱟ᱾ ᱦᱮᱸ ᱵᱚᱭᱦᱟ, ᱤᱧ ᱠᱟᱹᱴᱤᱡ ᱤᱧ ᱞᱟᱹᱭᱟ, ᱤᱧ ᱢᱚᱦᱟᱫᱮᱵ ᱦᱟᱸᱥᱫᱟ᱾ ᱦᱮᱸ᱾ ᱟᱸᱡᱚᱢᱚᱜ ᱠᱟᱱᱟ? ᱤᱧᱟᱹᱜ ᱨᱚᱲ ᱟᱸᱡᱚᱢᱚᱜ ᱠᱟᱱᱟ? ᱟᱸᱡᱚᱢᱚᱜ ᱠᱟᱱᱟ᱾ ᱦᱮᱸ᱾ ᱱᱚᱰᱮ ᱟᱹᱰᱤᱜᱟᱱ ᱯᱩᱛᱷᱤ ᱨᱮ ᱧᱮᱞᱚᱜ ᱠᱟᱱᱟ ᱡᱮ ᱟᱵᱚᱨᱮᱱ ᱫᱷᱤᱨᱮᱱᱫᱨᱚᱱᱟᱛᱷ ᱵᱟᱥᱠᱮ, ᱵᱟᱝᱠᱷᱟᱱ ᱰᱟᱠᱛᱟᱨ ᱠᱮ.ᱥᱤ. ᱴᱩᱰᱩ, ᱯᱨᱚᱯᱷᱮᱥᱚᱨ ᱠᱨᱤᱥᱱᱚ ᱪᱚᱱᱫᱨᱚ ᱴᱩᱰᱩ, ᱯᱚᱨᱤᱢᱚᱞ ᱦᱮᱢᱵᱨᱚᱢ, ᱱᱩᱠᱩᱣᱟᱜ ᱯᱩᱛᱷᱤ ᱨᱮ ᱡᱮ ᱯᱮᱲᱟ ᱦᱚᱲ ᱨᱮᱱ ᱮᱛᱚᱦᱚᱵ ᱥᱟᱯᱲᱟᱣᱤᱡ ᱫᱚ ᱠᱟᱱᱟᱭ ᱡᱮ. ᱜᱚᱥᱰᱟᱞ, ᱡᱳᱦᱮᱱᱥ ᱜᱚᱥᱰᱟᱞ᱾ ᱟᱫᱚ ᱛᱮᱦᱮᱧ ᱱᱟᱦᱟᱜ ᱟᱵᱚᱨᱮᱱ ᱵᱟᱹᱵᱩ ᱢᱚᱦᱮᱱᱫᱨᱚ ᱵᱮᱥᱨᱟᱭ ᱞᱟᱹᱭ ᱠᱮᱫ ᱛᱟᱵᱚᱱᱟ, ᱮᱛᱚᱦᱚᱵ ᱠᱷᱚᱱ ᱜᱮ ᱯᱤ.ᱳ. ᱵᱳᱰᱤᱝ ᱮ ᱛᱟᱦᱮᱸ ᱠᱟᱱᱟ᱾ ᱛᱚ ᱱᱚᱣᱟ ᱫᱚ ᱤᱧᱟᱹᱜ ᱦᱚᱸ ᱵᱟᱰᱟᱭ ᱵᱟᱝ ᱛᱟᱦᱮᱸ ᱠᱟᱱᱟ, ᱢᱤᱫᱴᱮᱱ ᱦᱤᱫᱤᱡ ᱛᱟᱦᱮᱸ ᱠᱟᱱᱟ᱾ ᱥᱠᱩᱞ, ᱠᱚᱞᱮᱡᱽ, ᱤᱭᱩᱱᱤᱵᱷᱟᱨᱥᱤᱴᱤ ᱨᱮ ᱱᱚᱰᱮ ᱫᱚ ᱚᱱᱠᱟ ᱜᱮ ᱯᱟᱲᱦᱟᱣ ᱦᱩᱭᱩᱜ ᱠᱟᱱᱟ ᱡᱮ ᱥᱟᱶᱦᱮᱫ ᱨᱮᱭᱟᱜ ᱱᱟᱜᱟᱢ, ᱯᱮᱲᱟ ᱦᱚᱲ ᱨᱮᱱ ᱮᱛᱚᱦᱚᱵ ᱥᱟᱥᱟᱯᱲᱟᱣᱤᱡ ᱫᱚᱭ ᱛᱟᱦᱮᱸ ᱠᱟᱱᱟ ᱡᱮ. ᱜᱚᱥᱰᱟᱞ᱾ ᱟᱫᱚ ᱚᱱᱟ ᱵᱟᱠᱷᱨᱟᱛᱮ ᱱᱟᱥᱮᱱᱟᱜ ᱡᱩᱫᱤ ᱞᱟᱹᱭ ᱛᱟᱵᱚᱱᱟᱭ ᱢᱚᱦᱮᱱᱫᱨᱚ ᱵᱟᱹᱵᱩ᱾ ᱦᱮᱸ, ᱱᱚᱰᱮ ᱧᱮᱞᱚᱜ ᱠᱟᱱᱟ ᱢᱚᱦᱮᱱᱫᱨᱚ ᱵᱟᱹᱵᱩ ᱫᱚ ᱵᱟᱭ ᱥᱮᱴᱮᱨ ᱟᱠᱟᱱᱟ ᱱᱤᱛᱚᱜ ᱦᱚᱸ᱾ ᱟᱫᱚ ᱟᱪᱪᱷᱟ᱾ ᱱᱚᱰᱮ ᱟᱨᱚ ᱜᱟᱹᱠᱷᱩᱲ ᱠᱚ ᱢᱮᱱᱟᱜ ᱟᱠᱟᱫ ᱠᱚᱣᱟ, ᱟᱫᱚ ᱡᱟᱦᱟᱸᱭ ᱯᱮ ᱵᱟᱲᱟᱭ ᱫᱟᱲᱮᱭᱟᱜ ᱠᱷᱟᱡ ᱫᱚ ᱞᱟᱹᱭ ᱛᱟᱵᱚᱱ ᱯᱮ, ᱡᱚᱛᱚ ᱦᱚᱲᱟᱜ ᱜᱮ ᱠᱟᱹᱢᱤ ᱨᱮ ᱞᱟᱜᱟᱜᱼᱟ᱾ ᱤᱧᱟᱹᱜ ᱦᱩᱫᱤᱥ ᱨᱮ, ᱤᱧᱟᱹᱜ ᱟᱱᱫᱟᱡᱽ ᱨᱮ ᱯᱟᱥᱮᱡ ᱜᱚᱥᱰᱟᱞ ᱫᱚ ᱵᱟᱝ, ᱵᱳᱰᱤᱝ ᱜᱮᱭ ᱛᱟᱦᱮᱸ ᱠᱟᱱᱟ᱾ ᱵᱳᱰᱤᱝ ᱛᱟᱭᱚᱢ ᱜᱚᱥᱰᱟᱞ ᱫᱚᱭ ᱛᱟᱦᱮᱸ ᱠᱟᱱᱟ᱾ ᱟᱪᱪᱷᱟ᱾ ᱯᱟᱥᱮᱡ᱾ ᱴᱷᱤᱠ ᱜᱮᱭᱟ᱾ ᱦᱮᱸ, ᱢᱚᱦᱮᱱᱫᱨᱚ ᱵᱟᱹᱵᱩ ᱚᱱᱠᱟ ᱜᱮᱭ ᱞᱟᱹᱭ ᱠᱮᱫᱟ, ᱜᱚᱥᱰᱟᱞ ᱠᱟᱛᱷᱟ ᱫᱚᱭ ᱞᱟᱹᱭ ᱠᱮᱫᱟ, ᱩᱱᱤ ᱪᱟᱞᱟᱣ ᱯᱚᱨ ᱩᱱᱤ ᱫᱚᱭ ᱦᱩᱭ ᱞᱮᱱᱟ, ᱩᱱᱤ ᱴᱷᱮᱱ ᱡᱤᱵᱚᱱ ᱦᱩᱭ ᱞᱮᱱᱟ᱾ ᱟᱪᱪᱷᱟ, ᱟᱨ ᱡᱟᱦᱟᱸᱭ ᱠᱚᱣᱟᱜ ᱠᱩᱠᱞᱤ ᱠᱚ? ᱵᱟᱠᱷᱟᱡ ᱫᱚ ᱢᱩᱪᱟᱹᱫ ᱥᱮᱫ ᱵᱚᱱ ᱞᱟᱦᱟᱜᱼᱟ, ᱟᱭᱢᱟ ᱟᱭᱢᱟ ᱦᱩᱭᱱᱟ᱾ ᱦᱮᱞᱳ᱾ ᱦᱮᱸ᱾ ᱥᱴᱮᱯᱷᱟᱱ ᱵᱟᱹᱵᱩ, ᱰᱚᱠᱴᱚᱨ ᱥᱴᱮᱯᱷᱟᱱ᱾ ᱦᱮᱸ᱾ ᱦᱮᱸ᱾ ᱟᱪᱪᱷᱟ, ᱱᱚᱣᱟ ᱠᱟᱹᱡ ᱠᱷᱟᱸᱰᱟᱣ ᱠᱟᱛᱟ ᱠᱚ ᱠᱟᱱᱟ, ᱜᱚᱥᱰᱟᱞ ᱮ ᱛᱟᱦᱮᱸ ᱠᱟᱱᱟ, ᱵᱳᱰᱤᱝ ᱮ ᱛᱟᱦᱮᱸ ᱠᱟᱱᱟ, ᱦᱮᱞᱳ, ᱥᱠᱨᱟᱯᱨᱩᱰ ᱥᱮ ᱠᱨᱟᱯ ᱥᱟᱦᱮᱵ ᱮ ᱛᱟᱦᱮᱸ ᱠᱟᱱᱟ, ᱚᱱᱟᱧ ᱠᱷᱟᱸᱰᱟᱣ ᱠᱟᱜ ᱠᱟᱱᱟ᱾ ᱟᱪᱪᱷᱟ᱾ ᱡᱟᱦᱟᱸᱭ ᱜᱮ ᱛᱟᱦᱮᱸ ᱠᱟᱱ, ᱟᱯᱮ ᱟᱸᱡᱚᱢ ᱯᱮ ᱱᱟ, ᱡᱟᱦᱟᱸᱭ ᱜᱮ ᱛᱟᱦᱮᱸ ᱠᱟᱱ, ᱦᱚᱲ ᱦᱚᱯᱚᱱ ᱨᱮᱱ ᱯᱮᱲᱟ, 10 ᱵᱚᱪᱷᱚᱨ ᱛᱟᱭᱚᱢ ᱵᱳᱰᱤᱝ ᱫᱚ ᱚᱱᱟ ᱨᱮᱱ ᱥᱟᱥᱟᱯᱲᱟᱣᱤᱡ᱾ ᱞᱟᱦᱟ ᱛᱮᱫᱚ ᱥᱟᱶ ᱥᱟᱥᱟᱯᱲᱟᱣᱤᱡ᱾ ᱜᱚᱥᱰᱟᱞ ᱢᱟ ᱛᱟᱭᱚᱢ ᱛᱮ ᱦᱮᱡ ᱟᱠᱟᱱ᱾ ᱦᱮᱞᱳ᱾ ᱦᱮᱸ, ᱟᱸᱡᱚᱢᱚᱜ ᱠᱟᱱᱟ᱾ ᱯᱩᱥᱴᱟᱹᱜ ᱠᱟᱱᱟ? ᱯᱩᱥᱴᱟᱹᱜ ᱠᱟᱱᱟ ᱛᱚ? ᱦᱮᱸ, ᱦᱮᱸ᱾ ᱦᱮᱸ, ᱢᱟᱨᱟᱝ ᱵᱟ, ᱟᱸᱡᱚᱢᱚᱜ ᱠᱟᱱᱟ᱾ ᱜᱚᱥᱰᱟᱞ ᱫᱚ ᱞᱟᱦᱟ ᱨᱮᱱ ᱥᱟᱥᱟᱯᱲᱟᱣᱤᱡ ᱫᱚ ᱮᱠᱟᱞ ᱛᱮᱜᱮ ᱵᱟᱭ ᱛᱟᱦᱮᱸ ᱠᱟᱱᱟ᱾ ᱦᱮᱸ, ᱡᱚᱱ ᱱᱟᱥ ᱜᱚᱥᱰᱟᱞ, ᱚᱠᱚᱭ ᱫᱚ ᱥᱟᱱᱛᱟᱲ ᱠᱷᱩᱸᱴ ᱥᱮ ᱚᱞ ᱠᱮᱫ, ᱩᱱᱤ ᱫᱚ ᱛᱟᱭᱚᱢ ᱨᱮᱱ ᱦᱩᱭ ᱫᱟᱲᱮᱭᱟᱜᱼᱟ, ᱥᱟᱥᱟᱯᱲᱟᱣᱤᱡ ᱦᱩᱭᱱᱟ, ᱢᱮᱱᱠᱷᱟᱱ ᱛᱤᱨᱮ ᱵᱳᱰᱤᱝ ᱮ ᱪᱟᱞᱟᱣ ᱮᱱᱟ, ᱩᱱᱤ ᱢᱟ 1890 ᱤᱱᱰᱤᱭᱟ ᱛᱮ ᱦᱮᱡ ᱮᱱᱟ, ᱩᱱ ᱠᱷᱚᱡ ᱜᱮ ᱩᱱᱤ ᱫᱚ ᱥᱟᱶ ᱥᱟᱥᱟᱯᱲᱟᱣᱤᱡ ᱮ ᱛᱟᱦᱮᱸ ᱠᱟᱱᱟ᱾ ᱟᱨ ᱠᱮᱨᱟᱯ ᱥᱟᱦᱮᱵ ᱫᱚ ᱥᱟᱥᱟᱯᱲᱟᱣᱤᱡ᱾ ᱛᱤᱨᱮ ᱠᱮᱨᱟᱯ ᱥᱟᱦᱮᱵ ᱮ ᱵᱟᱹᱜᱤᱭᱟᱫ ᱵᱚᱱᱟ, ᱵᱳᱰᱤᱝ ᱥᱟᱦᱮᱵ ᱮ ᱦᱩᱭᱱᱟ ᱥᱟᱥᱟᱯᱲᱟᱣᱤᱡ᱾ ᱟᱫᱚ ᱜᱚᱥᱰᱟᱞ ᱫᱚ ᱚᱠᱟ ᱠᱷᱚᱡ ᱨᱮ? ᱱᱚᱣᱟ ᱨᱮᱭᱟᱜ ᱡᱷᱚᱜᱽᱲᱟ ᱫᱚ ᱵᱟᱝ ᱠᱟᱱ ᱛᱟᱵᱚᱱᱟ, ᱡᱟᱦᱟᱸᱭ ᱠᱟᱱ ᱜᱮ᱾ ᱱᱤᱛᱚᱜ ᱫᱚ ᱵᱟᱹᱧ ᱞᱟᱹᱭ ᱟᱵᱚᱱᱟ, ᱮᱴᱟᱜ ᱥᱮᱥᱚᱱ ᱦᱤᱡᱩᱜᱼᱟ ᱱᱟᱦᱟᱜ᱾ ᱦᱚᱲ ᱦᱚᱲᱟᱜ ᱯᱟᱹᱨᱥᱤ ᱪᱮᱫ ᱠᱟᱱᱟ, ᱞᱤᱝᱜᱩᱭᱤᱥᱴᱤᱠ ᱪᱮᱫ ᱠᱟᱱᱟ, ᱚᱸᱰᱮ ᱚᱱᱠᱟ ᱞᱤᱧ ᱞᱟᱹᱭ ᱟᱵᱚᱱᱟ, ᱱᱤᱛᱚᱜ ᱫᱚ ᱵᱟᱹᱧ ᱞᱟᱹᱭ ᱟᱵᱚᱱᱟ᱾ ᱱᱚᱣᱟ ᱨᱮᱭᱟᱜ ᱡᱷᱚᱜᱽᱲᱟ ᱫᱚ ᱵᱟᱝ ᱠᱟᱱᱟ, ᱚᱱᱠᱟ ᱫᱚ ᱟᱞᱚᱵᱚᱱ ᱠᱩᱯᱩᱞᱤᱜ ᱢᱟ᱾ ᱦᱟᱹᱱᱤ ᱦᱮᱴᱮᱫᱮ, ᱱᱩᱭ ᱦᱮᱴᱮᱫᱮ, ᱱᱟᱱ ᱨᱮᱵᱚ ᱦᱟᱱᱟᱭ ᱞᱟᱹᱭ ᱠᱮᱫᱟ, ᱱᱩᱭ ᱦᱟᱱᱟᱭ ᱞᱟᱹᱭ ᱠᱮᱫᱟ, ᱟᱨ ᱢᱤᱫ ᱫᱷᱟᱣ ᱚᱱᱠᱟ ᱫᱚ ᱵᱟᱝ, ᱫᱟᱭᱟ ᱠᱟᱛᱮ ᱚᱱᱠᱟᱱ ᱠᱟᱛᱷᱟ ᱫᱚ ᱵᱟᱝ ᱠᱟᱱᱟ᱾ ᱟᱨ ᱛᱮᱦᱮᱧ ᱤᱧ ᱫᱚ ᱵᱟᱹᱧ ᱨᱚᱲ ᱛᱟᱵᱚᱱᱟ ᱱᱟᱦᱟᱜ᱾ ᱢᱚᱦᱟᱫᱮᱵ ᱵᱟᱹᱵᱩ A1 ᱮ ᱞᱟᱹᱭ ᱠᱮᱫᱟ, ᱢᱚᱦᱮᱱᱫᱨᱚ ᱵᱟᱹᱵᱩ ᱦᱚᱸ ᱟᱹᱰᱤ ᱢᱚᱡᱽ, ᱟᱨ ᱵᱚᱲᱚ ᱵᱟᱥᱠᱮ ᱦᱚᱸ, ᱡᱚᱛᱚ ᱠᱚ ᱟᱹᱰᱤ ᱱᱟᱯᱟᱭ ᱠᱚ ᱞᱟᱹᱭ ᱠᱮᱫ ᱛᱟᱵᱚᱱᱟ᱾ ᱛᱤᱨᱮ ᱥᱮᱠᱮᱱᱰ ᱯᱟᱨᱴ ᱦᱤᱡᱩᱜᱼᱟ ᱱᱟᱦᱟᱜ, ᱞᱤᱝᱜᱩᱭᱤᱥᱴᱤᱠ ᱪᱮᱛᱟᱱ ᱨᱮ, ᱟᱫᱚ ᱱᱟᱦᱟᱜ ᱵᱚᱱ ᱜᱟᱞᱢᱟᱨᱟᱣᱟ, ᱩᱱᱨᱮ ᱠᱩᱞᱤ ᱛᱟᱵᱚᱱ᱾ ᱟᱫᱚ ᱛᱮᱦᱮᱧᱟᱜ ᱚᱠᱟ ᱜᱚᱥᱰᱟᱞ ᱥᱟᱥᱟᱯᱲᱟᱣ ᱮᱦᱚᱵ ᱛᱮ ᱛᱟᱦᱮᱸ ᱠᱟᱱᱟ, ᱟᱵᱚᱨᱮᱱ ᱥᱚᱵᱷᱟᱯᱚᱛᱤ ᱢᱚᱦᱳᱫᱚᱭ ᱢᱮᱱᱟᱭ ᱜᱮᱭᱟ, ᱜᱟᱵᱨᱤᱭᱮᱞ ᱥᱚᱨᱮᱱ᱾ ᱟᱫᱚ ᱩᱱᱤ ᱯᱤᱸᱰᱟᱹ ᱠᱷᱟᱸᱰᱟᱣ ᱜᱚᱫ ᱠᱟᱛᱟ ᱵᱚᱱᱟ᱾ ᱡᱟᱨᱜᱮ ᱮᱦᱚᱵ ᱛᱮ ᱛᱟᱦᱮᱸ ᱠᱟᱱᱟ, ᱩᱱᱤ ᱢᱟ ᱪᱟᱞᱟᱣ ᱞᱮᱱ ᱠᱷᱟᱱ ᱚᱠᱟ ᱞᱮᱠᱟᱛᱮ ᱦᱩᱭᱱᱟ ᱩᱱᱤ ᱫᱚ? ᱢᱩᱥᱠᱤᱞ ᱨᱮᱭᱟᱜ ᱠᱟᱛᱷᱟ᱾ ᱟᱨ ᱱᱚᱣᱟ ᱡᱷᱚᱜᱽᱲᱟ ᱚᱱᱠᱟ ᱫᱚ ᱵᱟᱠᱚ ᱡᱷᱚᱜᱽᱲᱟᱜᱼᱟ᱾ ᱤᱱᱟᱹ ᱢᱮᱱ ᱠᱟᱛᱮ ᱤᱧᱟᱹᱜ ᱠᱟᱛᱷᱟ ᱫᱚᱧ ᱢᱩᱪᱟᱹᱫ ᱮᱫᱟ᱾ ᱟᱭᱢᱟ ᱥᱟᱨᱦᱟᱣ, ᱟᱹᱰᱤ ᱢᱚᱡᱮᱢ ᱞᱟᱹᱭ ᱠᱮᱫ ᱛᱟᱵᱚᱱᱟ᱾ ᱟᱢᱟᱜ ᱢᱤᱫ ᱵᱟᱨ ᱵᱷᱩᱞ ᱵᱷᱟᱞ ᱤᱭᱟᱹ ᱛᱟᱦᱮᱸ ᱠᱟᱱᱟ, ᱵᱟᱲᱟᱭ ᱛᱮᱭᱟᱜ ᱛᱟᱦᱮᱸ ᱠᱟᱱᱟ ᱟᱭᱢᱟ ᱦᱚᱲᱟᱜ, ᱚᱱᱟᱢ ᱥᱟᱯᱷᱟ ᱠᱟᱜ ᱛᱟᱵᱚᱱᱟ᱾ ᱚᱱᱟᱛᱮ ᱟᱭᱢᱟ ᱥᱟᱨᱦᱟᱣ᱾ ᱟᱨ ᱟᱨᱚ ᱱᱚᱣᱟ ᱡᱟᱦᱟᱸᱭ ᱡᱩᱴᱤᱡᱟᱜ ᱞᱮᱠᱟ ᱢᱮᱱᱟᱜ ᱠᱷᱟᱡ ᱡᱩᱴᱤᱡ ᱛᱟᱵᱚᱱ ᱯᱮ᱾ ᱟᱪᱪᱷᱟ, ᱤᱧ ᱢᱤᱫᱴᱮᱱ ᱤᱧ ᱞᱟᱹᱭᱫᱟ᱾ ᱟᱪᱪᱷᱟ᱾ ᱤᱧ ᱜᱳᱯᱤᱱᱟᱛᱷ ᱴᱩᱰᱩ᱾ ᱟᱪᱪᱷᱟ᱾ ᱦᱮᱸ, ᱱᱚᱰᱮ ᱰᱚᱠᱴᱚᱨ ᱵᱟᱥᱩᱫᱮᱵ ᱵᱮᱥᱨᱟ ᱡᱟᱦᱟᱸ ᱯᱤ.ᱳ. ᱵᱳᱰᱤᱝ ᱪᱮᱛᱟᱱ ᱨᱮᱭ ᱨᱤᱥᱟᱨᱪ ᱞᱮᱫᱟ, ᱚᱱᱟ ᱨᱮᱭᱟᱜ ᱧᱩᱛᱩᱢ ᱫᱚ ᱦᱩᱭᱩᱜ ᱠᱟᱱᱟ ᱯᱳᱞ ᱳᱞᱟᱯ ᱵᱳᱰᱤᱝ᱾ ᱦᱮᱸ, ᱱᱚᱣᱟ ᱯᱩᱛᱷᱤ ᱨᱮ ᱚᱞ ᱟᱠᱟᱱᱟ 54 ᱯᱮᱡᱽ ᱨᱮ, 54 ᱱᱟᱢᱵᱟᱨ ᱯᱮᱡᱽ ᱟᱨᱠᱤ᱾ ᱟᱪᱪᱷᱟ᱾ ᱱᱚᱰᱮ ᱢᱮᱱᱟᱜᱼᱟ ᱡᱮ 1904 ᱥᱟᱞ ᱨᱮ ᱦᱚᱲ ᱦᱚᱯᱚᱱ ᱨᱮᱱ ᱯᱮᱲᱟ ᱚᱠᱴᱳᱵᱚᱨ ᱪᱟᱸᱫᱳ ᱥᱮᱫ ᱞᱮᱠᱟᱛᱮ ᱵᱚᱱᱫ ᱟᱠᱟᱱᱟ᱾ ᱚᱠᱴᱳᱵᱚᱨ ᱪᱟᱸᱫᱳ ᱨᱮ ᱵᱚᱱᱫ ᱟᱠᱟᱱᱟ᱾ ᱤᱱᱟᱹ ᱵᱟᱫ 17 ᱵᱚᱪᱷᱚᱨ, 17 ᱵᱚᱪᱷᱚᱨ ᱛᱟᱵ ᱮᱱᱟ᱾ ᱦᱮᱸ, ᱩᱱᱫᱚ ᱢᱟᱱᱮ ᱪᱮᱫ ᱠᱚ ᱢᱮᱛᱟᱜᱼᱟ, ᱚᱱᱟ ᱵᱤᱥᱥᱚ ᱡᱩᱫᱽᱫᱷᱚ, ᱯᱟᱹᱦᱤᱞ ᱵᱤᱥᱥᱚ ᱡᱩᱫᱽᱫᱷᱚ ᱢᱟᱱᱮ ᱥᱴᱟᱨᱴ ᱥᱮ ᱪᱟᱞᱟᱜ ᱠᱟᱱ ᱛᱟᱦᱮᱱᱟ᱾ ᱦᱮᱸ, ᱤᱱᱟᱹ ᱠᱷᱟᱹᱛᱤᱨ ᱛᱮ ᱦᱚᱭᱛᱚ ᱚᱱᱟ ᱨᱮᱭᱟᱜ ᱤᱭᱟᱹ ᱫᱚ, ᱢᱟᱱᱮ ᱦᱚᱲ ᱦᱚᱯᱚᱱ ᱯᱮᱲᱟ ᱦᱚᱲ ᱫᱚ, ᱦᱚᱲ ᱦᱚᱯᱚᱱ ᱨᱮᱱ ᱯᱮᱲᱟ, ᱚᱱᱟ ᱫᱚ ᱵᱚᱱᱫ ᱮᱱᱟ ᱟᱨᱠᱤ, ᱚᱱᱠᱟ ᱦᱟᱱᱠᱟ ᱱᱟᱝᱠᱟ ᱚᱱᱟ ᱞᱟᱹᱲᱦᱟᱹᱭ ᱠᱷᱟᱹᱛᱤᱨ ᱛᱮ᱾ ᱤᱱᱟᱹ ᱛᱟᱭᱚᱢ 17 ᱵᱚᱪᱷᱚᱨ ᱛᱟᱵ ᱮᱱ ᱠᱷᱟᱱ ᱟᱵᱟᱨ ᱱᱚᱝᱠᱟᱱᱟᱜ ᱜᱮ ᱯᱮᱲᱟ ᱦᱚᱲ ᱧᱩᱛᱩᱢ ᱛᱮ ᱟᱨ ᱢᱤᱫᱴᱮᱱ ᱯᱟᱛᱷᱟᱢ ᱥᱟᱠᱟᱢ, ᱢᱟᱱᱮ ᱚᱱᱟ ᱞᱮᱠᱟᱜᱮ ᱚᱱᱟ ᱪᱷᱟᱯᱟᱭ ᱨᱮᱭᱟᱜ ᱢᱤᱫᱴᱮᱡ ᱚᱠᱛᱚ ᱦᱮᱡ ᱮᱱᱟ, ᱢᱟᱱᱮ ᱚᱱᱟ ᱠᱚ ᱥᱴᱟᱨᱴ ᱠᱮᱫᱟ ᱠᱚ ᱟᱨᱠᱤ᱾ ᱦᱮᱸ, ᱱᱚᱣᱟ ᱫᱚ 1922 ᱥᱟᱞ ᱨᱮ ᱡᱟᱱᱩᱣᱟᱨᱤ ᱪᱟᱸᱫᱳ ᱠᱷᱚᱱᱟᱜ, ᱦᱮᱸ, ᱵᱤᱥᱥᱚ ᱡᱩᱫᱽᱫᱷᱚ ᱠᱚ ᱢᱚᱴᱟᱢᱩᱴᱤ ᱛᱟᱵ ᱮᱱᱟ᱾ ᱛᱟᱨᱯᱚᱨ ᱡᱟᱱᱩᱣᱟᱨᱤ ᱥᱮᱫ ᱠᱷᱚᱱᱟᱜ ᱵᱤᱱᱟᱜᱟᱹᱰᱤᱭᱟᱹ ᱢᱤᱥᱚᱱ ᱯᱨᱮᱥ ᱠᱷᱚᱱ ᱜᱮ ᱪᱷᱟᱯᱟ ᱥᱴᱟᱨᱴ ᱮᱱᱟ᱾ ᱟᱨ ᱱᱚᱣᱟ ᱨᱮᱱ ᱯᱟᱹᱦᱤᱞ ᱥᱚᱢᱯᱟᱫᱚᱠ ᱫᱚ ᱤᱭᱟᱹᱭ ᱛᱟᱦᱮᱸ ᱠᱟᱱᱟ, ᱯᱤ ᱳ ᱵᱳᱰᱤᱝ, ᱨᱮᱵᱷᱟᱨᱮᱱᱰ ᱯᱤ ᱳ ᱵᱳᱰᱤᱝ᱾ ᱟᱨ ᱛᱟᱭᱱᱚᱢ ᱛᱮ ᱱᱚᱣᱟ ᱥᱚᱢᱯᱟᱫᱚᱠ ᱠᱟᱹᱢᱤ, ᱚᱱᱟ ᱪᱷᱟᱯᱟ ᱠᱟᱹᱢᱤ ᱦᱚᱨᱟ ᱠᱟᱨᱡᱟᱞᱚᱭ ᱫᱚ ᱛᱟᱦᱮᱸ ᱠᱟᱱᱟ ᱢᱩᱦᱩᱞ ᱯᱟᱹᱲᱤ᱾ ᱦᱮᱸ, ᱱᱚᱣᱟ ᱫᱚ ᱚᱱᱟ ᱨᱤᱥᱟᱨᱪ ᱵᱳᱭ ᱠᱷᱚᱱᱟᱜ ᱤᱧ ᱯᱟᱲᱦᱟᱣ ᱟᱠᱟᱫᱼᱟ, ᱚᱱᱟ ᱦᱤᱥᱟᱹᱵ ᱛᱤᱧ ᱞᱟᱹᱭᱫᱟ ᱟᱨᱠᱤ᱾ ᱤᱱᱟᱹᱜ ᱜᱮ ᱜᱟᱞᱢᱟᱨᱟᱣ ᱫᱚ ᱤᱧᱟᱹᱜ ᱫᱚ᱾ ᱟᱹᱰᱤ ᱢᱚᱡᱽ, ᱟᱹᱰᱤ ᱢᱚᱡᱽ, ᱟᱹᱰᱤ ᱢᱚᱡᱽ ᱮᱢ ᱞᱟᱹᱭ ᱠᱮᱫᱟ᱾ ᱵᱟᱹᱵᱩ ᱠᱚᱲᱟ, ᱱᱚᱰᱮᱧ ᱥᱩᱫᱷᱟᱹᱨ ᱢᱮᱭᱟ ᱱᱟᱦᱟᱜ, ᱱᱚᱰᱮᱧ ᱥᱩᱫᱷᱟᱹᱨ ᱢᱮᱭᱟ᱾ ᱟᱪᱪᱷᱟ᱾ 1922 ᱨᱮ ᱮᱦᱚᱵ ᱮᱱᱟ, ᱠᱮᱨᱟᱯ ᱥᱟᱦᱮᱵ ᱫᱚ ᱵᱟᱹᱲᱤᱡ ᱮᱱ ᱛᱟᱵᱚᱱᱟ, ᱵᱚᱸᱜᱟ ᱛᱟᱞᱟᱭᱮᱱᱟ᱾ ᱤᱱᱟᱹ ᱛᱟᱭᱚᱢ ᱤᱱᱟᱹ ᱥᱟᱠᱟᱢ ᱜᱮ ᱵᱳᱰᱤᱝ ᱫᱚ ᱮᱦᱚᱵ ᱫᱚᱦᱲᱟ ᱠᱮᱫᱟ᱾ ᱦᱚᱲ ᱦᱚᱯᱚᱱ ᱨᱮᱱ ᱯᱮᱲᱟ ᱫᱚ ᱵᱟᱝ, ᱠᱷᱟᱴᱚ ᱠᱮᱫᱟᱭ᱾ ᱚᱠᱟ ᱟᱨ ᱥᱤ ᱠᱤᱥᱠᱩᱭ ᱞᱟᱹᱭᱟᱫ ᱵᱚᱱᱟ, ᱯᱮᱲᱟ ᱦᱚᱲ ᱠᱟᱱᱟᱭ᱾ ᱤᱱᱟᱹ ᱥᱟᱠᱟᱢ ᱠᱟᱱ ᱜᱮᱭᱟ, ᱢᱮᱱᱠᱷᱟᱱ ᱧᱩᱛᱩᱢ ᱠᱷᱟᱴᱚᱭᱮᱱᱟ ᱯᱮᱲᱟ ᱦᱚᱲ᱾ ᱦᱚᱲ ᱦᱚᱯᱚᱱ ᱨᱮᱱ ᱯᱮᱲᱟ ᱢᱮᱱᱛᱮ ᱫᱚ ᱵᱟᱝ ᱚᱰᱚᱠ ᱞᱮᱱᱟ 1922᱾ ᱟᱨ ᱩᱱ ᱨᱮᱱ ᱮᱰᱤᱴᱚᱨ ᱫᱚ ᱵᱳᱰᱤᱝ ᱥᱟᱦᱮᱵ᱾ ᱦᱮᱸ, ᱟᱫᱚ ᱯᱟᱥᱮᱡ ᱜᱳᱯᱤᱱᱟᱛᱷ ᱴᱩᱰᱩ ᱚᱠᱟ ᱡᱟᱦᱟᱸᱭ ᱞᱟᱹᱭ ᱠᱮᱫᱟ, ᱯᱟᱥᱮᱡ ᱮᱠᱤ ᱨᱚᱠᱚᱢ ᱠᱟᱛᱷᱟ ᱫᱚ ᱢᱤᱞᱟᱹᱣ ᱮᱱ ᱛᱟᱵᱮᱱᱟ ᱵᱟᱱᱟ ᱦᱚᱲᱟᱜ ᱜᱮ᱾ ᱩᱱᱤ ᱦᱚᱸ ᱚᱱᱟ ᱚᱠᱟ ᱯᱩᱛᱷᱤ ᱠᱷᱚᱱ ᱮ ᱞᱟᱹᱭ ᱠᱮᱫᱟ, ᱯᱮᱡᱽ 54, ᱟᱨ ᱱᱤᱛᱚᱜ ᱚᱠᱟᱴᱟᱜ ᱮ ᱞᱟᱹᱭ ᱠᱮᱫᱟ ᱟᱞᱟᱠᱡᱤᱨᱤ ᱢᱩᱨᱢᱩ ᱢᱚᱦᱟᱥᱚᱭ, ᱠᱟᱛᱷᱟ ᱫᱚ ᱢᱤᱞᱟᱹᱣ ᱮᱱᱟ᱾ ᱟᱨ ᱚᱱᱟ ᱞᱟᱦᱟ ᱯᱟᱥᱮᱡ ᱢᱚᱦᱮᱱᱫᱨᱚ ᱵᱟᱹᱵᱩ ᱦᱚᱸ ᱡᱟᱦᱟᱸᱭ ᱞᱟᱹᱭ ᱞᱮᱫᱟ, ᱮᱠᱤ ᱨᱚᱠᱚᱢ ᱠᱟᱛᱷᱟ ᱜᱮ ᱦᱮᱡ ᱮᱱᱟ᱾ ᱛᱟᱦᱞᱮ ᱜᱚᱥᱰᱮᱞᱟᱜ ᱚᱠᱟ ᱯᱨᱚᱥᱚᱝᱜᱚ ᱨᱟᱠᱟᱵ ᱮᱱᱟ, ᱚᱱᱟ ᱫᱚ ᱛᱟᱦᱞᱮ ᱴᱷᱤᱠ ᱫᱚ ᱵᱟᱝ ᱠᱟᱱᱟ᱾ ᱡᱟᱦᱟᱸ ᱫᱚ ᱠᱟᱱᱟ ᱡᱮ 1922 ᱨᱮ ᱡᱟᱦᱟᱸ ᱯᱮᱲᱟ ᱦᱚᱲ ᱧᱩᱛᱩᱢ ᱛᱮ ᱩᱰᱩᱠ ᱮᱱᱟ, ᱚᱱᱟ ᱫᱚ ᱯᱤ ᱳ ᱵᱳᱰᱤᱝ ᱜᱮ ᱯᱟᱹᱦᱤᱞ ᱥᱟᱥᱟᱯᱲᱟᱣᱤᱡ ᱫᱚᱭ ᱛᱟᱦᱮᱸ ᱠᱟᱱᱟ᱾ ᱟᱪᱪᱷᱟ, ᱢᱟ ᱛᱟᱦᱞᱮ ᱱᱚᱣᱟᱴᱟᱜ ᱫᱚ ᱢᱚᱴᱟᱢᱩᱴᱤ ᱴᱷᱤᱠ ᱦᱮᱡ ᱮᱱᱟ᱾ ᱟᱨ ᱡᱩᱫᱤ ᱡᱟᱦᱟᱸᱭᱟᱜ ᱠᱩᱠᱞᱤ ᱠᱚ ᱛᱟᱦᱮᱱ ᱠᱷᱟᱡ, ᱛᱟᱦᱞᱮ ᱟᱥᱚᱜ ᱠᱟᱹᱱᱟᱹᱧ ᱟᱨ ᱠᱩᱠᱞᱤ ᱠᱚᱫᱚ ᱵᱟᱹᱱᱩᱜ ᱟᱠᱟᱫ ᱛᱟᱵᱚᱱᱟ᱾ ᱮᱱᱛᱮᱫ ᱟᱹᱰᱤ ᱚᱥᱟᱨ ᱟᱨ ᱟᱹᱰᱤ ᱯᱷᱟᱭᱞᱟᱣ ᱛᱮᱠᱚ ᱞᱟᱹᱭ ᱟᱠᱟᱫᱟ ᱟᱵᱚᱨᱮᱱ ᱡᱚᱛᱚ ᱜᱟᱞᱢᱟᱨᱟᱣ ᱠᱚᱜᱮ ᱥᱮ ᱥᱯᱤᱠᱟᱨ ᱠᱚᱜᱮ, ᱟᱵᱚᱨᱮᱱ ᱢᱚᱬᱮ ᱦᱚᱲ᱾ ᱛᱚ ᱚᱱᱟ ᱤᱭᱟᱹᱛᱮ ᱯᱟᱥᱮᱡ ᱠᱩᱠᱞᱤ ᱠᱚᱫᱚ ᱵᱟᱹᱱᱩᱜ ᱛᱟᱵᱚᱱᱟ᱾ ᱟᱨ ᱛᱟᱭᱚᱢ ᱫᱟᱨᱟᱢ ᱠᱩᱠᱞᱤ ᱠᱚ ᱛᱟᱦᱮᱱ ᱠᱷᱟᱡ, ᱯᱟᱨᱥᱳᱱᱟᱞᱤ ᱱᱚᱣᱟ ᱤᱭᱟᱹ ᱠᱚᱛᱮ ᱦᱚᱸᱵᱚᱱ ᱵᱟᱲᱟᱭ ᱫᱟᱲᱮᱭᱟᱜᱼᱟ, ᱥᱮ ᱱᱚᱣᱟ ᱚᱠᱟ ᱠᱚ ᱟᱨᱴᱤᱠᱮᱞ ᱠᱚ ᱟᱨᱦᱚᱸ ᱚᱱᱠᱟᱜᱮ ᱜᱩᱜᱩᱞ ᱥᱮ ᱡᱟᱦᱟᱱᱟᱜ ᱯᱩᱛᱷᱤ ᱠᱚ ᱯᱟᱲᱦᱟᱣ ᱠᱟᱛᱮ ᱦᱚᱸ ᱚᱱᱟ ᱠᱚᱵᱚᱱ ᱢᱮᱴᱟᱣ ᱫᱟᱲᱮᱭᱟᱜ ᱛᱟᱵᱚᱱᱟ᱾ ᱟᱫᱚ ᱢᱩᱪᱟᱹᱫ ᱨᱮ, ᱢᱩᱪᱟᱹᱫ ᱫᱚ ᱵᱟᱹᱧ ᱢᱮᱱᱟ, ᱢᱩᱪᱟᱹᱫ ᱞᱟᱦᱟᱨᱮ ᱱᱚᱣᱟ ᱛᱤᱦᱤᱧᱟᱜ ᱜᱟᱞᱢᱟᱨᱟᱣ ᱚᱠᱟ ᱥᱚᱵᱷᱟ ᱛᱟᱦᱮᱸ ᱠᱟᱱᱟ, ᱚᱱᱟ ᱨᱮᱱ ᱪᱮᱭᱟᱨᱢᱮᱱ ᱥᱮ ᱥᱚᱵᱷᱟ ᱢᱩᱠᱷᱤᱭᱟᱹ ᱢᱟᱱᱚᱛᱟᱱ ᱜᱟᱵᱨᱤᱭᱮᱞ ᱥᱚᱨᱮᱱᱤᱧ ᱱᱮᱦᱚᱨᱟᱭᱟ ᱟᱭᱟᱜ ᱫᱟᱢᱟᱱ ᱠᱟᱛᱷᱟ ᱞᱟᱹᱭ ᱥᱚᱫᱚᱨ ᱞᱟᱹᱜᱤᱫ᱾ ᱢᱟᱱᱚᱛᱟᱱ ᱥᱟᱸᱫᱮᱥ ᱚᱱᱚᱞ ᱥᱟᱠᱟᱢ ᱨᱮᱱ ᱥᱟᱥᱟᱯᱲᱟᱣᱤᱡ ᱡᱳᱥᱮᱯ ᱥᱚᱨᱮᱱ, ᱛᱮᱦᱮᱧᱟᱜ ᱤᱱᱴᱟᱨᱱᱮᱥᱱᱟᱞ ᱣᱮᱵᱤᱱᱟᱨ ᱨᱮᱱ ᱠᱳᱚᱨᱰᱤᱱᱮᱴᱚᱨ ᱰᱚᱠᱴᱚᱨ ᱥᱴᱤᱯᱷᱟᱱ ᱥᱚᱨᱮᱱ, ᱛᱮᱦᱮᱧᱟᱜ ᱣᱮᱵᱤᱱᱟᱨ ᱨᱮᱱ ᱜᱟᱞᱢᱟᱨᱟᱣ ᱠᱚ ᱢᱟᱱᱚᱛᱟᱱ ᱨᱚᱢᱮᱥ ᱪᱚᱱᱫᱨᱚ ᱠᱤᱥᱠᱩ, ᱚᱱᱚᱞᱤᱭᱟᱹ ᱢᱟᱞᱫᱟ, ᱢᱟᱱᱚᱛᱟᱱ ᱢᱟᱦᱟᱫᱮᱵ ᱦᱟᱸᱥᱫᱟ, ᱛᱮᱛᱨᱮ ᱚᱱᱚᱞ ᱥᱟᱠᱟᱢ ᱨᱮᱱ ᱥᱟᱥᱟᱯᱲᱟᱣᱤᱡ ᱯᱩᱨᱩᱞᱤᱭᱟᱹ, ᱢᱟᱱᱚᱛᱟᱱ ᱯᱤᱴᱟᱨ ᱥᱚᱯᱚᱱ ᱴᱩᱰᱩ, ᱵᱟᱝᱞᱟᱫᱮᱥ, ᱢᱟᱱᱚᱛᱟᱱ ᱯᱨᱚᱯᱷᱮᱥᱟᱨ ᱢᱚᱦᱮᱱᱫᱨᱚ ᱵᱮᱥᱨᱟ, ᱵᱮᱯᱟᱨᱤ, ᱢᱚᱦᱤᱞᱟ ᱠᱚᱞᱮᱡᱽ ᱯᱟᱠᱩᱲ, ᱢᱟᱱᱚᱛᱟᱱ ᱰᱚᱠᱴᱚᱨ ᱵᱚᱲᱚ ᱵᱟᱥᱠᱮ, ᱵᱤᱥᱱᱩᱵᱟᱴᱤ, ᱵᱳᱞᱯᱩᱨ, ᱥᱟᱱᱛᱤᱱᱤᱠᱮᱛᱚᱱ, ᱢᱟᱱᱚᱛᱟᱱ ᱥᱟᱸᱫᱮᱥ ᱚᱱᱚᱞ ᱥᱟᱠᱟᱢ ᱵᱚᱦᱚᱜ ᱚᱯᱷᱤᱥ ᱨᱮᱱ ᱨᱟᱹᱥᱤᱭᱟᱹ ᱠᱚ, ᱢᱟᱱᱚᱛᱟᱱ ᱟᱞᱟᱠ ᱡᱟᱹᱲᱤ ᱢᱩᱨᱢᱩ, ᱱᱟᱣᱟ ᱫᱤᱞᱞᱤ, ᱢᱟᱱᱚᱛᱟᱱ ᱨᱚᱜᱷᱩᱱᱟᱛᱷ ᱦᱟᱸᱥᱫᱟ, ᱯᱟᱠᱩᱲ᱾ ᱥᱟᱱᱟᱢ ᱠᱷᱚᱱ ᱞᱟᱦᱟᱨᱮ ᱥᱟᱸᱫᱮᱥ ᱚᱱᱚᱞ ᱥᱟᱠᱟᱢ ᱵᱚᱦᱚᱜ ᱚᱯᱷᱤᱥ ᱨᱮᱱ ᱪᱟᱹᱞᱩᱣᱟ ᱠᱚᱧ ᱥᱟᱨᱦᱟᱣᱮᱫ ᱠᱚᱣᱟ᱾ ᱵᱤᱥᱮᱥ ᱠᱟᱭᱛᱮ ᱡᱳᱥᱮᱯ ᱥᱚᱨᱮᱱ ᱢᱟᱦᱟᱥᱚᱭ, ᱥᱚᱱᱛᱳᱥ ᱴᱩᱰᱩ ᱢᱟᱦᱟᱥᱚᱭ, ᱯᱨᱮᱢᱪᱟᱸᱫᱽ ᱥᱚᱨᱮᱱ, ᱵᱤᱱᱚᱭ ᱦᱟᱸᱥᱫᱟ ᱢᱟᱦᱟᱥᱚᱭ, ᱦᱚᱨᱮᱨᱟᱢ ᱦᱮᱢᱵᱨᱚᱢ ᱢᱟᱦᱟᱥᱚᱭ ᱥᱟᱶᱛᱮ ᱥᱟᱱᱟᱢ ᱨᱟᱹᱥᱤᱭᱟᱹ ᱠᱚ᱾ ᱩᱱ ᱢᱟᱨᱟᱝ ᱤᱱᱴᱟᱨᱱᱮᱥᱱᱟᱞ ᱣᱮᱵᱤᱱᱟᱨ ᱠᱚ ᱥᱟᱯᱲᱟᱣ ᱟᱠᱟᱫ ᱛᱮ ᱟᱨ ᱢᱤᱫ ᱫᱚᱢ ᱢᱚᱱ ᱠᱷᱟᱹᱱᱫᱽᱨᱤ ᱠᱷᱚᱡ ᱜᱩᱱ ᱢᱟᱱᱟᱣ ᱥᱟᱨᱦᱟᱣᱤᱧ ᱮᱢᱟ ᱠᱚ ᱠᱟᱱᱟ᱾ ᱥᱟᱨᱦᱟᱣᱤᱧ ᱮᱢᱟ ᱠᱚ ᱠᱟᱱᱟ ᱥᱟᱸᱫᱮᱥ ᱚᱱᱚᱞ ᱥᱟᱠᱟᱢ ᱨᱮᱭᱟᱜ ᱵᱚᱦᱚᱜ ᱚᱯᱷᱤᱥ ᱨᱮᱱ ᱥᱮᱨᱮᱧ ᱫᱚᱞ ᱠᱚ, ᱵᱤᱥᱮᱥ ᱠᱟᱭᱛᱮ ᱢᱮᱨᱤᱛᱟ ᱠᱤᱥᱠᱩ, ᱥᱩᱪᱤᱛᱨᱟ ᱦᱟᱸᱥᱫᱟ ᱟᱨ ᱥᱟᱶᱛᱮᱱ ᱠᱚ, ᱛᱩᱢᱫᱟᱜ ᱴᱟᱢᱟᱠ ᱨᱩᱨᱩ ᱢᱟᱹᱫᱟᱹᱲᱤᱭᱟᱹ ᱠᱚᱦᱚᱸ ᱤᱧᱟᱹᱜ ᱢᱚᱱ ᱠᱷᱟᱹᱱᱫᱽᱨᱤ ᱠᱷᱚᱡ ᱥᱟᱨᱦᱟᱣᱤᱧ ᱮᱢᱟ ᱠᱚ ᱠᱟᱱᱟ᱾ ᱟᱥᱚᱜ ᱟᱹᱧ ᱱᱚᱝᱠᱟ ᱜᱮ ᱟᱨᱦᱚᱸ ᱛᱟᱭᱚᱢ ᱫᱟᱨᱟᱢ ᱢᱚᱡᱽ ᱢᱚᱡᱽ ᱯᱨᱳᱜᱨᱟᱢ ᱠᱚ ᱦᱩᱭ ᱚᱪᱚᱭ ᱛᱟᱵᱚᱱᱟ᱾ ᱥᱟᱨᱦᱟᱣ ᱤᱫᱤ ᱠᱟᱹᱱᱟᱹᱧ ᱢᱟᱱᱚᱛᱟᱱ ᱨᱚᱢᱮᱥ ᱪᱚᱱᱫᱨᱚ ᱠᱤᱥᱠᱩ, ᱱᱩᱭ ᱫᱚ ᱯᱤ ᱳ ᱵᱳᱰᱤᱝᱟᱜ ᱥᱟᱱᱛᱟᱞ ᱢᱮᱰᱤᱥᱤᱱ ᱵᱟᱵᱚᱛ ᱨᱮ ᱚᱲᱮ ᱚᱲᱯᱟᱛ ᱟᱹᱰᱤ ᱯᱩᱥᱴᱟᱹᱣ ᱟᱨ ᱯᱷᱟᱭᱞᱟᱣ ᱛᱮ ᱟᱹᱰᱤ ᱢᱚᱡᱽ ᱮ ᱞᱟᱹᱭ ᱵᱷᱚᱝᱟᱫ ᱵᱚᱱᱟ᱾ ᱚᱱᱟ ᱤᱭᱟᱹᱛᱮ ᱢᱚᱱ ᱠᱷᱟᱹᱱᱫᱽᱨᱤ ᱠᱷᱚᱱᱤᱧ ᱥᱟᱨᱦᱟᱣ ᱮᱫᱮ ᱠᱟᱱᱟ᱾ ᱥᱟᱨᱦᱟᱣ ᱮᱫᱮ ᱠᱟᱹᱱᱟᱹᱧ ᱢᱟᱱᱚᱛᱟᱱ ᱢᱟᱦᱟᱫᱮᱵ ᱦᱟᱸᱥᱫᱟ, ᱛᱮᱛᱨᱮ ᱚᱱᱚᱞ ᱥᱟᱠᱟᱢ ᱨᱮᱱ ᱥᱟᱥᱟᱯᱲᱟᱣᱤᱡ, ᱯᱩᱨᱩᱞᱤᱭᱟᱹ᱾ ᱱᱩᱭ ᱦᱚᱸ ᱯᱤ ᱳ ᱵᱳᱰᱤᱝᱟᱜ ᱜᱟᱢ ᱠᱟᱹᱦᱱᱤ ᱵᱟᱵᱚᱛ ᱨᱮ ᱟᱹᱰᱤ ᱢᱚᱡᱽ, ᱟᱹᱰᱤ ᱯᱩᱥᱴᱟᱹᱣ ᱟᱨ ᱟᱹᱰᱤ ᱯᱷᱟᱭᱞᱟᱣ ᱛᱮᱭ ᱞᱟᱹᱭ ᱟᱸᱡᱚᱢᱟᱫ ᱵᱚᱱᱟ᱾ ᱚᱱᱟ ᱤᱭᱟᱹᱛᱮ ᱢᱚᱱ ᱠᱷᱟᱹᱱᱫᱽᱨᱤ ᱠᱷᱚᱱᱤᱧ ᱥᱟᱨᱦᱟᱣ ᱮᱫᱮ ᱠᱟᱱᱟ᱾ ᱥᱟᱨᱦᱟᱣ ᱮᱫᱮ ᱠᱟᱹᱱᱟᱹᱧ ᱢᱟᱱᱚᱛᱟᱱ ᱯᱤᱴᱟᱹᱨ ᱥᱚᱯᱚᱱ ᱴᱩᱰᱩ, ᱵᱟᱝᱞᱟᱫᱮᱥ᱾ ᱯᱤᱴᱟᱹᱨ ᱵᱟᱹᱵᱩ ᱫᱚ ᱯᱤ ᱳ ᱵᱳᱰᱤᱝᱟᱜ ᱡᱤᱭᱚᱱ ᱪᱚᱨᱤᱛ ᱵᱟᱵᱚᱛ ᱨᱮ ᱮᱦᱚᱵ ᱠᱷᱚᱡ ᱢᱩᱪᱟᱹᱫ ᱦᱟᱹᱵᱤᱡ ᱟᱹᱰᱤ ᱢᱚᱡᱽ, ᱩᱲᱤ ᱚᱲᱯᱟ, ᱯᱩᱥᱴᱟᱹᱣ ᱟᱨ ᱯᱷᱟᱭᱞᱟᱣ ᱛᱮᱭ ᱞᱟᱹᱭ ᱟᱸᱡᱚᱢᱟᱫ ᱵᱚᱱᱟ᱾ ᱚᱱᱟ ᱤᱭᱟᱹᱛᱮ ᱩᱱᱤ ᱦᱚᱸ ᱤᱧᱟᱹᱜ ᱢᱚᱱ ᱠᱷᱟᱹᱱᱫᱽᱨᱤ ᱠᱷᱚᱱᱤᱧ ᱥᱟᱨᱦᱟᱣ ᱮᱫᱮ ᱠᱟᱱᱟ᱾ ᱥᱟᱨᱦᱟᱣᱤᱧ ᱮᱢᱟᱭ ᱠᱟᱱᱟ ᱯᱨᱚᱯᱷᱮᱥᱟᱨ ᱢᱚᱦᱮᱱᱫᱨᱚ ᱵᱮᱥᱨᱟ, ᱵᱮᱯᱟᱨᱤ ᱢᱚᱦᱤᱞᱟ ᱠᱚᱞᱮᱡᱽ, ᱯᱟᱹᱠᱩᱲ᱾ ᱱᱩᱭ ᱦᱚᱸ ᱯᱮᱲᱟ ᱦᱚᱲ ᱚᱱᱚᱞ ᱥᱟᱠᱟᱢ ᱨᱮ ᱯᱤ ᱳ ᱵᱳᱰᱤᱝᱟᱜ ᱮᱱᱮᱢ ᱪᱮᱫ ᱞᱮᱠᱟ ᱛᱟᱦᱮᱸ ᱠᱟᱱᱟ, ᱪᱮᱫ ᱪᱮᱫ ᱚᱞ ᱯᱮᱲᱟ ᱦᱚᱲ ᱚᱱᱚᱞ ᱥᱟᱠᱟᱢ ᱨᱮ ᱯᱤ ᱳ ᱵᱳᱰᱤᱝᱟᱜ ᱥᱟᱥᱟᱯᱲᱟᱣ ᱛᱮ ᱪᱷᱟᱯᱟᱜ ᱠᱟᱱ ᱛᱟᱦᱮᱸ ᱠᱟᱱᱟ, ᱚᱱᱟ ᱵᱟᱵᱚᱛ ᱟᱹᱰᱤ ᱢᱚᱡᱽ ᱮ ᱞᱟᱹᱭᱟᱫ ᱵᱚᱱᱟ᱾ ᱚᱱᱟ ᱤᱭᱟᱹᱛᱮ ᱢᱚᱱ ᱠᱷᱟᱹᱱᱫᱽᱨᱤ ᱠᱷᱚᱱᱤᱧ ᱥᱟᱨᱦᱟᱣ ᱮᱫᱮ ᱠᱟᱱᱟ᱾ ᱥᱟᱨᱦᱟᱣᱤᱧ ᱮᱢᱟᱭ ᱠᱟᱱᱟ ᱰᱚᱠᱴᱚᱨ ᱵᱚᱲᱚ ᱵᱟᱥᱠᱮ, ᱵᱤᱥᱱᱩᱵᱟᱹᱴᱤ, ᱵᱳᱞᱯᱩᱨ, ᱥᱟᱱᱛᱤᱱᱤᱠᱮᱛᱚᱱ᱾ ᱱᱩᱭ ᱦᱚᱸ ᱯᱤ ᱳ ᱵᱳᱰᱤᱝᱟᱜ ᱚᱥᱞᱳ ᱤᱭᱩᱱᱤᱵᱷᱟᱨᱥᱤᱴᱤ ᱨᱮ ᱡᱚᱜᱟᱣ ᱫᱚᱦᱚᱣᱟᱜ ᱚᱱᱚᱞ ᱟᱨ ᱦᱚᱲ ᱦᱚᱯᱚᱱᱟᱜ ᱥᱟᱯᱟᱵ ᱠᱚ ᱵᱟᱵᱚᱛᱮ ᱟᱹᱰᱤ ᱵᱮᱥ ᱮ ᱞᱟᱹᱭᱟᱫ ᱵᱚᱱ ᱛᱮ ᱱᱩᱭ ᱦᱚᱸ ᱢᱚᱱ ᱠᱷᱟᱹᱱᱫᱽᱨᱤ ᱠᱷᱚᱱᱤᱧ ᱥᱟᱨᱦᱟᱣ ᱮᱫᱮ ᱠᱟᱱᱟ᱾ ᱥᱟᱨᱦᱟᱣᱤᱧ ᱮᱢᱟᱭ ᱠᱟᱱᱟ ᱢᱟᱱᱚᱛᱟᱱ ᱟᱞᱟᱠ ᱡᱟᱹᱲᱤ ᱢᱩᱨᱢᱩ, ᱱᱟᱣᱟ ᱫᱤᱞᱞᱤ᱾ ᱱᱩᱭ ᱦᱚᱸ ᱯᱤ ᱳ ᱵᱳᱰᱤᱝ ᱵᱟᱵᱚᱛ ᱨᱮ ᱟᱹᱰᱤ ᱫᱟᱢᱟᱱᱟᱜ ᱠᱟᱛᱷᱟᱭ ᱞᱟᱹᱭ ᱠᱮᱫᱼᱟ ᱟᱨ ᱢᱤᱫ ᱵᱟᱨ ᱥᱚᱞᱦᱟ ᱦᱚᱸᱭ ᱮᱢ ᱮᱱᱟ᱾ ᱩᱱᱤ ᱫᱚ ᱯᱤ ᱳ ᱵᱳᱰᱤᱝ ᱨᱮᱱ ᱢᱤᱫ ᱢᱟᱨᱟᱝ ᱪᱮᱞᱟ ᱜᱮ᱾ ᱯᱤ ᱳ ᱵᱳᱰᱤᱝᱟᱜ ᱜᱚᱭᱚᱱ ᱨᱮ ᱨᱤᱠᱤᱲ ᱢᱚᱱᱮ ᱛᱮᱭ ᱞᱟᱦᱟᱜ ᱠᱟᱱᱟ᱾ ᱚᱱᱟ ᱤᱭᱟᱹᱛᱮ ᱩᱱᱤ ᱦᱚᱸ ᱤᱧᱟᱹᱜ ᱢᱚᱱ ᱠᱷᱟᱹᱱᱫᱽᱨᱤ ᱠᱷᱚᱱᱤᱧ ᱥᱟᱨᱦᱟᱣ ᱮᱫᱮ ᱠᱟᱱᱟ᱾ ᱥᱟᱨᱦᱟᱣᱤᱧ ᱮᱢᱟ ᱠᱚ ᱠᱟᱱᱟ ᱛᱮᱦᱮᱧᱟᱜ ᱤᱱᱴᱟᱨᱱᱮᱥᱱᱟᱞ ᱣᱮᱵᱤᱱᱟᱨ ᱨᱮ ᱥᱮᱞᱮᱫ ᱢᱮᱱᱟᱜ ᱠᱚ ᱥᱟᱱᱛᱟᱞᱤ ᱯᱟᱹᱨᱥᱤ ᱨᱮᱠᱚ ᱠᱷᱚᱸᱫᱽᱨᱚᱱᱮᱫ ᱠᱟᱱ ᱯᱟᱹᱴᱷᱩᱣᱟᱹ ᱠᱚ, ᱡᱮᱞᱮᱠᱟ ᱵᱤᱫᱽᱫᱟᱥᱟᱜᱚᱨ ᱤᱭᱩᱱᱤᱵᱷᱟᱨᱥᱤᱴᱤ, ᱢᱮᱫᱽᱱᱟᱯᱩᱨ, ᱥᱤᱫᱟᱹ ᱠᱟᱹᱱᱦᱩ ᱵᱤᱨᱥᱟᱹ ᱤᱭᱩᱱᱤᱵᱷᱟᱨᱥᱤᱴᱤ, ᱯᱩᱨᱩᱞᱤᱭᱟ, ᱵᱚᱨᱫᱷᱚᱢᱟᱱ ᱤᱭᱩᱱᱤᱵᱷᱟᱨᱥᱤᱴᱤ, ᱵᱚᱨᱫᱷᱚᱢᱟᱱ, ᱥᱤᱫᱟᱹ ᱠᱟᱹᱱᱦᱩ ᱢᱩᱨᱢᱩ ᱤᱭᱩᱱᱤᱵᱷᱟᱨᱥᱤᱴᱤ ᱫᱩᱢᱠᱟᱹ, ᱵᱤᱥᱥᱚ ᱵᱷᱟᱨᱚᱛᱤ ᱤᱭᱩᱱᱤᱵᱷᱟᱨᱥᱤᱴᱤ ᱵᱳᱞᱯᱩᱨ, ᱵᱤᱨᱵᱷᱩᱢ, ᱛᱩᱲᱠᱟᱹ ᱦᱟᱸᱥᱫᱟ ᱞᱚᱯᱥᱟ ᱢᱩᱨᱢᱩ ᱢᱮᱢᱳᱨᱤᱭᱟᱞ ᱠᱚᱞᱮᱡᱽ ᱢᱚᱞᱞᱟᱨᱯᱩᱨ, ᱵᱤᱨᱵᱷᱩᱢ, ᱥᱟᱱᱟᱢ ᱥᱟᱱᱛᱟᱞᱤ ᱯᱟᱹᱨᱥᱤ ᱨᱮᱱ ᱠᱷᱚᱸᱫᱽᱨᱚᱫᱤᱭᱟᱹ ᱠᱚ ᱦᱚᱸ ᱤᱧᱟᱹᱜ ᱢᱚᱱ ᱚᱱᱛᱚᱨ ᱠᱷᱚᱱᱤᱧ ᱥᱟᱨᱦᱟᱣᱮᱫ ᱠᱚᱣᱟ᱾ ᱮᱱᱛᱮ ᱢᱚᱱ ᱞᱟᱜᱟᱣ ᱠᱟᱛᱮ ᱤᱱᱴᱟᱨᱱᱮᱥᱱᱟᱞ ᱣᱮᱵᱤᱱᱟᱨ ᱨᱮᱭᱟᱜ ᱮᱦᱚᱵ ᱠᱷᱚᱱ ᱢᱩᱪᱟᱹᱫ ᱦᱟᱹᱵᱤᱡ ᱟᱹᱰᱤ ᱢᱚᱱ ᱞᱟᱜᱟᱣ ᱠᱟᱛᱮ ᱠᱚ ᱟᱸᱡᱚᱢ ᱟᱠᱟᱫᱟ᱾ ᱥᱟᱨᱦᱟᱣᱤᱧ ᱮᱢᱟ ᱠᱚ ᱠᱟᱱᱟ᱾ ᱛᱮᱦᱮᱧᱟᱜ ᱤᱱᱴᱟᱨᱱᱮᱥᱱᱟᱞ ᱣᱮᱵᱤᱱᱟᱨ ᱨᱮᱱ ᱧᱮᱧᱮᱞ ᱠᱚ ᱥᱮ ᱟᱸᱡᱚᱢ ᱠᱚ ᱵᱟᱝᱞᱟᱫᱮᱥ ᱨᱮᱱ, ᱱᱮᱯᱟᱞ ᱨᱮᱱ, ᱡᱷᱟᱲᱠᱷᱚᱸᱰ, ᱩᱲᱤᱥᱥᱟ, ᱟᱥᱟᱢ, ᱵᱤᱦᱟᱨ ᱟᱨ ᱳᱭᱮᱥᱴ ᱵᱮᱝᱜᱚᱞ ᱨᱮᱭᱟᱜ ᱢᱤᱢᱤᱫ ᱴᱚᱴᱷᱟ ᱨᱮᱱ ᱟᱸᱡᱚᱢᱤᱭᱟᱹ ᱠᱚ᱾ ᱩᱱᱠᱩ ᱫᱚ ᱮᱦᱚᱵ ᱠᱷᱚᱱ ᱢᱩᱪᱟᱹᱫ ᱦᱟᱹᱵᱤᱡ ᱱᱚᱣᱟ ᱣᱮᱵᱤᱱᱟᱨ ᱨᱮᱭᱟᱜ ᱜᱟᱞᱢᱟᱨᱟᱣ ᱟᱹᱰᱤ ᱢᱚᱡᱽ ᱛᱮ ᱠᱚ ᱟᱸᱡᱚᱢ ᱟᱠᱟᱫᱟ᱾ ᱚᱱᱟ ᱤᱭᱟᱹᱛᱮ ᱩᱱᱠᱩ ᱫᱚ ᱤᱧᱟᱹᱜ ᱢᱚᱱ ᱠᱷᱟᱹᱱᱫᱽᱨᱤ ᱠᱷᱚᱱ ᱥᱟᱨᱦᱟᱣ ᱟᱨ ᱢᱟᱱᱚᱛ ᱡᱚᱦᱟᱨᱤᱧ ᱪᱟᱞ ᱟᱠᱚ ᱠᱟᱱᱟ᱾ ᱛᱮᱦᱮᱧᱟᱜ ᱤᱱᱴᱟᱨᱱᱮᱥᱱᱟᱞ ᱣᱮᱵᱤᱱᱟᱨ ᱨᱮ ᱛᱟᱦᱮᱸ ᱠᱟᱛᱮ ᱤᱧ ᱦᱚᱸ ᱟᱹᱰᱤ ᱨᱟᱹᱥᱠᱟᱹᱧ ᱟᱹᱭᱠᱟᱹᱣ ᱮᱫᱟ᱾ ᱚᱱᱟᱛᱮ ᱢᱤᱫ ᱵᱟᱨ ᱠᱟᱛᱷᱟ ᱡᱩᱴᱤᱡᱟᱜ ᱨᱮᱭᱟᱜ ᱢᱚᱱ ᱥᱩᱵᱟᱹᱧ ᱥᱚᱫᱚᱨᱮᱫ ᱠᱟᱱᱟ᱾ ᱯᱤᱭᱳ ᱵᱳᱰᱤᱝ ᱫᱚ ᱱᱚᱨᱣᱮ ᱫᱤᱥᱚᱢ ᱠᱷᱚᱱ ᱵᱷᱟᱨᱚᱛ ᱫᱤᱥᱚᱢ ᱛᱮ 1890 ᱥᱟᱞ ᱨᱮᱭᱟᱜ 16 ᱡᱟᱱᱩᱣᱟᱨᱤ ᱵᱮᱱᱟᱜᱟᱹᱲᱤᱭᱟᱹ ᱢᱤᱥᱚᱱ ᱨᱮᱭ ᱥᱮᱴᱮᱨ ᱞᱮᱱᱟ᱾ ᱩᱱᱤ ᱫᱚ ᱞᱟᱨᱥ ᱚᱥᱞᱮᱱ ᱥᱠᱨᱮᱯᱥᱨᱩᱰ ᱫᱷᱚᱨᱚᱢ ᱯᱨᱚᱪᱟᱨ ᱠᱟᱹᱢᱤ ᱜᱚᱲᱚᱣᱟᱭ ᱞᱟᱹᱜᱤᱫ ᱜᱮ ᱦᱮᱡ ᱞᱮᱱᱟ᱾ ᱩᱱᱤ ᱫᱚ ᱛᱷᱚᱲᱟ ᱫᱤᱱ ᱵᱷᱤᱛᱨᱤ ᱨᱮᱜᱮ ᱥᱟᱱᱛᱟᱞᱤ ᱯᱟᱹᱨᱥᱤᱭᱮ ᱪᱮᱫ ᱠᱮᱫᱟ᱾ ᱮᱱᱛᱮ ᱩᱱᱤ ᱫᱚ ᱦᱚᱲ ᱟᱛᱳ ᱨᱮ ᱪᱟᱞᱟᱣ ᱠᱟᱛᱮ ᱜᱩᱯᱤ ᱜᱤᱫᱽᱨᱟᱹ ᱠᱚ ᱥᱟᱶ ᱛᱮᱦᱚᱸᱭ ᱜᱟᱛᱮᱜ ᱠᱟᱱ ᱛᱟᱦᱮᱸ ᱠᱟᱱᱟ᱾ ᱩᱱᱤ ᱫᱚ ᱦᱚᱲ ᱟᱛᱳ ᱨᱮ ᱪᱟᱞᱟᱣ ᱠᱟᱛᱮ ᱦᱟᱲᱟᱢ ᱵᱩᱰᱷᱤ ᱦᱚᱲᱟᱜ ᱢᱚᱪᱟ ᱠᱷᱚᱱ ᱠᱟᱹᱦᱱᱤ ᱠᱟᱹᱦᱛᱩᱨ, ᱜᱟᱢ, ᱨᱟᱱ ᱢᱩᱨᱜᱟᱹᱱ, ᱦᱚᱲ ᱠᱚᱣᱟᱜ ᱞᱮᱜ ᱟᱪᱟᱨ ᱧᱮᱞ ᱟᱨ ᱟᱸᱡᱚᱢ ᱛᱮ ᱦᱟᱦᱟᱲᱟᱭᱮᱱᱟ᱾ ᱚᱱᱟᱛᱮ ᱩᱱᱤ ᱫᱚ ᱦᱚᱲ ᱦᱚᱯᱚᱱ ᱠᱚ ᱴᱷᱮᱱ ᱠᱷᱚᱱ ᱜᱟᱢ, ᱠᱟᱹᱦᱱᱤ, ᱠᱟᱹᱦᱛᱩᱨ, ᱥᱮᱨᱮᱧ, ᱨᱟᱱ ᱢᱩᱨᱜᱟᱹᱱ, ᱡᱷᱟᱹᱨᱱᱤ ᱢᱟᱱᱛᱟᱨ, ᱞᱮᱜ ᱟᱪᱟᱨ, ᱱᱮᱣ ᱫᱷᱚᱨᱚᱢ ᱨᱮᱭᱟᱜ ᱟᱹᱱ ᱟᱹᱨᱤ ᱮᱢᱟᱱ ᱛᱩᱢᱟᱹᱞ ᱥᱟᱢᱴᱟᱣ ᱨᱮᱭᱟᱜ ᱢᱚᱱ ᱥᱩᱵᱟᱹᱭ ᱥᱚᱫᱚᱨ ᱠᱮᱫᱟ᱾ ᱚᱱᱟᱛᱮ ᱫᱷᱚᱨᱚᱢ ᱯᱨᱚᱪᱟᱨ ᱠᱟᱹᱢᱤ ᱵᱟᱹᱜᱤ ᱠᱟᱛᱮ ᱦᱚᱲ ᱦᱚᱯᱚᱱ ᱠᱚᱣᱟᱜ ᱫᱷᱚᱱ ᱛᱩᱢᱟᱹᱞ ᱥᱟᱢᱴᱟᱣ ᱞᱟᱹᱜᱤᱫ ᱢᱩᱦᱩᱞ ᱯᱟᱹᱦᱲᱤ ᱨᱮᱭ ᱛᱟᱦᱮᱱ ᱡᱚᱠᱷᱟᱱ 12 ᱦᱚᱲᱟᱜ ᱢᱤᱫᱴᱮᱱ ᱚᱱᱚᱞ ᱫᱚᱞ ᱦᱚᱸᱭ ᱵᱮᱱᱟᱣ ᱞᱮᱫᱼᱟ᱾ ᱟᱨ ᱟᱡ ᱟᱯᱱᱟᱨ ᱛᱮᱫ ᱟᱨ ᱟᱡ ᱨᱮᱱ 12 ᱜᱚᱴᱮᱱ ᱪᱮᱞᱟ ᱠᱚ ᱢᱤᱢᱤᱫ ᱦᱚᱲ ᱟᱛᱳ ᱨᱮ ᱪᱟᱞᱟᱣ ᱠᱟᱛᱮ ᱦᱟᱲᱟᱢ ᱵᱩᱲᱦᱤ ᱦᱚᱲ ᱴᱷᱮᱱ ᱠᱷᱚᱱ ᱜᱟᱢ, ᱠᱟᱹᱦᱱᱤ, ᱠᱟᱹᱦᱛᱩᱨ, ᱞᱮᱠ ᱟᱪᱟᱨ, ᱱᱮᱣ ᱫᱷᱚᱨᱚᱢ ᱨᱮᱭᱟᱜ ᱟᱹᱱ ᱟᱹᱨᱤ, ᱥᱚᱢᱟᱡᱽ ᱨᱮᱭᱟᱜ ᱞᱮᱠᱟᱱ ᱞᱮᱠᱟᱱ ᱟᱹᱱ ᱟᱹᱨᱤ, ᱚᱡᱷᱟ ᱠᱚ ᱴᱷᱮᱱ ᱠᱷᱚᱱ ᱡᱷᱟᱹᱨᱱᱤ ᱢᱟᱱᱛᱟᱨ ᱟᱨ ᱞᱮᱠᱟᱱ ᱞᱮᱠᱟᱱ ᱨᱟᱱ ᱢᱩᱨᱜᱟᱹᱱ ᱛᱩᱢᱟᱹᱞ ᱥᱟᱢᱴᱟᱣ ᱞᱮᱫᱼᱟ ᱠᱚ ᱟᱨ ᱚᱱᱟ ᱫᱚ ᱢᱩᱦᱩᱞ ᱯᱟᱹᱦᱲᱤ ᱨᱮᱠᱚ ᱫᱚᱦᱚ ᱡᱚᱜᱟᱣ ᱞᱮᱫᱼᱟ᱾ ᱯᱤ.ᱳ. ᱵᱳᱰᱤᱝᱟᱜ ᱥᱟᱱᱟᱢ ᱠᱷᱚᱱ ᱢᱟᱨᱟᱝ ᱠᱟᱹᱢᱤ ᱫᱚ ᱢᱚᱬᱮ ᱦᱟᱹᱴᱤᱧ ᱨᱮ ᱥᱟᱱᱛᱟᱞ ᱢᱮᱰᱤᱥᱤᱱ ᱵᱮᱱᱟᱣ᱾ ᱱᱚᱣᱟ ᱰᱤᱠᱥᱱᱟᱨᱤ ᱨᱮᱫᱚ ᱥᱟᱱᱛᱟᱞ ᱯᱟᱨᱜᱟᱱᱟ ᱨᱮᱭᱟᱜ ᱥᱴᱮᱱᱰᱟᱨ ᱢᱮᱱᱮᱠ ᱱᱤᱪᱷᱚᱨᱟ ᱥᱟᱱᱛᱟᱞᱤ ᱯᱟᱹᱨᱥᱤᱭᱮ ᱱᱟᱹᱛᱷᱤ ᱟᱠᱟᱫᱟ᱾ ᱡᱮᱢᱚᱱ ᱛᱟᱭᱚᱢ ᱫᱟᱨᱟᱢ ᱦᱚᱸ ᱱᱚᱣᱟ ᱥᱴᱮᱱᱰᱟᱨ ᱥᱟᱱᱛᱟᱞᱤ ᱯᱟᱹᱨᱥᱤ ᱫᱚ ᱦᱚᱲ ᱦᱚᱯᱚᱱ ᱠᱚ ᱛᱟᱞᱟᱨᱮ ᱯᱤᱲᱦᱤ ᱪᱮᱛᱟᱱ ᱯᱤᱲᱦᱤ ᱛᱟᱦᱮᱱ᱾ ᱱᱚᱣᱟ ᱜᱮ ᱢᱚᱱ ᱥᱩᱵᱷᱟᱹ ᱫᱚ ᱛᱟᱦᱮᱸ ᱠᱟᱱ ᱛᱟᱭᱟ᱾ ᱯᱤ.ᱳ. ᱵᱳᱰᱤᱝᱟᱜ ᱫᱚᱥᱟᱨᱟᱜ ᱢᱟᱨᱟᱝ ᱠᱟᱹᱢᱤ ᱫᱚ ᱠᱟᱱᱟ ᱥᱟᱱᱛᱟᱞᱤ ᱯᱟᱹᱨᱥᱤ ᱨᱮᱭᱟᱜ ᱨᱮᱦᱮᱫ ᱛᱮᱫ, ᱵᱷᱤᱛ ᱛᱮᱫ ᱫᱚᱲᱦᱚᱭ ᱞᱟᱹᱜᱤᱫ ᱛᱮ Material for a Santali Grammar Part 1, Part 2 R A Santali Grammar for Beginner ᱱᱚᱣᱟ ᱯᱩᱛᱷᱤᱭᱮ ᱚᱞ ᱠᱮᱫᱟ᱾ ᱩᱱᱤ ᱫᱚᱭ ᱵᱟᱰᱟᱭ ᱠᱟᱱ ᱛᱟᱦᱮᱸ ᱠᱟᱱᱟ ᱡᱮ ᱱᱤᱛ ᱨᱮᱦᱚᱸ ᱥᱟᱱᱛᱟᱞᱤ ᱯᱟᱹᱨᱥᱤ ᱨᱮᱭᱟᱜ ᱨᱮᱦᱮᱫ ᱛᱮᱫ ᱟᱨ ᱵᱷᱤᱛ ᱛᱮᱫ ᱵᱚᱱ ᱠᱮᱴᱮᱡ ᱟᱴᱚ ᱠᱟᱜ ᱠᱷᱟᱱ ᱱᱚᱣᱟ ᱯᱟᱹᱨᱥᱤ ᱫᱚ ᱞᱟᱹᱴᱩ ᱢᱟᱪᱷᱟ ᱵᱤᱨᱵᱟᱶ ᱛᱮᱦᱚᱸ ᱵᱟᱭ ᱦᱟᱹᱱ ᱚᱪᱚ ᱫᱟᱲᱮᱭᱟᱜᱼᱟ᱾ ᱚᱱᱟᱛᱮ ᱱᱚᱣᱟ ᱯᱮᱱᱮ ᱥᱟᱱᱛᱟᱞᱤ ᱜᱨᱟᱢᱟᱨ ᱯᱩᱛᱷᱤ ᱦᱚᱛᱮᱛᱮ ᱱᱚᱣᱟ ᱫᱚᱭ ᱠᱮᱴᱮᱡ ᱚᱴᱚ ᱟᱠᱟᱫᱟ᱾ ᱱᱤᱛ ᱡᱟᱦᱟᱸ ᱛᱤᱱ ᱢᱟᱨᱟᱝ ᱦᱚᱭ ᱵᱷᱨᱟᱱᱰᱩ ᱵᱤᱨᱵᱟᱶ ᱜᱮ ᱦᱤᱡᱩᱜ ᱨᱮᱦᱚᱸ ᱥᱟᱱᱛᱟᱞᱤ ᱯᱟᱹᱨᱥᱤ ᱨᱮᱭᱟᱜ ᱨᱮᱦᱮᱫ ᱛᱮᱫ ᱟᱨ ᱵᱷᱤᱛ ᱛᱮᱫ ᱫᱚ ᱵᱟᱭ ᱪᱮᱠᱟ ᱫᱟᱲᱮᱭᱟᱜᱼᱟ᱾ ᱢᱮᱱᱮᱠ ᱥᱟᱱᱛᱟᱞᱤ ᱯᱟᱹᱨᱥᱤ ᱨᱮᱭᱟᱜ ᱱᱤᱪᱷᱚᱨᱟ ᱥᱮ ᱥᱴᱮᱱᱰᱟᱨ ᱫᱚ ᱪᱮᱫ ᱛᱮᱦᱚᱸ ᱵᱟᱭ ᱞᱮᱣᱮ ᱫᱟᱲᱮᱭᱟᱜᱼᱟ᱾ ᱦᱚᱲ ᱦᱚᱯᱚᱱᱟᱜ ᱞᱮᱜᱽ ᱟᱪᱟᱨ, ᱟᱹᱨᱤᱪᱟᱹᱞᱤ, ᱰᱚᱵᱚᱜ ᱡᱚᱦᱟᱨ ᱠᱚᱦᱚᱸ ᱡᱮᱢᱚᱱ ᱱᱤᱪᱷᱚᱨᱟ ᱛᱟᱦᱮᱱ, ᱚᱱᱟ ᱦᱚᱸᱭ ᱱᱟᱹᱛᱷᱤ ᱚᱴᱚ ᱟᱠᱟᱫᱟ᱾ ᱯᱤ ᱳ ᱵᱳᱰᱤᱝ ᱫᱚ 1934 ᱥᱟᱞ ᱨᱮ ᱵᱟᱸᱫᱚᱨ ᱡᱩᱲᱤ ᱠᱷᱚᱱ ᱢᱩᱪᱟᱹᱫ ᱵᱤᱫᱟᱹᱭ ᱧᱟᱢ ᱠᱮᱫ ᱠᱷᱟᱱ ᱛᱤᱱᱟᱹᱜ ᱚᱱᱚᱞ ᱠᱚᱭ ᱛᱩᱢᱟᱹᱞ ᱞᱮᱫ, ᱚᱱᱟ ᱫᱚ ᱟᱡ ᱥᱟᱶᱛᱮ ᱱᱚᱨᱣᱮ ᱫᱤᱥᱚᱢ ᱛᱮ ᱤᱫᱤ ᱛᱚᱨᱟ ᱠᱮᱫᱟ᱾ ᱮᱱᱛᱮᱭ ᱦᱩᱫᱤᱥ ᱞᱮᱫᱼᱟ, ᱱᱚᱣᱟ ᱵᱟᱝ ᱪᱷᱟᱯᱟᱣᱟᱜ ᱚᱱᱚᱞ ᱡᱩᱫᱤ ᱥᱟᱱᱛᱟᱞ ᱠᱚ ᱛᱟᱞᱟᱨᱮ ᱨᱮᱧ ᱵᱟᱹᱜᱤ ᱚᱴᱚᱣᱟᱜ ᱠᱷᱟᱱ ᱚᱱᱟ ᱫᱚ ᱵᱟᱹᱲᱤᱡᱚᱜᱼᱟ ᱟᱨ ᱵᱟᱝᱠᱷᱟᱱ ᱢᱤᱫᱤᱨ ᱠᱚ ᱡᱚᱢ ᱛᱮ ᱱᱚᱥᱴᱚᱜᱼᱟ᱾ ᱚᱱᱟᱛᱮ ᱟᱡ ᱥᱚᱸᱜᱮ ᱛᱮᱜᱮᱭᱮ ᱤᱫᱤ ᱛᱚᱨᱟ ᱠᱮᱫᱟ᱾ ᱩᱱᱤ ᱫᱚ ᱱᱚᱨᱣᱮ ᱨᱮᱭᱟᱜ ᱚᱥᱞᱳ ᱤᱭᱩᱱᱤᱵᱷᱟᱨᱥᱤᱴᱤ ᱨᱮ ᱵᱤᱱ ᱪᱷᱟᱯᱟᱣᱟᱜ ᱥᱟᱱᱟᱢ ᱚᱞᱟᱜ ᱠᱚ ᱨᱟᱹᱠᱷᱤ ᱡᱚᱜᱟᱣ ᱞᱟᱹᱜᱤᱫ ᱢᱤᱭᱩᱡᱤᱭᱟᱢ ᱨᱮᱭ ᱫᱚᱦᱚ ᱠᱮᱫᱟ᱾ ᱚᱥᱞᱳ ᱤᱭᱩᱱᱤᱵᱷᱟᱨᱥᱤᱴᱤ ᱨᱮᱭᱟᱜ ᱢᱤᱭᱩᱡᱤᱭᱟᱢ ᱨᱮ ᱢᱤᱫ ᱱᱟᱠᱷᱟ ᱫᱚ ᱥᱟᱱᱛᱟᱞᱤ ᱯᱟᱹᱨᱥᱤ ᱨᱮᱭᱟᱜ ᱚᱱᱚᱞ ᱟᱨ ᱥᱟᱱᱛᱟᱞ ᱠᱚᱣᱟᱜ ᱥᱟᱯᱟᱵ ᱜᱮ ᱫᱚᱦᱚ ᱟᱠᱟᱱᱟ᱾ ᱚᱱᱟ ᱤᱭᱟᱹᱛᱮ ᱚᱱᱟ ᱱᱟᱠᱷᱟ ᱫᱚ ᱥᱟᱱᱛᱟᱞ ᱢᱤᱭᱩᱡᱤᱭᱟᱢ ᱢᱮᱱ ᱠᱟᱛᱮ ᱜᱮ ᱧᱩᱢ ᱦᱟᱞᱟᱝᱚᱜ ᱠᱟᱱᱟ᱾ ᱱᱤᱛ ᱦᱚᱸ ᱚᱥᱞᱳ ᱤᱭᱩᱱᱤᱵᱷᱟᱨᱥᱤᱴᱤ ᱨᱮ ᱵᱮᱪᱷᱟᱯᱟᱣᱟᱜ ᱚᱱᱚᱞ ᱠᱚ 64 ᱞᱮᱠᱟᱱ ᱵᱤᱥᱚᱭ ᱵᱟᱵᱚᱛ ᱨᱮ ᱚᱞ ᱢᱮᱱᱟᱜᱼᱟ᱾ ᱱᱚᱣᱟ 64 ᱜᱚᱴᱮᱱ ᱵᱤᱥᱚᱭ ᱵᱟᱵᱚᱛ ᱨᱮᱭᱟᱜ ᱚᱱᱚᱞ ᱠᱚ ᱢᱤᱫ ᱡᱟᱜᱟ ᱨᱮᱵᱚᱱ ᱥᱟᱢᱴᱟᱣ ᱞᱮᱠᱷᱟᱱ 6256 ᱜᱚᱴᱮᱡ ᱚᱱᱚᱞ ᱦᱩᱭᱩᱜ ᱠᱟᱱᱟ᱾ ᱱᱚᱣᱟ 6256 ᱜᱚᱴᱮᱱ ᱚᱱᱚᱞ ᱡᱩᱫᱤ ᱯᱩᱛᱷᱤ ᱢᱩᱴᱷᱟᱹᱱ ᱨᱮ ᱪᱷᱟᱯᱟ ᱞᱮᱱᱠᱷᱟᱱ 500 ᱠᱷᱚᱱ ᱦᱚᱸ ᱡᱟᱹᱥᱛᱤ ᱯᱩᱛᱷᱤ ᱦᱩᱭᱩᱜᱼᱟ᱾ ᱮᱱ ᱨᱮᱦᱚᱸ ᱱᱤᱭᱟᱹ ᱚᱠᱛᱮ ᱨᱮ ᱢᱤᱫ ᱵᱟᱨ ᱦᱚᱲ ᱫᱚ ᱯᱤ ᱳ ᱵᱳᱰᱤᱝ ᱵᱟᱠᱚ ᱩᱨᱩᱢ ᱟᱠᱟᱫᱮᱭᱟ᱾ ᱱᱮᱥᱱᱟᱞ ᱯᱨᱚᱯᱷᱮᱥᱟᱨ ᱥᱩᱱᱤᱛᱤ ᱠᱩᱢᱟᱨ ᱪᱟᱴᱟᱨᱡᱤᱭᱮ ᱢᱮᱱ ᱟᱠᱟᱫᱟ, ᱫᱷᱟᱹᱨᱛᱤ ᱨᱮᱱ ᱥᱟᱱᱟᱢ ᱥᱟᱱᱛᱟᱞ ᱠᱚ ᱢᱟᱹᱨᱠᱷᱩ ᱢᱟᱨᱟᱜ ᱨᱮᱦᱚᱸ ᱢᱤᱫᱴᱮᱡ ᱥᱟᱱᱛᱟᱞ ᱫᱚ ᱡᱤᱣᱮᱫ ᱜᱮᱭ ᱛᱟᱦᱮᱱᱟ, ᱩᱱᱤ ᱫᱚᱭ ᱯᱤ ᱳ ᱵᱳᱰᱤᱝ ᱠᱟᱱᱟ᱾ ᱱᱚᱣᱟ ᱫᱚ ᱛᱤᱱ ᱢᱟᱨᱟᱝ ᱠᱟᱛᱷᱟᱭ ᱨᱚᱲ ᱟᱴᱚ ᱟᱠᱟᱫᱟ᱾ ᱚᱱᱟᱛᱮ ᱢᱤᱫ ᱢᱤᱫ ᱦᱚᱲ ᱡᱮᱢᱚᱱ ᱯᱤ.ᱳ. ᱵᱳᱰᱤᱝ ᱟᱜ ᱠᱟᱹᱢᱤ ᱫᱚ ᱟᱵᱚᱣᱟᱜ ᱢᱚᱱ ᱚᱱᱛᱚᱨ ᱨᱮ ᱢᱟᱱᱚᱛ ᱥᱟᱞᱟᱜ ᱵᱚᱱ ᱟᱛᱟᱝ ᱛᱟᱭ ᱟᱨ ᱛᱟᱭᱚᱢ ᱫᱟᱨᱟᱢ ᱵᱟᱝ ᱪᱷᱟᱯᱟ ᱟᱠᱟᱱ ᱚᱱᱚᱞ ᱠᱚ ᱯᱩᱛᱷᱤ ᱢᱩᱴᱷᱟᱹᱱ ᱨᱮ ᱪᱷᱟᱯᱟ ᱠᱟᱛᱮ ᱫᱤᱥᱚᱢ ᱦᱚᱲ ᱴᱷᱮᱱ ᱵᱚᱱ ᱥᱟᱨ ᱥᱟᱫᱽᱞᱤ᱾ ᱢᱩᱪᱟᱹᱫ ᱨᱮ ᱟᱨ ᱢᱤᱫ ᱫᱚᱢ ᱥᱟᱸᱫᱮᱥ ᱚᱱᱚᱞ ᱥᱟᱠᱟᱢ ᱨᱮᱱ ᱪᱤᱞᱣᱟ ᱠᱚ, ᱛᱮᱦᱮᱧᱟᱜ ᱤᱱᱴᱟᱨᱱᱮᱥᱱᱟᱞ ᱣᱮᱵᱤᱱᱟᱨ ᱨᱮᱱ ᱜᱟᱞᱢᱟᱨᱟᱣ ᱠᱚ, ᱛᱮᱦᱮᱧᱟᱜ ᱤᱱᱴᱟᱨᱱᱮᱥᱱᱟᱞ ᱣᱮᱵᱤᱱᱟᱨ ᱨᱮᱱ ᱥᱟᱱᱟᱢ ᱟᱸᱡᱚᱢᱤᱭᱟᱹ ᱠᱚ ᱤᱧᱟᱹᱜ ᱢᱚᱱ ᱠᱷᱟᱹᱱᱫᱽᱨᱤ ᱠᱷᱚᱱ ᱞᱟᱹᱴᱩ ᱠᱚᱫᱚ ᱢᱟᱱᱚᱛ ᱡᱚᱦᱟᱨ ᱟᱨ ᱠᱟᱹᱴᱤᱡ ᱠᱚᱫᱚ ᱫᱩᱞᱟᱹᱲ ᱡᱚᱦᱟᱨ ᱮᱢ ᱠᱟᱛᱮ ᱛᱮᱦᱮᱧᱟᱜ ᱤᱱᱴᱟᱨᱱᱮᱥᱱᱟᱞ ᱣᱮᱵᱤᱱᱟᱨ ᱨᱮᱭᱟᱜ ᱜᱟᱞᱢᱟᱨᱟᱣ ᱟᱠᱷᱲᱟ ᱫᱚ ᱱᱚᱰᱮ ᱜᱤᱧ ᱢᱩᱪᱟᱹᱫ ᱠᱮᱫᱟ᱾ ᱥᱟᱱᱟᱢ ᱠᱚ ᱡᱚᱦᱟᱨ᱾ ᱡᱚᱭ ᱯᱤ.ᱳ. ᱵᱳᱰᱤᱝ, ᱡᱚᱭ ᱥᱟᱱᱛᱟᱞᱤ ᱯᱟᱹᱨᱥᱤ, ᱥᱟᱱᱛᱟᱞᱤ ᱯᱟᱹᱨᱥᱤ ᱛᱤᱨᱮ ᱡᱩᱜᱮ ᱵᱟᱦᱟᱜ ᱢᱟ᱾ ᱛᱮᱦᱮᱧᱟᱜ ᱯᱨᱳᱜᱨᱟᱢ ᱫᱚ ᱱᱚᱰᱮ ᱜᱮ ᱢᱩᱪᱟᱹᱫ ᱮᱱᱟ᱾